ᱫᱤᱥᱚᱢ ᱦᱚᱲ ᱴᱷᱮᱡ ᱛᱮᱦᱮᱧ ᱨᱟᱜ ᱮᱫᱟ ᱡᱮ ᱡᱟᱦᱟᱸ ᱞᱮᱠᱟ ᱠᱟᱛᱮ ᱜᱮ ᱤᱧ ᱨᱮᱱ ᱦᱚᱲ ᱫᱚ ᱡᱩᱫᱤᱧ ᱛᱤᱸᱜᱩ ᱨᱩᱣᱟᱹᱲ ᱫᱟᱲᱮᱭᱟᱭᱟ, ᱛᱟᱦᱚᱞᱮ ᱤᱧ ᱫᱚ ᱠᱟᱹᱴᱤᱡ ᱠᱟᱹᱴᱤᱡ ᱟᱨᱛᱷᱤᱠ ᱥᱟᱦᱟᱡᱽᱡᱚ ᱫᱚ ᱤᱧ ᱫᱚ ᱤᱢᱟᱹᱧ ᱯᱮ ᱜᱮ ᱵᱚᱭᱦᱟ ᱠᱚ ᱥᱮ ᱜᱚ ᱵᱟᱵᱟ ᱠᱚ᱾ ᱤᱧ ᱫᱚ ᱥᱟᱱᱟᱢ ᱦᱚᱲ ᱴᱷᱮᱱ ᱤᱧ ᱱᱮᱦᱚᱨᱚᱜ ᱠᱟᱱᱟ᱾ ᱤᱧᱟᱹᱜ ᱥᱚᱝᱥᱟᱨ ᱨᱮ ᱤᱧᱤᱧ ᱵᱩᱡᱽ ᱮᱫᱟ ᱡᱮ ᱪᱮᱫ ᱞᱮᱠᱟ ᱤᱧᱟᱹᱜ ᱥᱚᱝᱥᱟᱨ, ᱫᱤᱥᱚᱢ ᱦᱚᱲᱟᱜ ᱵᱚᱭᱦᱟ ᱢᱤᱥᱤ ᱠᱚᱣᱟᱜ ᱥᱚᱝᱥᱟᱨ ᱦᱚᱸ ᱱᱚᱝᱠᱟᱱ ᱜᱮᱭᱟ᱾ ᱟᱵᱚ ᱨᱮᱸᱜᱮᱡ ᱦᱚᱲ ᱫᱚ ᱟᱹᱰᱤ ᱠᱚᱥᱴᱚ ᱛᱟᱵᱚᱱ, ᱟᱹᱰᱤ ᱡᱟᱞᱟ ᱛᱟᱵᱚᱱ᱾ ᱱᱚᱝᱠᱟᱱ ᱡᱟᱞᱟ ᱨᱮᱫᱚ ᱦᱮ ᱪᱟᱸᱫᱚ ᱟᱞᱚᱢ ᱜᱤᱰᱤ ᱞᱮᱭᱟ᱾ ᱥᱮᱛᱟᱜ ᱟᱹᱭᱩᱵ ᱤᱧ ᱱᱚᱜᱼᱚᱭ ᱤᱧ ᱱᱮᱦᱚᱨᱚᱜ ᱠᱟᱱᱟ ᱢᱟᱨᱟᱝ ᱵᱩᱨᱩ ᱡᱟᱦᱮᱨ ᱟᱭᱳ ᱴᱷᱮᱱ, ᱡᱩᱫᱤ ᱟᱹᱞᱤᱧ ᱢᱟᱹᱡᱷᱤ ᱦᱚᱲ ᱢᱟᱹᱡᱷᱤ ᱮᱨᱟ ᱠᱟᱱ ᱨᱮᱦᱚᱸ ᱞᱤᱧ, ᱡᱩᱫᱤ ᱵᱷᱩᱞ ᱵᱷᱨᱟᱱᱛᱤ ᱛᱟᱦᱮᱱ ᱛᱟᱹᱞᱤᱧᱟ, ᱦᱮ ᱢᱟᱨᱟᱝ ᱵᱩᱨᱩ ᱡᱟᱦᱮᱨ ᱮᱨᱟ, ᱟᱹᱞᱤᱧ ᱫᱚ ᱠᱷᱚᱢᱟ ᱠᱟᱹᱞᱤᱧ ᱢᱮ᱾ ᱮᱱᱛᱮ ᱨᱮᱦᱚᱸ ᱡᱟᱦᱟᱸ ᱛᱤᱱᱟᱹᱜ ᱠᱚᱥᱴᱚᱢ ᱮᱢ ᱠᱟᱜ ᱞᱤᱧᱟ, ᱱᱚᱣᱟ ᱠᱚᱥᱴᱚ ᱫᱚ ᱯᱟᱨᱚᱢ ᱠᱟᱛᱟᱞᱤᱧ ᱢᱮ᱾ ᱡᱟᱸᱜᱟ ᱨᱩᱣᱟᱹᱲ ᱠᱟᱭ ᱛᱤᱧ ᱢᱮ ᱤᱧ ᱨᱮᱱ ᱦᱚᱲ ᱫᱚ᱾ ᱤᱧ ᱫᱚ ᱪᱮᱫ ᱦᱚᱸ ᱵᱟᱹᱧ ᱢᱮᱱᱟ, ᱱᱤᱛᱚᱜ ᱫᱚ ᱤᱧ ᱫᱚ ᱛᱟᱲᱟᱢ ᱨᱩᱣᱟᱹᱲ ᱞᱟᱹᱜᱤᱫ ᱟᱯᱮ ᱴᱷᱮᱱ ᱟᱨᱛᱷᱤᱠ ᱥᱟᱦᱟᱡᱽᱡᱚᱧ ᱠᱷᱚᱡᱚᱜ ᱠᱟᱱᱟ᱾ ᱵᱨᱮᱱ ᱴᱤᱭᱩᱢᱟᱨ ᱟᱨ ᱫᱟᱜ ᱡᱚᱢᱟ ᱟᱠᱟᱫᱮᱭᱟ᱾ ᱢᱟᱹᱡᱷᱤ ᱦᱚᱲᱟᱜ ᱠᱷᱚᱵᱚᱨ ᱫᱚ ᱚᱠᱚᱭ ᱦᱚᱸ ᱵᱟᱠᱚ ᱦᱟᱛᱟᱣᱟ, ᱚᱠᱚᱭ ᱦᱚᱸ ᱵᱟᱠᱚ ᱠᱩᱞᱤᱧᱟ ᱡᱮ ᱢᱟᱹᱡᱷᱤ ᱵᱟᱵᱟ ᱫᱚ ᱪᱮᱫ ᱞᱮᱠᱟ ᱢᱮᱱᱟᱭ ᱛᱟᱞᱮᱭᱟ ᱢᱮᱱᱛᱮ᱾ ᱢᱟᱨᱟᱝ ᱵᱟᱹᱵᱩ ᱨᱟᱜ ᱠᱟᱛᱮ ᱞᱟᱹᱭ ᱠᱮᱫᱟᱭ, ᱢᱮᱱᱫᱟᱭ, "ᱟᱭᱳ, ᱛᱤᱦᱤᱧ ᱫᱚ ᱡᱚᱛᱚ ᱞᱟᱝ ᱪᱟᱵᱟ ᱠᱮᱫᱟ, ᱟᱫᱚ ᱛᱤᱱ ᱫᱤᱱ ᱠᱚᱭ ᱠᱚᱭ ᱛᱮ ᱵᱟᱵᱟᱣᱟᱜ ᱪᱤᱠᱤᱛᱥᱟ ᱞᱟᱝ ᱪᱟᱹᱞᱩᱭᱟ? ᱤᱧ ᱫᱚ ᱱᱟᱞᱦᱟ ᱡᱚᱝ ᱤᱧ ᱩᱰᱩᱠᱚᱜ ᱠᱟᱱᱟ᱾" ᱛᱚ ᱤᱧᱤᱧ ᱢᱮᱛᱟ ᱫᱮᱭᱟ, "ᱵᱟᱹᱵᱩ, ᱚᱠᱚᱭᱮ ᱫᱷᱩᱨᱟᱹᱣ ᱢᱮᱭᱟ ᱵᱮᱴᱟ? ᱦᱮᱸ, 18 ᱵᱚᱪᱷᱚᱨ ᱵᱚᱭᱚᱥ ᱦᱩᱭ ᱠᱟᱱ ᱛᱟᱢᱟ, ᱢᱤᱫ ᱫᱤᱱ ᱦᱚᱸ ᱟᱢ ᱥᱠᱩᱞ ᱠᱷᱚᱱ ᱦᱮᱡ ᱠᱟᱛᱮ ᱚᱠᱟ ᱥᱮᱫ ᱦᱚᱸ ᱠᱟᱹᱢᱤ ᱵᱟᱢ ᱥᱮᱱ ᱟᱠᱟᱱᱟ, ᱚᱠᱚᱭᱮ ᱫᱷᱩᱨᱟᱹᱣ ᱢᱮᱭᱟ?" ᱢᱮᱱᱫᱟᱭ, "ᱜᱚᱜᱚ ᱪᱟᱞᱟᱜ ᱠᱟᱱᱟ ᱠᱚ, ᱤᱧ ᱫᱚᱧ ᱪᱟᱞᱟᱜ ᱠᱟᱱᱟ᱾" ᱢᱮᱫ ᱫᱟᱜ ᱡᱚᱨ ᱡᱚᱨ ᱛᱮ ᱢᱟᱨᱟᱝ ᱵᱟᱹᱵᱩᱭ ᱩᱰᱩᱠ ᱪᱟᱞᱟᱣᱮᱱ ᱛᱤᱧᱟᱹ᱾ ᱢᱮᱱᱫᱟᱭ, "ᱡᱟᱦᱟᱸ ᱞᱮᱠᱟ ᱠᱟᱛᱮ ᱜᱮ ᱤᱧ ᱫᱚ ᱪᱟᱞᱟᱜ ᱜᱮ ᱦᱩᱭᱩᱜ ᱛᱤᱧᱟᱹ ᱱᱟᱭᱳ᱾ ᱤᱧᱟᱹᱜ ᱡᱟᱦᱟᱸ ᱢᱚᱱᱮ ᱛᱟᱦᱮᱸ ᱠᱟᱱ ᱛᱤᱧᱟᱹ, ᱤᱧ ᱜᱚᱴᱟ ᱞᱮᱫᱟ, ᱦᱚᱭᱛᱳ ᱤᱧᱟᱹᱜ ᱱᱤᱱᱟᱹᱜ ᱦᱟᱹᱵᱤᱡ ᱜᱮ ᱛᱟᱦᱮᱸ ᱠᱟᱱ ᱛᱤᱧᱟᱹ ᱤᱧᱟᱹᱜ ᱚᱞ ᱯᱟᱲᱦᱟᱣ ᱨᱮᱭᱟᱜ᱾ ᱟᱨ ᱱᱚᱣᱟ ᱛᱮᱦᱮᱧ ᱤᱧᱟᱹᱜ ᱢᱮᱫ ᱫᱟᱜ ᱨᱮᱱᱟᱜ ᱫᱟᱢ ᱟᱯᱮ ᱴᱷᱮᱱ ᱤᱧ ᱠᱚᱭ ᱠᱟᱱᱟ᱾ ᱠᱟᱹᱴᱤᱡ ᱫᱚ ᱤᱧ ᱫᱚ ᱢᱟᱭᱟᱣᱟᱹᱧ ᱯᱮ᱾" ᱫᱤᱥᱚᱢ ᱦᱚᱲ ᱛᱤᱦᱤᱧ ᱠᱚ ᱧᱮᱞᱮᱫ ᱯᱮᱭᱟ ᱱᱚᱣᱟ ᱥᱳᱥᱟᱞ ᱢᱤᱰᱤᱭᱟ ᱛᱟᱞᱟᱛᱮ, ᱪᱮᱫ ᱮᱢ ᱢᱮᱛᱟ ᱠᱚᱣᱟ? ᱪᱮᱫ ᱮᱢ ᱠᱷᱚᱡᱚᱜ ᱠᱟᱱᱟ? ᱟᱢᱟᱜ ᱚᱱᱛᱚᱨ ᱡᱟᱯᱟᱜ ᱢᱚᱱᱮ ᱠᱟᱛᱷᱟ ᱪᱮᱫ ᱞᱮᱠᱟ ᱢᱮᱢᱮᱱ ᱥᱟᱱᱟᱭᱮᱫ ᱢᱮᱭᱟ? ᱪᱮᱫ ᱮᱢ ᱞᱟᱹᱭᱟ? ᱤᱧᱤᱧ ᱢᱮᱱᱟ ᱡᱮ ᱤᱧ ᱵᱟ ᱱᱚᱜᱼᱚᱭ ᱵᱟᱨ ᱟᱛᱳ ᱨᱮᱱ ᱢᱟᱹᱡᱷᱤ ᱦᱚᱲ ᱠᱟᱱᱟᱭ, ᱢᱟᱹᱡᱷᱤ ᱵᱟᱵᱟ᱾ ᱠᱤᱱᱛᱩ ᱟᱞᱮ ᱱᱚᱜᱼᱚᱭ ᱡᱟᱦᱟᱸᱭ ᱤᱧ ᱵᱟᱵᱟ ᱨᱮᱱ ᱜᱟᱛᱮ ᱠᱚ ᱢᱮᱱᱟᱜ ᱠᱚᱣᱟ, ᱩᱱᱠᱩ ᱱᱤᱛᱚᱜ ᱦᱟᱹᱵᱤᱡ ᱤᱧ ᱵᱟᱵᱟ ᱜᱚᱲᱚ ᱥᱩᱫᱷᱩ ᱜᱚᱲᱚ ᱫᱚᱨᱠᱟᱨ ᱠᱟᱱᱟ, ᱜᱚᱲᱚ᱾ ᱜᱚᱲᱚ ᱜᱮ ᱢᱟᱨᱟᱝ ᱫᱟᱲᱮᱭ ᱥᱟᱨᱥᱟᱣᱟ, ᱢᱮᱱᱠᱷᱟᱱ ᱜᱚᱲᱚ ᱵᱟᱹᱱᱩᱜᱼᱟ᱾ ᱢᱮᱱᱠᱷᱟᱱ ᱡᱟᱦᱟᱸ ᱵᱷᱤᱰᱤᱭᱳᱧ ᱥᱚᱫᱚᱨ ᱟᱵᱚᱱ ᱠᱟᱱᱟ, ᱱᱚᱣᱟ ᱫᱚ ᱥᱩᱫᱷᱩ ᱧᱮᱞ ᱥᱩᱢᱩᱝ ᱫᱚ ᱵᱟᱝ, ᱟᱨ ᱧᱮᱞ ᱥᱩᱢᱩᱝ ᱞᱟᱹᱜᱤᱫ ᱫᱚ ᱥᱟᱶᱛᱟ ᱮᱵᱷᱮᱱ ᱫᱚ ᱵᱟᱭ ᱠᱟᱹᱢᱤ ᱠᱟᱱᱟ, ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱫᱚ ᱵᱟᱭ ᱵᱮᱱᱟᱣ ᱟᱠᱟᱫᱼᱟ ᱡᱮ ᱥᱩᱫᱷᱩ ᱜᱮᱵᱚᱱ ᱧᱮᱞᱟ᱾ ᱥᱟᱶᱛᱟ ᱮᱵᱷᱮᱱ ᱫᱚ ᱱᱚᱣᱟ ᱞᱟᱹᱜᱤᱫ ᱵᱮᱱᱟᱣ ᱟᱠᱟᱱᱟ, ᱥᱟᱶᱛᱟ ᱨᱮᱱᱟᱜ ᱱᱚᱝᱠᱟᱱᱟᱜ ᱵᱩᱜᱤᱭᱟᱜ ᱵᱟᱹᱲᱤᱡᱟᱜ, ᱡᱟᱦᱟᱸ ᱡᱟᱭᱜᱟ ᱨᱮ ᱫᱩᱠ ᱢᱮᱱᱟᱜ, ᱚᱠᱚᱭ ᱱᱚᱝᱠᱟ ᱠᱚ ᱜᱩᱡᱩᱜ ᱠᱟᱱᱟ, ᱚᱠᱚᱭ ᱚᱠᱟ ᱞᱮᱠᱟ ᱥᱤᱪᱩᱭᱮᱥᱚᱱ ᱢᱮᱱᱟᱜ ᱠᱚᱣᱟ, ᱱᱩᱠᱩ ᱚᱠᱟ ᱞᱮᱠᱟ ᱨᱮᱵᱚᱱ ᱚᱣᱟᱨ ᱠᱚᱣᱟ ᱟᱨ ᱚᱱᱟ ᱨᱮᱱᱟᱜ ᱥᱚᱞᱩᱭᱮᱥᱚᱱ ᱪᱮᱠᱟᱛᱮᱵᱚᱱ ᱩᱰᱩᱠᱟ᱾ ᱥᱟᱶᱛᱟ ᱮᱵᱷᱮᱱ ᱫᱚ ᱚᱱᱟ ᱞᱟᱹᱜᱤᱫ ᱵᱮᱱᱟᱣ ᱟᱠᱟᱱᱟ, ᱥᱩᱫᱷᱩ ᱧᱮᱞ ᱥᱩᱢᱩᱝ ᱞᱟᱹᱜᱤᱫ ᱫᱚ ᱵᱟᱝ᱾ ᱡᱟᱦᱟᱸᱭ ᱠᱚ ᱢᱮᱱᱟᱜ ᱵᱚᱱᱟ, ᱥᱩᱫᱷᱩ ᱧᱮᱞ ᱞᱟᱹᱜᱤᱫ ᱫᱚ ᱟᱞᱚᱵᱚᱱ ᱛᱟᱦᱮᱱ ᱢᱟ᱾ ᱧᱮᱞ ᱠᱟᱛᱮᱫ ᱚᱱᱟ ᱨᱮᱱᱟᱜ ᱥᱚᱞᱩᱭᱮᱥᱚᱱ ᱪᱮᱫ ᱠᱟᱱᱟ ᱟᱨ ᱧᱮᱞ ᱠᱟᱛᱮᱫ ᱡᱟᱦᱟᱸᱭ ᱠᱚ ᱫᱩᱠ ᱟᱠᱟᱱ ᱩᱱᱠᱩ ᱵᱚᱱ ᱜᱚᱲᱚᱜ ᱢᱟ, ᱩᱱᱠᱩ ᱵᱚᱱ ᱜᱚᱲᱚ ᱟᱠᱚ ᱢᱟ᱾ ᱱᱚᱣᱟ ᱜᱮ ᱥᱟᱶᱛᱟ ᱮᱵᱷᱮᱱ ᱨᱮᱱᱟᱜ ᱮᱢ, ᱴᱟᱨᱜᱮᱴ ᱟᱨ ᱯᱷᱳᱠᱟᱥ ᱠᱟᱱᱟ᱾ ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱫᱤᱥᱚᱢ ᱡᱟᱠ ᱨᱮ ᱥᱮᱭᱟᱨ ᱛᱟᱵᱚᱱ ᱯᱮ, ᱟᱨ ᱡᱟᱛᱮ ᱠᱚ ᱵᱩᱡᱽ ᱢᱟ ᱱᱚᱣᱟ ᱥᱟᱶᱛᱟ ᱮᱵᱷᱮᱱ ᱫᱚ ᱱᱚᱝᱠᱟ ᱜᱚᱲᱚ ᱜᱮᱭ ᱠᱟᱹᱢᱤ ᱠᱟᱱᱟ᱾ ᱱᱚᱣᱟ ᱢᱤᱫᱴᱮᱱ ᱡᱩᱢᱤᱫ ᱮ ᱛᱮᱭᱟᱨᱮᱜᱼᱟ᱾ ᱟᱨ ᱱᱚᱣᱟ ᱡᱟᱦᱟᱸ ᱟᱵᱚᱣᱟᱜ ᱥᱟᱶᱛᱟ ᱮᱵᱷᱮᱱ ᱨᱮ ᱡᱟᱦᱟᱸ ᱵᱚᱱ ᱡᱚᱭᱮᱱᱴ ᱟᱠᱟᱱ ᱦᱚᱲ, ᱢᱟᱱᱮ ᱟᱵᱚᱣᱟᱜ ᱡᱟᱦᱟᱸ ᱢᱮᱱ ᱯᱟᱣᱟᱨ ᱱᱤᱛᱚᱜ ᱢᱮᱱᱟᱜᱼᱟ, 50,000 ᱦᱚᱲ ᱵᱟᱵᱚᱱ ᱠᱚᱢᱚᱜᱼᱟ᱾ ᱢᱤᱫᱴᱮᱱ ᱰᱟᱹᱦᱤ ᱨᱮᱵᱚᱱ ᱛᱟᱦᱮᱸ ᱞᱮᱱᱠᱷᱟᱱ ᱚᱱᱟ ᱰᱟᱹᱦᱤ ᱦᱚᱸ ᱵᱟᱝ ᱥᱟᱦᱚᱵ ᱟᱵᱚᱱ᱾ ᱢᱮᱱᱠᱷᱟᱱ ᱢᱮᱱ ᱯᱟᱣᱟᱨ ᱡᱮᱦᱮᱛᱩ ᱦᱩᱭ ᱟᱠᱟᱱᱟ, ᱢᱟᱱᱤ ᱯᱟᱣᱟᱨ ᱦᱚᱸ ᱦᱩᱭᱩᱜᱼᱟ᱾ ᱚᱱᱮᱧ ᱞᱟᱹᱭ ᱠᱮᱫ ᱜᱮᱭᱟ, ᱡᱩᱫᱤ 50,000 ᱦᱚᱲ 1-1 ᱴᱟᱠᱟ ᱵᱚᱱ ᱮᱢᱚᱜᱼᱟ, ᱛᱟᱹᱣ ᱨᱮᱦᱚᱸ 50,000 ᱛᱚ ᱦᱩᱭᱩᱜᱼᱟ᱾ ᱤᱧ ᱢᱟ 10 ᱴᱟᱠᱟ ᱥᱩᱢᱩᱝ ᱤᱧ ᱢᱮᱱᱮᱜᱼᱟ᱾ ᱵᱟᱝ ᱯᱷᱞᱮᱠ ᱧᱩ ᱠᱟᱛᱮᱫ, ᱵᱟᱝ ᱥᱤᱜᱟᱨᱮᱴ ᱧᱩ ᱠᱟᱛᱮᱫ, ᱵᱟᱝ ᱪᱩᱴᱤ ᱧᱩ ᱠᱟᱛᱮᱫ, ᱵᱟᱝ ᱯᱟᱹᱣᱨᱟᱹ ᱧᱩ ᱠᱟᱛᱮᱫ, ᱚᱱᱟ ᱴᱟᱠᱟ ᱫᱮᱞᱟ ᱥᱮ ᱠᱟᱡᱮ ᱵᱚᱱ ᱞᱟᱜᱟᱣᱟ᱾ ᱡᱩᱫᱤ ᱚᱱᱟ 10 ᱴᱟᱠᱟ ᱠᱟᱛᱮ ᱜᱚᱲᱚ ᱵᱚᱱ ᱮᱢᱚᱜᱼᱟ, 5 ᱞᱟᱠᱷ ᱴᱟᱠᱟ ᱦᱩᱭᱩᱜᱼᱟ᱾ ᱛᱚ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱡᱚᱦᱟᱨᱤᱧ ᱪᱟᱞᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱟᱨ ᱢᱤᱫ ᱟᱹᱰᱤ ᱢᱟᱨᱟᱝ ᱫᱩᱠᱷᱟᱹᱞᱤ ᱠᱷᱚᱵᱚᱨ ᱟᱛᱮᱫ ᱟᱯᱮ ᱠᱚ ᱛᱟᱞᱟᱨᱮ ᱥᱚᱦᱚᱨ ᱥᱮᱴᱮᱨ ᱟᱠᱟᱱᱟ᱾ ᱛᱚ ᱛᱮᱦᱮᱧ ᱡᱟᱦᱟᱸ ᱡᱟᱭᱜᱟ ᱨᱮ ᱢᱮᱱᱟᱭᱟ, ᱱᱚᱣᱟ ᱫᱚ ᱳᱭᱮᱥᱴ ᱵᱮᱝᱜᱚᱞ ᱯᱚᱱᱚᱛ, ᱵᱟᱸᱠᱩᱲᱟ ᱰᱤᱥᱴᱨᱤᱠᱴ, ᱱᱚᱣᱟ ᱪᱷᱟᱛᱱᱟ ᱛᱷᱟᱱᱟ, ᱱᱚᱣᱟ ᱠᱷᱚᱲᱵᱚᱱᱟ ᱟᱛᱳ ᱨᱮ᱾ ᱢᱮᱱᱠᱷᱟᱱ ᱢᱟᱢᱞᱟ ᱡᱟᱦᱟᱸ ᱠᱟᱱᱟ, ᱟᱵᱚ ᱥᱟᱶᱛᱟ ᱨᱮᱱ ᱜᱮ, ᱡᱟᱦᱟᱸᱭ ᱧᱩᱛᱩᱢ ᱫᱚ ᱥᱤᱵᱩᱨᱟᱢ ᱦᱟᱸᱥᱫᱟ, ᱩᱱᱤ ᱦᱚᱸ ᱱᱚᱣᱟ ᱵᱟᱸᱠᱩᱲᱟ ᱡᱮᱞᱟ ᱪᱷᱟᱛᱱᱟ ᱛᱷᱟᱱᱟ ᱦᱟᱥᱟᱯᱟᱦᱟᱲᱤ ᱟᱛᱳ ᱨᱮᱱ ᱵᱟᱨ ᱟᱛᱳ ᱨᱮᱱ ᱢᱩᱞ ᱢᱟᱹᱡᱷᱤ ᱥᱮ ᱢᱟᱨᱮ ᱢᱟᱹᱡᱷᱤ ᱠᱟᱱᱟᱭ᱾ ᱛᱚ ᱫᱤᱥᱚᱢ ᱦᱚᱲ ᱠᱚ, ᱛᱮᱦᱮᱧᱟᱜ ᱱᱚᱣᱟ ᱫᱩᱠᱷᱟᱹᱞᱤ ᱠᱷᱚᱵᱚᱨ ᱪᱮᱫ ᱠᱟᱱᱟ? ᱪᱮᱫᱟᱜ ᱥᱟᱶᱛᱟ ᱮᱵᱷᱮᱱ ᱛᱮᱦᱮᱧ ᱠᱮᱢᱮᱨᱟ ᱥᱟᱢᱟᱝ ᱨᱮ ᱟᱨᱦᱚᱸᱭ ᱥᱮᱴᱮᱨᱮᱱᱟ᱾ ᱱᱩᱭ ᱥᱤᱵᱩᱨᱟᱢ ᱦᱟᱸᱥᱫᱟᱣᱟᱜ ᱦᱚᱲᱢᱚ ᱡᱤᱣᱤ ᱤᱫᱤ ᱠᱟᱛᱮᱫ ᱜᱮ ᱥᱟᱱᱟᱢ ᱦᱚᱲ ᱟᱹᱰᱤ ᱫᱩᱠ ᱨᱮ ᱢᱮᱱᱟᱜ ᱠᱚᱣᱟ, ᱚᱱᱛᱚᱨ ᱡᱤᱣᱤ ᱨᱟᱯᱟᱜᱚᱜ ᱠᱟᱱ ᱛᱟᱠᱚᱣᱟ᱾ ᱠᱟᱨᱚᱱ ᱩᱱᱤᱭᱟᱜ ᱡᱟᱦᱟᱸ ᱥᱚᱢᱚᱥᱥᱟ, ᱩᱱᱤᱭᱟᱜ ᱡᱟᱦᱟᱸ ᱮᱴᱠᱮᱴᱚᱬᱮ, ᱩᱱᱤᱭᱟᱜ ᱡᱟᱦᱟᱸ ᱨᱩᱣᱟᱹ ᱟᱡᱟᱨ, ᱱᱚᱣᱟ ᱤᱫᱤ ᱠᱟᱛᱮᱫ ᱜᱮ ᱥᱟᱶᱛᱟ ᱮᱵᱷᱮᱱ ᱛᱮᱦᱮᱧ ᱱᱚᱰᱮ ᱠᱚ ᱱᱮᱣᱛᱟ ᱠᱮᱫᱮᱭᱟ᱾ ᱛᱚ ᱠᱟᱹᱴᱤᱡ ᱵᱚᱱ ᱟᱸᱡᱚᱢ ᱥᱟᱸᱜᱮᱭᱟ ᱱᱩᱠᱩᱣᱟᱜ ᱢᱚᱪᱟ ᱠᱟᱛᱷᱟ ᱛᱮ, ᱪᱮᱫ ᱠᱟᱱᱟ ᱵᱤᱥᱚᱭ, ᱪᱮᱫ ᱵᱟᱝ ᱠᱟᱱᱟ, ᱱᱩᱭ ᱥᱤᱵᱩᱨᱟᱢ ᱦᱟᱸᱥᱫᱟ ᱚᱠᱟ ᱞᱮᱠᱟ ᱚᱵᱚᱥᱛᱟ ᱨᱮ ᱢᱮᱱᱟᱭᱟ ᱵᱟᱹᱱᱩᱭᱟ, ᱟᱨ ᱛᱮᱦᱮᱧ ᱪᱮᱫᱟᱜ ᱥᱟᱶᱛᱟ ᱮᱵᱷᱮᱱ ᱱᱚᱰᱮ ᱠᱚ ᱱᱮᱣᱛᱟ ᱠᱮᱫᱮᱭᱟ ᱥᱮ ᱪᱮᱫᱟᱜ ᱠᱚ ᱦᱚᱦᱚ ᱟᱫᱮᱭᱟ᱾ ᱛᱚ ᱫᱤᱫᱤ, ᱯᱩᱭᱞᱩ ᱨᱮ ᱠᱟᱹᱴᱤᱡ ᱟᱢᱟᱜ ᱩᱯᱨᱩᱢᱤᱧ ᱠᱩᱞᱤ ᱢᱮᱭᱟ, ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱟᱨᱚᱛᱤ ᱦᱟᱸᱥᱫᱟ, ᱟᱛᱳ ᱛᱟᱞᱮ ᱫᱚ ᱦᱟᱥᱟᱯᱟᱦᱟᱲᱤ᱾ ᱱᱤᱛᱚᱜ ᱫᱚ ᱜᱚ ᱵᱟᱵᱟᱣᱟᱜ ᱚᱲᱟᱜ ᱨᱮ ᱢᱮᱱᱟᱜ ᱞᱮᱭᱟ ᱠᱷᱚᱲᱵᱚᱱᱟ ᱨᱮ᱾ ᱱᱤᱛᱚᱜ ᱫᱚ ᱮᱠᱞᱟ ᱦᱚᱲ ᱦᱚᱛᱮᱡ ᱛᱮ ᱛᱤᱦᱤᱧ ᱫᱚ ᱱᱚᱰᱮ ᱜᱮ ᱢᱮᱱᱟᱜ ᱞᱮᱭᱟ, ᱟᱞᱮᱭᱟᱜ ᱚᱲᱟᱜ ᱵᱟᱹᱜᱤ ᱠᱟᱛᱮᱫ ᱜᱚ ᱵᱟᱵᱟ ᱚᱲᱟᱜ ᱨᱮ ᱪᱮᱫᱟᱜ ᱢᱮᱱᱟᱜ ᱞᱮᱭᱟ? ᱛᱤᱦᱤᱧ ᱟᱞᱮᱭᱟᱜ ᱫᱩᱠ ᱠᱷᱟᱹᱛᱤᱨ ᱛᱮ ᱛᱤᱦᱤᱧ ᱜᱚ ᱵᱟᱵᱟ ᱚᱲᱟᱜ ᱨᱮ ᱢᱮᱱᱟᱜ ᱞᱮᱭᱟ᱾ ᱦᱳᱭ, ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱫᱚ ᱟᱠᱚᱣᱟᱜ ᱚᱲᱟᱜ ᱢᱮᱱᱟᱜ ᱛᱟᱠᱚᱣᱟ, ᱥᱟᱱᱟᱢᱟᱜ ᱢᱮᱱᱟᱜ ᱛᱟᱠᱚᱣᱟ, ᱡᱚᱢᱤ ᱡᱟᱭᱜᱟ ᱠᱚᱦᱚᱸ, ᱢᱮᱱᱠᱷᱟᱱ ᱚᱸᱰᱮ ᱠᱷᱚᱱ ᱥᱟᱦᱟ ᱠᱟᱛᱮᱫ ᱛᱮᱦᱮᱧ ᱜᱚ ᱵᱟᱵᱟ ᱚᱲᱟᱜ ᱨᱮ ᱪᱮᱫᱟᱜ, ᱪᱮᱫ ᱠᱷᱟᱹᱛᱤᱨ ᱟᱠᱚ ᱱᱚᱰᱮ ᱠᱚ ᱥᱮᱴᱮᱨ ᱟᱠᱟᱱᱟ? ᱟᱪᱪᱷᱟ, ᱟᱨᱚᱛᱤ ᱫᱤᱫᱤ, ᱠᱟᱹᱴᱤᱡ ᱤᱧ ᱠᱩᱞᱤ ᱢᱮᱭᱟ, ᱟᱯᱮ ᱫᱚ ᱯᱚᱨᱤᱵᱟᱨ ᱛᱤᱱᱟᱹᱜ ᱟᱯᱮ? ᱚᱠᱚᱭ ᱚᱠᱚᱭ ᱢᱮᱱᱟᱜ ᱠᱚᱣᱟ ᱟᱯᱮᱭᱟᱜ ᱯᱚᱨᱤᱵᱟᱨ ᱨᱮ ᱥᱮ ᱟᱢᱟᱜ ᱯᱚᱨᱤᱵᱟᱨ ᱨᱮ? ᱤᱧᱟᱹᱜ ᱯᱚᱨᱤᱵᱟᱨ ᱨᱮᱫᱚ ᱯᱮᱭᱟ ᱵᱟᱹᱵᱩ ᱛᱟᱠᱚ ᱢᱮᱱᱟᱜ ᱠᱚᱛᱤᱧᱟ ᱟᱨ ᱟᱹᱞᱤᱧ ᱵᱟᱱᱟ ᱦᱚᱲ, ᱢᱩᱞ ᱢᱚᱬᱮ ᱜᱚᱴᱮᱡ ᱦᱚᱲᱟᱞᱮ ᱟᱞᱮ ᱫᱚ ᱯᱚᱨᱤᱵᱟᱨ ᱨᱮ᱾ ᱟᱪᱪᱷᱟ, ᱵᱟᱹᱵᱩ ᱛᱟᱠᱚᱣᱟᱜ ᱪᱮᱫ ᱧᱩᱛᱩᱢ ᱛᱟᱠᱚ, ᱠᱟᱹᱴᱤᱡ ᱮᱢ ᱞᱟᱹᱭᱟ? ᱢᱟᱨᱟᱝ ᱵᱟᱹᱵᱩᱣᱟᱜ ᱧᱩᱛᱩᱢ ᱫᱚ ᱦᱩᱭᱩᱜ ᱠᱟᱱ ᱛᱟᱭᱟ ᱥᱚᱱᱫᱤᱯ ᱦᱟᱸᱥᱫᱟ, ᱛᱟᱞᱟ ᱵᱟᱹᱵᱩᱣᱟᱜ ᱧᱩᱛᱩᱢ ᱫᱚ ᱦᱩᱭᱩᱜ ᱠᱟᱱ ᱛᱟᱭᱟ ᱱᱚᱱᱚᱫᱤᱯ ᱦᱟᱸᱥᱫᱟ ᱟᱨ ᱠᱟᱹᱴᱤᱡ ᱵᱟᱹᱵᱩᱣᱟᱜ ᱧᱩᱛᱩᱢ ᱫᱚ ᱦᱩᱭᱩᱜ ᱠᱟᱱ ᱛᱟᱭᱟ ᱟᱠᱟᱥ ᱦᱟᱸᱥᱫᱟ᱾ ᱟᱨ ᱤᱧ ᱨᱮᱱ ᱦᱚᱲᱟᱜ ᱧᱩᱛᱩᱢ ᱫᱚ ᱦᱩᱭᱩᱜ ᱠᱟᱱ ᱛᱟᱭᱟ ᱥᱤᱵᱩᱨᱟᱢ ᱦᱟᱸᱥᱫᱟ᱾ ᱦᱟᱥᱟᱯᱟᱦᱟᱲᱤ ᱨᱮᱱ ᱫᱚ ᱢᱩᱞ ᱢᱟᱹᱡᱷᱤ ᱠᱟᱱᱟᱭ, ᱵᱟᱨᱭᱟ ᱟᱛᱳ ᱨᱮᱱ, ᱡᱮ ᱱᱩᱭ ᱜᱮ ᱢᱟᱨᱟᱝ ᱢᱟᱹᱡᱷᱤ ᱠᱟᱱᱟᱭ᱾ ᱛᱤᱦᱤᱧ ᱥᱟᱱᱟᱢ ᱦᱚᱲ ᱴᱷᱮᱱ ᱜᱮ ᱨᱟᱜ ᱮᱫᱟᱹᱧ, ᱥᱟᱱᱟᱢ ᱦᱚᱲ ᱴᱷᱮᱱ ᱜᱤᱧ ᱞᱟᱹᱭᱮᱜᱼᱟ, ᱛᱤᱦᱤᱧ ᱤᱧ ᱫᱚ ᱪᱮᱫ ᱦᱚᱸ ᱵᱟᱹᱧ ᱠᱷᱚᱡᱚᱜ ᱠᱟᱱᱟ᱾ ᱤᱧ ᱫᱚ ᱥᱟᱱᱟᱢ ᱦᱚᱲ ᱴᱷᱮᱱ ᱜᱮ ᱤᱧ ᱫᱚᱧ ᱠᱷᱚᱡᱚᱜ ᱠᱟᱱᱟ, ᱡᱟᱦᱟᱸ ᱛᱤᱱᱟᱹᱜ ᱠᱟᱛᱮ ᱜᱮ ᱤᱧ ᱨᱮᱱ ᱦᱚᱲ ᱞᱟᱹᱜᱤᱫ ᱛᱮ ᱟᱨᱛᱷᱤᱠ ᱥᱟᱦᱟᱡᱽᱡᱚᱧ ᱠᱷᱚᱡᱚᱜ ᱠᱟᱱᱟ, ᱡᱮ ᱤᱧ ᱵᱮᱨᱮᱫ ᱨᱟᱠᱟᱵᱮ ᱞᱟᱹᱜᱤᱫ ᱛᱮ᱾ ᱟᱛᱳ ᱟᱛᱳ ᱠᱚᱭ ᱠᱟᱛᱮᱧ ᱟᱹᱜᱩᱭᱮᱫ ᱛᱟᱦᱮᱸ ᱠᱟᱱᱟ, ᱛᱤᱦᱤᱧ ᱫᱚ ᱚᱱᱟ ᱦᱚᱸ ᱵᱟᱹᱧ ᱫᱟᱲᱮᱭᱟᱜ ᱠᱟᱱᱟ᱾ ᱛᱤᱦᱤᱧ ᱚᱛ ᱦᱟᱥᱟ ᱡᱚᱛᱚ ᱟᱞᱮ ᱫᱚ ᱵᱟᱹᱭᱥᱟᱹᱣ ᱪᱟᱵᱟ ᱟᱠᱟᱫ ᱞᱮ᱾ ᱱᱤᱛᱚᱜ ᱟᱞᱮ ᱪᱮᱫ ᱞᱮ ᱡᱚᱢᱟ ᱟᱨ ᱪᱤᱠᱟᱹ ᱠᱟᱛᱮ ᱟᱞᱮ ᱛᱤᱦᱤᱧ ᱨᱩᱜᱤ ᱞᱮ ᱫᱮᱠᱷᱟᱣᱮᱭᱟ? ᱤᱫᱤ ᱞᱮᱫᱮᱭᱟᱞᱮ, ᱥᱟᱱᱟᱢᱟᱜ ᱚᱛ ᱦᱟᱥᱟ ᱵᱟᱹᱭᱥᱟᱹᱣ ᱠᱟᱛᱮ ᱞᱮ ᱪᱤᱠᱤᱛᱥᱟ ᱦᱚᱪᱚ ᱟᱠᱟᱫᱮᱭᱟ᱾ ᱱᱤᱛᱚᱜ ᱤᱫᱤ ᱨᱩᱣᱟᱹᱲ ᱞᱟᱹᱜᱤᱫ ᱠᱳᱱᱳ ᱠᱷᱮᱢᱚᱛᱟ ᱵᱟᱹᱱᱩᱜ ᱛᱟᱞᱮᱭᱟ᱾ ᱱᱤᱛᱚᱜ ᱱᱤᱭᱟᱹ ᱠᱷᱟᱹᱛᱤᱨ ᱛᱮ ᱤᱧ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱛᱤᱦᱤᱧ ᱟᱞᱮ ᱯᱟᱦᱴᱟ ᱠᱷᱚᱱᱤᱧ ᱠᱷᱚᱡ ᱟᱠᱟᱫᱮᱭᱟ᱾ ᱥᱟᱶᱛᱟ ᱮᱵᱷᱮᱱ ᱨᱮ ᱡᱟᱦᱟᱸ ᱛᱤᱱᱟᱹᱜ ᱴᱤᱢ ᱢᱮᱢᱵᱟᱨ ᱢᱮᱱᱟᱜ ᱠᱚᱣᱟ, ᱡᱟᱦᱟᱸ ᱛᱤᱱᱟᱹᱜ ᱥᱟᱵᱥᱠᱨᱟᱭᱵᱟᱨ ᱯᱷᱚᱞᱳᱣᱟᱨᱥ ᱢᱮᱱᱟᱜ ᱠᱚᱣᱟ, ᱡᱟᱦᱟᱸ ᱛᱤᱱᱟᱹᱜ ᱫᱤᱥᱚᱢ ᱦᱚᱲ ᱢᱮᱱᱟᱜ ᱠᱚᱣᱟ, ᱡᱷᱚᱛᱚ ᱦᱚᱲ ᱜᱮ ᱥᱚᱢᱟᱡᱽ ᱞᱟᱹᱜᱤᱫ, ᱥᱟᱶᱛᱟ ᱞᱟᱹᱜᱤᱫ ᱥᱮ ᱫᱤᱥᱚᱢ ᱦᱚᱲ ᱞᱟᱹᱜᱤᱫ ᱧᱤᱨ ᱥᱩᱨᱩᱜ ᱞᱮᱠᱟᱱ ᱦᱚᱲ ᱠᱟᱱᱟ ᱠᱚ ᱢᱮᱱᱛᱮ ᱥᱟᱶᱛᱟ ᱮᱵᱷᱮᱱ ᱮ ᱟᱹᱭᱠᱟᱹᱣ ᱠᱚᱣᱟ᱾ ᱟᱫᱚ ᱚᱱᱟ ᱠᱷᱟᱹᱛᱤᱨ ᱟᱢᱟᱜ ᱡᱟᱦᱟᱸ ᱫᱩᱠ ᱠᱟᱱ ᱛᱟᱢᱟ ᱮᱛᱚᱦᱚᱵ ᱠᱷᱚᱱ, ᱪᱮᱫᱟᱜ ᱨᱮ ᱢᱤᱫᱴᱮᱱ ᱵᱟᱨᱭᱟ ᱟᱛᱳ ᱨᱮᱱ ᱢᱟᱹᱡᱷᱤ ᱵᱟᱵᱟ ᱟᱹᱰᱤ ᱢᱟᱨᱟᱝ ᱢᱟᱹᱱ ᱟᱭᱟᱜ ᱜᱚᱜᱚ ᱵᱷᱟᱹᱨᱭᱟᱹ ᱛᱟᱦᱮᱸ ᱠᱟᱱ ᱛᱟᱭᱟ, ᱱᱤᱛᱚᱜ ᱱᱚᱣᱟ ᱡᱟᱭᱜᱟ ᱨᱮ ᱡᱟᱦᱟᱸ ᱨᱳᱜᱽ ᱟᱡᱟᱨ ᱱᱤᱛᱚᱜ ᱯᱟᱨᱠᱚᱢ ᱨᱮ ᱜᱤᱛᱤᱡ ᱢᱮᱱᱟᱭᱟ, ᱜᱤᱛᱤᱡ ᱵᱟᱹᱭᱥᱟᱹᱣ ᱢᱮᱱᱟᱭᱟ, ᱟᱫᱚ ᱪᱮᱫ ᱞᱮᱠᱟ ᱱᱚᱣᱟ ᱜᱷᱚᱴᱚᱱᱟ ᱜᱷᱚᱴᱟᱣ ᱮᱱᱟ ᱠᱟᱹᱴᱤᱡ ᱮᱢ ᱞᱟᱹᱭᱟ ᱮᱛᱚᱦᱚᱵ ᱠᱷᱚᱱᱟᱜ? ᱯᱳᱭᱞᱳ ᱨᱮᱫᱚ ᱢᱟᱱᱮ ᱱᱤᱝᱠᱟ ᱱᱚᱨᱢᱮᱞ ᱫᱚ ᱦᱩᱭᱩᱜ ᱛᱟᱵᱚᱱ ᱜᱮᱭᱟ, ᱨᱩᱣᱟᱹ ᱦᱟᱹᱥᱩ ᱡᱚᱛᱚ ᱜᱮ ᱦᱩᱭᱩᱜᱼᱟ᱾ ᱯᱳᱭᱞᱳ ᱨᱮ ᱵᱚᱦᱚᱜ ᱦᱟᱹᱥᱩ ᱦᱩᱭ ᱞᱮᱱᱟ, ᱯᱳᱭᱞᱳ ᱨᱮᱫᱚ ᱟᱨᱚ ᱰᱟᱭᱨᱤᱭᱟ ᱦᱩᱭ ᱞᱮᱱᱟ, ᱢᱤᱫ ᱥᱟᱶᱛᱮ ᱱᱚᱣᱟ ᱫᱚ ᱟᱡᱟᱨ ᱫᱚ ᱧᱟᱢ ᱞᱮᱫᱮᱭᱟ᱾ ᱫᱤᱭᱮ ᱱᱤᱭᱟᱹ ᱠᱟᱛᱮᱫ ᱤᱫᱤ ᱦᱩᱭ ᱞᱮᱱᱟ ᱥᱚᱨᱵᱚᱨᱤᱭᱟᱹ ᱦᱚᱥᱯᱤᱴᱟᱞ ᱨᱮ, 2 ᱥᱚᱯᱛᱟ ᱫᱷᱚᱨᱮᱭ ᱛᱟᱦᱮᱸ ᱠᱟᱱᱟ᱾ ᱫᱤᱭᱮ ᱚᱸᱰᱮ ᱠᱷᱚᱡ ᱟᱹᱜᱩ ᱠᱟᱛᱮᱫ ᱟᱨᱚ ᱱᱚᱝᱠᱟ ᱜᱮ 2 ᱫᱤᱱ ᱢᱚᱡᱽ ᱮ ᱛᱟᱦᱮᱱᱟ, ᱟᱨᱚ 3 ᱫᱤᱱ ᱦᱤᱞᱳᱜ ᱛᱮᱫᱚ ᱟᱨᱦᱚᱸᱭ ᱞᱟᱹᱭᱟ ᱡᱮ ᱤᱧ ᱫᱚ ᱞᱟᱡ ᱦᱟᱹᱥᱩᱧ ᱠᱟᱱᱟ ᱥᱮ ᱵᱚᱦᱚᱜ ᱦᱟᱹᱥᱩᱧ ᱠᱟᱱᱟ ᱥᱮ ᱫᱮᱭᱟ ᱦᱟᱹᱥᱩᱧ ᱠᱟᱱᱟ᱾ ᱱᱚᱝᱠᱟ ᱜᱮ, ᱱᱚᱝᱠᱟ ᱱᱚᱝᱠᱟ ᱛᱮᱜᱮ ᱟᱹᱞᱤᱧᱟᱜ ᱫᱚ ᱫᱩᱠ ᱫᱚ ᱢᱟᱱᱮ ᱰᱷᱮᱨ ᱪᱟᱞᱟᱣ ᱟᱠᱟᱱ ᱛᱟᱹᱞᱤᱧᱟ᱾ ᱡᱚᱠᱷᱚᱱ ᱵᱟᱹᱲᱛᱤ ᱰᱷᱮᱨ ᱟᱠᱟᱱ ᱛᱟᱹᱞᱤᱧᱟ, ᱛᱚᱠᱷᱚᱱ ᱟᱫᱚ ᱟᱡ ᱜᱮ ᱞᱟᱹᱭᱮᱫᱼᱟᱭ, ᱢᱮᱱᱫᱟᱭ, "ᱥᱚᱨᱵᱚᱨᱤᱭᱟᱹ ᱨᱮᱛᱚ ᱥᱟᱨᱟᱫᱤᱱ ᱜᱮ ᱨᱟᱱᱤᱧ ᱡᱚᱢ ᱠᱮᱜᱼᱟ, ᱡᱮ ᱟᱨᱚ ᱚᱱᱱᱚ ᱡᱟᱭᱜᱟ ᱨᱮ ᱫᱮᱠᱷᱟᱣᱤᱧ ᱢᱮ᱾" ᱡᱚᱠᱷᱚᱱ ᱚᱱᱱᱚ ᱡᱟᱭᱜᱟ ᱨᱮ ᱫᱮᱠᱷᱟᱣᱤᱧ ᱪᱟᱞᱟᱣ ᱞᱮᱱᱟ, ᱛᱚᱠᱷᱚᱱ ᱫᱚ ᱡᱮ ᱠᱚ ᱞᱟᱹᱭ ᱠᱮᱫᱟ ᱠᱚ ᱡᱮ ᱱᱚᱣᱟ ᱫᱚ ᱱᱟᱨᱵᱷᱮ ᱨᱮᱭᱟᱜ ᱨᱳᱜᱽ ᱠᱟᱱ ᱛᱟᱭᱟ᱾ ᱛᱚ ᱱᱟᱨᱵᱷᱮ ᱨᱮᱭᱟᱜ ᱨᱳᱜᱽ ᱠᱟᱱ ᱛᱟᱭ ᱠᱷᱟᱱ ᱫᱚ ᱛᱟᱦᱚᱞᱮ ᱰᱟᱠᱛᱟᱨ ᱵᱟᱹᱵᱩᱧ ᱢᱮᱛᱟ ᱫᱮᱭᱟ ᱡᱮ ᱵᱟᱝ, ᱛᱟᱦᱚᱞᱮ ᱠᱷᱟᱱ ᱫᱚ ᱨᱟᱱ ᱫᱚ ᱮᱢᱟᱭ ᱢᱮ, 1 ᱥᱚᱯᱛᱟ ᱨᱮᱱᱟᱜ ᱨᱟᱱ ᱮᱢᱟᱭ ᱢᱮ, ᱟᱨ ᱵᱟᱹᱠᱤ ᱫᱚ ᱡᱮ ᱱᱩᱭᱟᱜ ᱪᱷᱚᱵᱤ ᱨᱮᱱᱟᱜ ᱥᱮ ᱟᱭᱟᱜ ᱦᱚᱲᱢᱚ ᱡᱤᱣᱤ ᱨᱮ ᱡᱟᱦᱟᱸ ᱪᱮᱫ ᱞᱮᱠᱟᱭ ᱵᱩᱡᱽ ᱮᱫᱟ, ᱚᱱᱟ ᱠᱚᱨᱮᱱᱟᱜ ᱡᱚᱛᱚ ᱨᱤᱯᱳᱨᱴ ᱠᱚᱨᱟᱣ ᱞᱟᱹᱜᱤᱫ ᱵᱮᱵᱚᱥᱛᱷᱟ ᱤᱢᱟᱹᱧ ᱦᱩᱭᱩᱜ ᱛᱟᱢᱟ᱾ ᱫᱤᱭᱮ ᱱᱤᱝᱠᱟᱹ ᱠᱟᱛᱮᱫ ᱜᱮ ᱟᱹᱞᱤᱧ ᱫᱚ 6 ᱢᱟᱥ, 7 ᱢᱟᱥ ᱱᱚᱝᱠᱟ ᱞᱤᱧ ᱜᱚᱞᱟᱣ ᱦᱚᱪᱚ ᱟᱠᱟᱫᱼᱟ᱾ ᱛᱚᱠᱷᱚᱱ ᱫᱚ ᱱᱚᱨᱢᱮᱞᱮ ᱛᱟᱦᱮᱸ ᱠᱟᱱᱟᱭ, ᱛᱟᱲᱟᱢ ᱵᱟᱲᱟᱭᱮᱫ ᱛᱟᱦᱮᱸ ᱠᱟᱱᱟ, ᱫᱟᱬᱟ ᱵᱟᱲᱟᱭᱮᱫ ᱛᱟᱦᱮᱱᱟ, ᱢᱚᱴᱚᱨ ᱥᱟᱭᱠᱮᱞ ᱛᱮᱭ ᱫᱟᱬᱟ ᱟᱠᱟᱫᱼᱟᱭ, ᱦᱮᱡ ᱟᱠᱟᱱᱟᱭ, ᱡᱚᱢ ᱧᱩ ᱟᱠᱟᱫᱟᱭ᱾ ᱡᱮ ᱱᱩᱱᱟᱹᱜ ᱜᱟᱱ ᱡᱮ ᱟᱪᱠᱟᱭ ᱠᱟᱹᱦᱤᱞ ᱜᱚᱫᱚᱜᱼᱟ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ, ᱥᱮ ᱟᱞᱮ ᱯᱚᱨᱤᱵᱟᱨ ᱨᱮ ᱡᱚᱛᱚ ᱦᱚᱲ ᱜᱮ ᱵᱟᱞᱮ ᱵᱟᱲᱟᱭ ᱠᱟᱱ ᱛᱟᱦᱮᱱᱟ ᱡᱮ ᱱᱩᱱᱟᱹᱜ ᱜᱟᱱᱮ ᱠᱟᱹᱦᱤᱞ ᱜᱚᱫᱚᱜᱼᱟ ᱢᱮᱱᱛᱮ᱾ ᱫᱤᱭᱮ ᱱᱚᱝᱠᱟ ᱠᱟᱛᱮᱫ ᱛᱤᱦᱤᱧ ᱫᱚ ᱟᱹᱞᱤᱧ ᱫᱚ ᱦᱚᱴᱟᱛ ᱜᱮ ᱢᱤᱫ ᱫᱤᱱ ᱱᱚᱝᱠᱟ ᱜᱟᱹᱭᱮ ᱩᱰᱩᱠᱮᱫ ᱠᱚᱣᱟ, ᱱᱤᱭᱟᱹ ᱜᱮ ᱞᱟᱹᱭ ᱟᱹᱫᱤᱧᱟ, ᱢᱤᱛᱟᱹᱧ ᱠᱟᱱᱟᱭ, "ᱰᱟᱸᱰᱟ ᱦᱟᱹᱥᱩᱧ ᱠᱟᱱᱟ᱾" ᱰᱟᱸᱰᱟ ᱦᱟᱹᱥᱩ ᱠᱟᱛᱮᱫ ᱫᱚ ᱫᱤᱭᱮ ᱚᱸᱰᱮ ᱠᱟᱹᱴᱤᱡ ᱵᱟᱹᱵᱩ ᱛᱮ ᱟᱨ ᱛᱟᱞᱟ ᱵᱟᱹᱵᱩ ᱛᱟᱹᱠᱤᱱ ᱛᱟᱦᱮᱸ ᱠᱟᱱᱟ, ᱩᱱᱠᱤᱱᱮ ᱦᱚᱦᱚ ᱥᱩᱨ ᱠᱮᱫ ᱠᱤᱱᱟ, ᱢᱮᱱᱫᱟᱭ, "ᱫᱮᱞᱟ ᱵᱮᱴᱟ, ᱵᱟᱹᱧ ᱵᱮᱨᱮᱫ ᱫᱟᱲᱮᱭᱟᱜ ᱠᱟᱱᱟ, ᱤᱫᱤᱧ ᱵᱮᱱ ᱚᱲᱟᱜ ᱛᱮ᱾" ᱱᱚᱝᱠᱟ ᱠᱟᱛᱮᱫ ᱚᱲᱟᱜ ᱮ ᱠᱷᱳᱲ ᱠᱮᱫᱮᱭᱟᱠᱤᱱ᱾ ᱠᱷᱳᱲ ᱠᱟᱛᱮᱫ ᱞᱮ ᱜᱤᱛᱤᱡ ᱠᱮᱫᱮᱭᱟᱞᱮ᱾ ᱜᱤᱛᱤᱡ ᱠᱟᱛᱮᱫ ᱚᱱᱟ ᱦᱚᱸ ᱨᱟᱱ ᱢᱩᱨᱜᱟᱹᱱ ᱦᱩᱭᱱᱟ, ᱦᱚᱥᱯᱤᱴᱟᱞ ᱠᱷᱚᱱᱟᱜ ᱜᱮ, ᱥᱚᱨᱵᱟᱹᱲᱤᱭᱟᱹ ᱠᱷᱚᱱᱟᱜ ᱜᱮ ᱨᱟᱱ ᱟᱹᱜᱩ ᱠᱟᱛᱮᱫ ᱱᱟᱯᱟᱭᱮᱱᱟᱭ᱾ ᱱᱟᱯᱟᱭ ᱠᱟᱛᱮᱫ ᱫᱚ ᱟᱨᱦᱚᱸ ᱱᱚᱝᱠᱟ ᱜᱮ ᱵᱟᱞᱮ ᱠᱟᱹᱢᱤ ᱦᱚᱪᱚᱭᱟ, ᱡᱮ ᱰᱟᱠᱛᱟᱨ ᱠᱚ ᱞᱟᱹᱭ ᱠᱮᱫᱟ ᱡᱮ ᱵᱟᱝ, ᱱᱩᱭᱟᱜ ᱫᱚ ᱠᱮᱞᱥᱤᱭᱟᱢ ᱠᱚᱢ ᱜᱮᱛᱟᱭᱟ, ᱠᱮᱞᱥᱤᱭᱟᱢ ᱚᱵᱷᱟᱵᱽ ᱛᱮ ᱱᱩᱭ ᱫᱚ ᱟᱨᱚ ᱫᱚᱢᱮ ᱫᱩᱨᱵᱚᱞ ᱟᱠᱟᱱᱟ᱾ ᱛᱟᱦᱚᱞᱮ ᱠᱷᱟᱱ ᱫᱚ ᱵᱟᱵᱚᱱ ᱠᱟᱹᱢᱤ ᱦᱚᱪᱚᱭᱮᱭᱟ, ᱫᱚᱢᱮ ᱟᱡᱷᱟᱴ ᱫᱚ ᱟᱞᱚᱯᱮ ᱠᱟᱹᱢᱤ ᱦᱚᱪᱚᱭᱮᱭᱟ᱾ ᱵᱟᱞᱮ ᱠᱟᱹᱢᱤ ᱦᱚᱪᱚᱭᱮ ᱠᱟᱱ ᱛᱟᱦᱮᱸ ᱠᱟᱱᱟ ᱡᱮ ᱡᱚᱢ ᱢᱮ, ᱧᱩᱭ ᱢᱮ, ᱡᱮ ᱵᱷᱟᱜᱮ ᱢᱚᱱᱫᱚ ᱡᱟᱦᱟᱱᱟᱜ ᱜᱮ, ᱡᱮ ᱟᱡ ᱮ ᱟᱨᱫᱟᱨᱟ, ᱚᱱᱟᱜᱮ ᱟᱹᱜᱩᱣᱟᱭ ᱦᱩᱭᱩᱜ ᱠᱟᱱ ᱛᱟᱦᱮᱸ ᱠᱟᱱᱟ᱾ ᱛᱚᱠᱷᱚᱱ ᱫᱚ ᱮᱠᱴᱩ ᱥᱚᱢᱚᱨᱛᱷᱚᱱ ᱛᱟᱦᱮᱸ ᱠᱟᱱᱟ᱾ ᱛᱚ ᱫᱤᱱᱠᱮ ᱫᱤᱱ ᱟᱹᱞᱤᱧ ᱡᱚᱠᱷᱚᱱ ᱞᱤᱧ ᱧᱩᱨ ᱪᱟᱞᱟᱣᱮᱱᱟ, ᱛᱚ ᱯᱚᱨᱤᱵᱟᱨ ᱨᱮ ᱵᱟᱨ ᱦᱚᱲ ᱜᱮᱛᱚ ᱠᱟᱹᱢᱤ ᱦᱚᱲ, ᱵᱟᱨ ᱦᱚᱲ ᱜᱮᱛᱚ ᱱᱟᱞᱦᱟ ᱟᱹᱜᱩ ᱦᱚᱲ᱾ ᱱᱤᱛᱚᱜ ᱫᱚ ᱡᱩᱫᱤ ᱢᱤᱫᱴᱟᱝ ᱛᱤ ᱨᱟᱹᱯᱩᱫᱚᱜᱼᱟ, ᱛᱟᱦᱚᱞᱮ ᱟᱨ ᱢᱤᱫᱴᱟᱝ ᱛᱤ ᱫᱚ ᱪᱮᱫ ᱮ ᱪᱤᱠᱟᱹᱭᱟ? ᱩᱱᱤ ᱛᱟᱭᱚᱢ ᱨᱮ ᱛᱟᱦᱮᱱ ᱦᱩᱭᱩᱜ ᱛᱟᱭᱟ ᱥᱮ᱾ ᱛᱟᱦᱚᱞᱮ ᱛᱤᱦᱤᱧ ᱫᱚ ᱱᱚᱜᱼᱚ ᱱᱚᱝᱠᱟ ᱠᱟᱛᱮ ᱟᱹᱞᱤᱧ ᱫᱚ ᱡᱚᱠᱷᱚᱱ ᱵᱟᱹᱲᱛᱤ ᱚᱵᱚᱥᱛᱟ ᱦᱩᱭᱮᱱᱟ, ᱛᱚᱠᱷᱚᱱ ᱟᱹᱞᱤᱧ ᱫᱚ ᱟᱫᱚ ᱵᱟᱸᱠᱩᱲᱟ ᱨᱮᱠᱚ ᱠᱳᱞ ᱠᱟᱜ ᱞᱤᱧᱟ᱾ ᱵᱟᱸᱠᱩᱲᱟ ᱨᱮ ᱪᱟᱞᱟᱣ ᱠᱟᱛᱮ ᱦᱚᱸ ᱚᱸᱰᱮ ᱢᱤᱫ ᱧᱤᱫᱟᱹ ᱛᱟᱦᱮᱸ ᱠᱟᱛᱮ, ᱛᱟᱨᱯᱚᱨᱮ ᱠᱚ ᱞᱟᱹᱭ ᱠᱮᱫᱟ, "ᱵᱟᱝ, ᱟᱵᱮᱱ ᱫᱚ ᱠᱳᱞᱠᱟᱛᱟ ᱤᱫᱤᱭᱮᱢ ᱯᱤᱡᱤ ᱛᱮ᱾" ᱛᱚ ᱯᱤᱡᱤ ᱛᱮ ᱤᱫᱤ ᱫᱚ ᱱᱤᱛᱚᱜ ᱴᱟᱠᱟ ᱯᱚᱭᱥᱟ ᱚᱠᱟᱨᱤᱧ ᱧᱟᱢᱟ? ᱫᱚ ᱠᱟᱹᱣᱰᱤ ᱨᱮᱭᱟᱜ ᱛᱚᱠᱷᱚᱱ ᱪᱤᱱᱛᱟᱹ ᱵᱷᱟᱵᱽᱱᱟ ᱦᱩᱭᱩᱜ ᱠᱟᱱ ᱛᱤᱧᱟᱹ ᱡᱮ ᱠᱟᱹᱣᱰᱤ ᱚᱠᱟᱨᱤᱧ ᱧᱟᱢᱟ ᱡᱮ ᱤᱧ ᱨᱮᱱ ᱦᱚᱲ ᱠᱳᱞᱠᱟᱛᱟᱧ ᱤᱫᱤᱭᱮᱭᱟ, ᱟᱨᱚ ᱚᱱᱟ ᱞᱟᱹᱜᱤᱫ ᱛᱮ ᱦᱚᱲ ᱯᱟᱸᱡᱟ ᱦᱩᱭᱩᱜ ᱛᱤᱧᱟᱹ ᱡᱮ ᱤᱧ ᱫᱚ ᱠᱟᱹᱴᱤᱡ ᱠᱟᱹᱴᱤᱡ ᱜᱤᱫᱽᱨᱟᱹ ᱛᱤᱧ, ᱱᱩᱠᱩ ᱫᱚ ᱚᱠᱟᱨᱮ ᱪᱮᱫ ᱠᱚ ᱧᱮᱞ ᱟᱠᱟᱫ ᱛᱤᱧᱟᱹ? ᱛᱟᱦᱚᱞᱮ ᱡᱚᱛᱚ ᱦᱚᱲᱤᱧ ᱢᱮᱛᱟ ᱠᱚ ᱠᱟᱱᱟ, "ᱫᱮᱞᱟᱝ ᱜᱚᱲᱚᱣᱟᱹᱧ ᱯᱮ, ᱱᱤᱛᱚᱜ ᱢᱟᱨᱟᱝ ᱢᱟᱹᱡᱷᱤ ᱡᱚᱠᱷᱚᱱᱮ ᱧᱩᱨ ᱟᱠᱟᱱᱟᱭ, ᱱᱟᱥᱮᱭᱟᱜ ᱜᱚᱲᱚᱣᱟᱹᱧ ᱯᱮ, ᱤᱫᱤ ᱜᱚᱲᱚ ᱛᱮᱫ᱾" ᱡᱚᱛᱚ ᱦᱚᱲ ᱠᱚ ᱞᱟᱹᱭᱫᱟ, "ᱟᱞᱮ ᱫᱚ ᱮᱠᱞᱟ ᱦᱚᱲ ᱵᱟᱞᱮ ᱥᱮᱱ ᱠᱚᱜᱼᱟ᱾" ᱛᱚ ᱪᱮᱫᱟᱜ ᱟᱭᱟᱜ ᱛᱟᱞᱟ ᱯᱷᱟᱹᱠᱲᱟᱹᱜ ᱨᱮᱱ ᱜᱮ ᱟᱨᱚ ᱢᱤᱫᱴᱮᱡ ᱵᱟᱹᱵᱩ ᱜᱤᱫᱽᱨᱟᱹᱭ ᱢᱮᱱᱫᱟ, ᱟᱞᱮᱭᱟᱜ ᱨᱟᱜ ᱦᱚᱢᱚᱨ ᱟᱸᱡᱚᱢ ᱛᱮ ᱩᱱᱤ ᱞᱟᱹᱭ ᱠᱮᱫᱟᱭ, "ᱵᱟᱝ ᱦᱤᱞᱤ, ᱜᱚᱲᱚ ᱟᱢᱟᱹᱧ, ᱫᱮᱞᱟᱝ ᱤᱫᱤᱭᱮᱭᱟᱞᱟᱝ᱾" ᱫᱤᱭᱮ ᱱᱚᱝᱠᱟ ᱠᱟᱛᱮᱫ ᱤᱧ ᱢᱟᱨᱟᱝᱵᱟ ᱥᱮ ᱤᱧ ᱟᱨᱚ ᱵᱚᱭᱦᱟ, ᱦᱩᱰᱤᱧ ᱵᱚᱭᱦᱟ ᱢᱮᱱᱟᱭ ᱛᱤᱧᱟᱹ, ᱟᱞᱮ ᱜᱮ ᱱᱚᱝᱠᱟ ᱠᱟᱛᱮᱫ ᱜᱚᱲᱚ ᱥᱚᱯᱚᱦᱚᱫ ᱠᱟᱛᱮᱫ ᱞᱮ ᱤᱫᱤ ᱠᱮᱫᱮᱭᱟ, ᱥᱮ ᱯᱟᱹᱴᱤ ᱨᱮᱱ ᱥᱮᱫ ᱞᱮ ᱨᱟᱜ ᱨᱚᱯᱚᱲ ᱞᱮᱫᱟᱞᱮ, ᱩᱱᱠᱩ ᱦᱚᱸ ᱠᱤᱪᱷᱩ ᱥᱟᱦᱟᱡᱽᱡᱚ ᱮᱢ ᱠᱟᱛᱮᱫ ᱠᱚ ᱠᱳᱞ ᱞᱮᱫ ᱞᱮᱭᱟ ᱠᱚ, ᱡᱮ ᱜᱟᱹᱰᱤ ᱵᱷᱟᱲᱟ ᱠᱟᱛᱮᱫ ᱡᱮ ᱤᱫᱤᱭᱮᱯᱮ ᱵᱟᱝ, ᱡᱟᱦᱟᱸ ᱞᱮᱠᱟ ᱠᱟᱛᱮᱫ ᱡᱩᱫᱤ ᱢᱤᱫ ᱫᱷᱟᱣ ᱪᱤᱠᱤᱛᱥᱟᱭ ᱧᱟᱢ ᱞᱮᱠᱷᱟᱱ, ᱡᱩᱫᱤᱭᱳ ᱥᱟᱦᱮᱫ ᱨᱩᱣᱟᱹᱲ ᱠᱷᱟᱱ᱾ ᱫᱤᱭᱮ ᱱᱚᱝᱠᱟ ᱠᱟᱛᱮᱫ ᱟᱹᱞᱤᱧ ᱫᱚᱞᱤᱧ ᱤᱫᱤ ᱠᱮᱫᱮᱭᱟᱞᱤᱧ, ᱤᱫᱤ ᱠᱟᱛᱮᱫ ᱯᱤᱡᱤ ᱨᱮ ᱵᱟᱠᱚ ᱦᱟᱛᱟᱣ ᱞᱮᱫᱮᱭᱟ᱾ ᱯᱤᱡᱤ ᱨᱮ ᱚᱸᱰᱮ ᱥᱟᱨᱟ ᱧᱤᱫᱟᱹ ᱛᱟᱦᱮᱸ ᱦᱩᱭᱮᱱ ᱛᱟᱞᱮᱭᱟ᱾ ᱯᱤᱡᱤ ᱠᱷᱚᱱᱟᱜ ᱞᱮ ᱟᱹᱜᱩ ᱠᱮᱫᱮᱭᱟ ᱵᱟᱝᱜᱩᱨ, ᱵᱟᱝᱜᱩᱨ ᱨᱮᱦᱚᱸ ᱛᱟᱦᱮᱸ ᱦᱩᱭᱮᱱ ᱛᱟᱞᱮᱭᱟ, ᱚᱸᱰᱮ ᱵᱟᱠᱚ ᱦᱟᱛᱟᱣ ᱞᱮᱫᱮᱭᱟ ᱥᱤᱴ ᱵᱟᱝ ᱠᱷᱟᱹᱛᱤᱨ ᱛᱮ᱾ ᱚᱸᱰᱮ ᱠᱷᱚᱱ ᱞᱮ ᱟᱹᱜᱩ ᱠᱮᱫᱮᱭᱟ ᱮᱱᱟᱨᱮᱥ᱾ ᱮᱱᱟᱨᱮᱥ ᱨᱮ ᱟᱹᱜᱩ ᱠᱟᱛᱮᱫ ᱦᱚᱸ ᱵᱟᱨ ᱧᱤᱫᱟᱹ, ᱵᱟᱨ ᱥᱤᱧ ᱵᱟᱨ ᱧᱤᱫᱟᱹ ᱯᱷᱩᱴᱯᱟᱛ ᱨᱮᱜᱮᱧ ᱫᱚᱦᱚ ᱞᱮᱫᱮ ᱛᱤᱧᱟ ᱨᱩᱜᱤ ᱫᱚ᱾ ᱡᱮ ᱛᱚᱠᱷᱚᱱ ᱫᱚ ᱚᱜᱽᱜᱮᱭᱟᱱ ᱜᱮ ᱛᱟᱦᱮᱸ ᱠᱟᱱᱟ, ᱡᱮ ᱤᱧᱟᱹᱜ ᱢᱚᱱᱮ ᱨᱮ ᱢᱮᱱᱮᱫ ᱛᱟᱦᱮᱱᱟ, "ᱠᱮ ᱡᱟᱱᱮ ᱨᱩᱜᱤ ᱫᱚ ᱟᱫᱚ ᱵᱮᱸᱜᱮᱫ ᱨᱩᱣᱟᱹᱲ ᱛᱤᱧ ᱪᱚᱭ ᱵᱟᱝ ᱪᱚᱝ᱾" ᱛᱚ ᱱᱚᱝᱠᱟ ᱠᱟᱛᱮᱫ ᱵᱟᱨ ᱧᱤᱫᱟᱹ ᱫᱚᱦᱚ ᱠᱟᱛᱮᱫ ᱥᱳᱢᱵᱟᱨ ᱦᱤᱞᱳᱜ ᱟᱣᱩᱴᱰᱳᱨ ᱨᱮ ᱫᱮᱠᱷᱟᱣ ᱠᱟᱛᱮᱫ, ᱟᱣᱩᱴᱰᱳᱨ ᱨᱮᱦᱚᱸ ᱛᱚᱵᱩ ᱰᱟᱠᱛᱟᱨᱮ ᱢᱮᱱᱫᱟ ᱥᱤᱴ ᱵᱟᱹᱱᱩᱜ᱾ ᱰᱟᱠᱛᱟᱨ ᱫᱚ ᱵᱟᱭ ᱞᱟᱹᱭᱫᱟ, ᱡᱟᱦᱟᱸᱭ ᱟᱠᱚ ᱢᱮᱱᱟᱜ ᱠᱚᱣᱟ ᱪᱟᱢᱪᱮ ᱫᱷᱟᱨᱮ ᱨᱮ, ᱩᱱᱠᱩ ᱠᱚ ᱞᱟᱹᱭᱫᱟ ᱡᱮ ᱥᱤᱴ ᱵᱟᱹᱱᱩᱜᱼᱟ, ᱡᱮ ᱨᱩᱜᱤ ᱫᱚ ᱵᱟᱝᱞᱮ ᱦᱟᱛᱟᱣ ᱛᱟᱯᱮᱭᱟ᱾ ᱛᱚ ᱤᱧᱤᱧ ᱢᱮᱱ ᱠᱮᱫᱟ, ᱛᱟᱦᱚᱞᱮ ᱠᱷᱟᱱ ᱫᱚ ᱵᱟᱯᱮ ᱦᱟᱛᱟᱣ ᱛᱟᱞᱮᱭᱟ, ᱴᱨᱤᱴᱢᱮᱱᱴ ᱛᱮᱫ ᱪᱟᱹᱞᱩ ᱦᱚᱪᱚᱣᱟᱱ, ᱚᱛ ᱨᱮᱭ ᱛᱟᱦᱮᱱᱟ᱾ ᱢᱮᱱ ᱫᱟᱠᱚ ᱵᱟᱝ ᱦᱩᱭᱩᱜᱼᱟ᱾ ᱱᱚᱝᱠᱟ ᱠᱟᱛᱮᱫ ᱛᱚ ᱟᱫᱷᱟ ᱜᱷᱚᱱᱴᱟ ᱠᱷᱚᱱ 2 ᱜᱷᱚᱱᱴᱟ 3 ᱜᱷᱚᱱᱴᱟ ᱞᱮ ᱛᱤᱸᱜᱩ ᱟᱠᱟᱱᱟ᱾ ᱛᱤᱸᱜᱩ ᱠᱟᱛᱮᱫ ᱠᱷᱚᱱ ᱫᱚ ᱛᱟᱭᱚᱢ ᱛᱮ ᱩᱱᱤ ᱵᱟᱹᱵᱩ ᱜᱤᱫᱽᱨᱟᱹ ᱜᱤᱧ ᱢᱮᱛᱟ ᱫᱮᱭᱟ, ᱵᱟᱹᱵᱩ, ᱡᱟᱦᱟᱸ ᱞᱮᱠᱟ ᱠᱟᱛᱮᱫ ᱜᱮ ᱟᱢ ᱢᱟᱨᱟᱝ ᱫᱟᱫᱟ ᱫᱚ ᱵᱷᱚᱨᱛᱤᱭᱮᱢ᱾ ᱫᱤᱭᱮ ᱚᱱᱠᱟ ᱠᱟᱛᱮᱫ 1500 ᱴᱟᱠᱟ ᱪᱩᱯᱩᱫ ᱠᱟᱛᱮᱫ ᱮ ᱵᱷᱚᱨᱛᱤ ᱞᱮᱫᱮᱭᱟ᱾ 7 ᱫᱤᱱ ᱴᱚᱞᱤ ᱨᱮᱭ ᱛᱟᱦᱮᱸ ᱠᱟᱱᱟ᱾ 7 ᱫᱤᱱ ᱨᱮ ᱴᱚᱞᱤ ᱨᱮᱭ ᱛᱟᱦᱮᱸ ᱠᱟᱱᱟ᱾ ᱛᱚ 7 ᱫᱤᱱ ᱴᱚᱞᱤ ᱨᱮ ᱛᱟᱦᱮᱸ ᱠᱟᱛᱮᱫ ᱛᱟᱨᱯᱚᱨᱮ ᱤᱫᱤ ᱠᱟᱛᱮᱫ, ᱢᱟᱱᱮ, ᱵᱷᱚᱨᱛᱤ ᱡᱚᱠᱷᱚᱱ ᱠᱚ ᱦᱟᱛᱟᱣ ᱠᱮᱫᱮᱭᱟ ᱠᱚ, ᱥᱟᱞᱟᱭᱤᱱ ᱠᱚ ᱮᱢᱟᱫᱮᱭᱟ, ᱚᱠᱥᱤᱡᱮᱱ ᱠᱚ ᱮᱢᱟᱫᱮᱭᱟ, ᱡᱚᱛᱚ ᱜᱮ ᱟᱫᱚ ᱟᱥᱛᱮ ᱟᱥᱛᱮ ᱴᱨᱤᱴᱢᱮᱱᱴ ᱪᱟᱹᱞᱩᱭᱮᱱᱟ᱾ ᱛᱚ ᱴᱨᱤᱴᱢᱮᱱᱴ ᱪᱟᱹᱞᱩ ᱠᱟᱛᱮᱫ ᱦᱚᱸ 1.5 ᱢᱟᱥ ᱫᱷᱚᱨᱮ ᱫᱚ ᱮᱠᱫᱚᱢ ᱡᱚᱢ ᱧᱩ ᱥᱮ ᱵᱮᱸᱜᱮᱫ ᱮᱠᱫᱚᱢ ᱪᱮᱫ ᱜᱮ ᱵᱟᱝ ᱛᱟᱦᱮᱸ ᱠᱟᱱ ᱛᱟᱭᱟ᱾ ᱛᱚ ᱵᱟᱝ ᱛᱟᱦᱮᱸ ᱠᱟᱱ ᱛᱟᱭᱟ᱾ ᱛᱚ ᱫᱤᱱ ᱦᱤᱞᱳᱜ ᱜᱮ ᱤᱧ ᱫᱚᱧ ᱪᱟᱞᱟᱜ ᱟᱹᱧ, ᱦᱤᱡᱩᱜ ᱟᱹᱧ, ᱰᱟᱠᱛᱟᱨ ᱵᱟᱹᱵᱩ ᱥᱟᱛᱮ ᱤᱧ ᱨᱚᱯᱚᱲᱟ᱾ ᱰᱟᱠᱛᱟᱨ ᱵᱟᱹᱵᱩᱭ ᱢᱤᱛᱟᱹᱧᱟᱭ ᱡᱮ, ᱟᱢᱟᱜ ᱡᱚᱛᱚ ᱩᱱᱤᱭᱟᱜ ᱨᱤᱯᱳᱨᱴ ᱵᱟᱹᱧ ᱧᱟᱢ ᱞᱮᱛᱟᱭ ᱠᱷᱟᱱ ᱤᱧ ᱫᱚ ᱯᱮᱥᱮᱱᱴ ᱫᱚ ᱵᱟᱹᱧ ᱧᱮᱞᱮ ᱛᱟᱢᱟ, ᱡᱟ ᱪᱟᱹᱞᱩᱜ ᱠᱟᱱᱟ ᱤᱱᱟᱹᱜᱮ ᱪᱟᱹᱞᱩᱜᱼᱟ᱾ ᱫᱤᱭᱮ ᱱᱚᱝᱠᱟ ᱠᱟᱛᱮᱫ ᱟᱫᱚ ᱜᱚᱞᱟᱣᱮᱱᱟ, 1.5 ᱢᱟᱥ ᱜᱚᱞᱟᱣᱮᱱᱟ, ᱡᱚᱛᱚ ᱨᱤᱯᱳᱨᱴ ᱥᱟᱵᱢᱤᱴ ᱟᱫᱮᱭᱟ᱾ ᱥᱟᱵᱢᱤᱴ ᱠᱟᱛᱮᱫ ᱛᱟᱨᱯᱚᱨᱮ ᱰᱟᱠᱛᱟᱨ ᱵᱟᱹᱵᱩᱭ ᱞᱟᱹᱭ ᱠᱮᱫᱟᱭ, ᱢᱮᱱ ᱠᱮᱫᱟᱭ ᱡᱮ ᱚᱯᱟᱨᱮᱥᱚᱱ ᱦᱩᱭᱩᱜᱼᱟ᱾ ᱫᱤᱭᱮ ᱚᱯᱟᱨᱮᱥᱚᱱ ᱤᱫᱤ ᱠᱟᱛᱮᱫ ᱦᱚᱸ ᱵᱟᱝ, ᱵᱟᱨ ᱡᱟᱸᱜᱟ ᱞᱟᱦᱟ ᱠᱟᱛᱮᱫ ᱟᱵᱟᱨ ᱩᱱᱠᱩ ᱪᱟᱢᱪᱮ ᱫᱚᱠᱚ ᱞᱟᱹᱭᱫᱟ ᱡᱮ, ᱵᱟᱝ, ᱟᱯᱮ ᱫᱚ ᱟᱞᱚᱯᱮ ᱤᱫᱤᱭᱮᱭᱟ, ᱟᱞᱮ ᱜᱮᱞᱮ ᱤᱫᱤᱭᱮᱭᱟ, ᱡᱮ 500 ᱴᱟᱠᱟ ᱞᱟᱜᱟᱣ ᱯᱮᱭᱟ, ᱚᱠᱚᱭ ᱫᱚᱭ ᱞᱟᱹᱭᱫᱟ 200 ᱴᱟᱠᱟ ᱞᱟᱜᱟᱣ ᱯᱮᱭᱟ᱾ ᱛᱚ ᱤᱧ ᱫᱚᱧ ᱱᱮᱦᱚᱨᱚᱜ ᱠᱟᱱᱟ, ᱵᱟᱝ, ᱟᱞᱮ ᱫᱚ ᱥᱟᱺᱜᱤᱧ ᱠᱷᱚᱱ ᱞᱮ ᱦᱮᱡ ᱟᱠᱟᱱᱟ, ᱨᱮᱸᱜᱮᱡ ᱦᱚᱲ, ᱵᱟᱹᱱᱩᱜ ᱛᱟᱞᱮᱭᱟ ᱪᱮᱫ ᱦᱚᱸ᱾ ᱟᱞᱮ ᱱᱤᱛᱚᱜ ᱞᱟᱡ ᱨᱮ ᱪᱮᱫ ᱞᱮ ᱡᱚᱢᱟ, ᱛᱟᱠᱮ ᱠᱤᱨᱤᱧ ᱠᱟᱛᱮ ᱵᱟᱞᱮ ᱡᱚᱢ ᱫᱟᱲᱮᱭᱟᱜ ᱠᱟᱱᱟ, ᱟᱞᱮ ᱫᱚ ᱴᱟᱠᱟ ᱯᱩᱭᱥᱟᱹ ᱫᱚ ᱚᱦᱚᱞᱮ ᱮᱢ ᱠᱮᱭᱟ᱾ ᱛᱚᱠᱷᱚᱱ ᱠᱟᱹᱴᱤᱡ ᱟᱨᱚ ᱢᱤᱫᱴᱟᱝ ᱮᱨᱮᱞᱤᱧ ᱠᱚᱲᱟᱭ ᱛᱟᱦᱮᱸ ᱠᱟᱱᱟᱭᱮ, ᱟᱨ ᱤᱧᱨᱮᱱ ᱞᱟᱹᱴᱩ ᱵᱟᱹᱵᱩᱭ ᱛᱟᱦᱮᱸ ᱠᱟᱱᱟ ᱥᱚᱱᱫᱤᱯ, ᱟᱨ ᱩᱱᱤ ᱮᱨᱮᱞᱤᱧ ᱠᱚᱲᱟᱣᱟᱜ ᱧᱩᱛᱩᱢ ᱫᱚ ᱛᱟᱦᱮᱸ ᱠᱟᱱ ᱛᱟᱭᱟ ᱚᱱᱚᱞ᱾ ᱛᱚ ᱚᱱᱚᱞ ᱵᱟᱹᱵᱩ 2 ᱴᱟᱠᱟ ᱯᱚᱭᱥᱟ ᱛᱟᱦᱮᱸ ᱠᱟᱱ ᱛᱟᱭᱟ ᱟᱭᱟᱜ ᱵᱮᱜᱽ ᱨᱮ, ᱚᱱᱟ ᱤᱧᱟᱹᱜ ᱛᱤᱨᱮᱭ ᱪᱟᱞ ᱞᱮᱫᱟ, ᱵᱟᱹᱦᱩ, ᱚᱱᱟ 2 ᱴᱟᱠᱟ ᱯᱚᱭᱥᱟ ᱦᱚᱸ ᱤᱧᱟᱹᱜ ᱵᱮᱜᱽ ᱨᱮᱫᱚ ᱵᱟᱹᱧ ᱫᱚᱦᱚᱭᱟ᱾ ᱡᱟᱦᱟᱸ ᱛᱤᱱᱟᱹᱜ ᱯᱚᱭᱥᱟ ᱠᱚ ᱠᱚᱭ ᱦᱚᱪᱚᱣᱟᱱ, ᱤᱧ ᱫᱚ ᱯᱚᱭᱥᱟ ᱫᱚ ᱵᱟᱹᱧ ᱮᱢᱟ ᱠᱚᱣᱟ᱾ ᱱᱤᱛᱚᱜ ᱟᱵᱚ ᱪᱮᱫ ᱵᱚᱱ ᱡᱚᱢᱟ? ᱫᱤᱭᱮ ᱱᱤᱝᱠᱟᱹ ᱠᱟᱛᱮᱫ ᱟᱞᱮ ᱥᱟᱨᱟ ᱧᱤᱫᱟᱹ ᱚᱯᱟᱨᱮᱥᱚᱱ ᱵᱮᱰ ᱠᱷᱚᱱ ᱟᱹᱜᱩ ᱠᱟᱛᱮᱫ ᱠᱚ ᱫᱷᱚᱨᱱᱟ ᱞᱮᱫ ᱞᱮᱜᱮᱭᱟ ᱢᱚᱴᱟᱢᱩᱴᱤ 2 ᱜᱷᱚᱱᱴᱟ ᱜᱟᱱ ᱪᱚᱴ ᱨᱮ, ᱡᱮ ᱵᱟᱝ, ᱵᱟᱝ ᱯᱮ ᱮᱢ ᱞᱮᱠᱷᱟᱱ ᱵᱟᱞᱮ ᱟᱬᱜᱚ ᱦᱚᱪᱚ ᱯᱮᱭᱟ᱾ ᱛᱚ ᱪᱮᱠᱟ ᱞᱮᱭᱟ ᱯᱮ? ᱢᱟ ᱟᱞᱮ ᱱᱚᱰᱮ ᱜᱮᱞᱮ ᱛᱟᱦᱮᱱᱚᱜ ᱠᱟᱱᱟ᱾ ᱛᱚᱠᱷᱚᱱ ᱩᱱᱤ ᱦᱚᱯᱚᱱ ᱵᱟᱹᱵᱩᱭ ᱢᱮᱱ ᱠᱮᱫᱟ, ᱵᱟᱯᱮ ᱵᱤᱥᱥᱟᱹᱥᱚᱜ ᱠᱟᱱᱟ, ᱦᱚᱸᱜᱼᱚᱭ ᱤᱧᱟᱹᱜ ᱢᱮᱱᱤ ᱵᱮᱜᱽ ᱧᱮᱞ ᱯᱮ, ᱤᱧᱟᱹᱜ ᱢᱮᱱᱤ ᱵᱮᱜᱽ ᱯᱷᱟᱸᱠᱟ ᱜᱮᱭᱟ᱾ ᱱᱤᱛᱚᱜ ᱟᱞᱮ ᱱᱚᱰᱮ ᱯᱩᱱ ᱦᱚᱲ ᱢᱮᱱᱟᱜ ᱞᱮᱭᱟ, ᱪᱮᱫ ᱞᱮ ᱡᱚᱢᱟ? ᱱᱤᱛᱚᱜ ᱡᱚᱢᱟᱜ ᱵᱟᱹᱱᱩᱜ ᱛᱟᱞᱮᱭᱟ, ᱛᱟᱦᱞᱮ ᱟᱯᱮ ᱯᱩᱭᱥᱟᱹ ᱮᱢᱟ ᱯᱮᱭᱟᱞᱮ ᱪᱤᱠᱟᱹ ᱠᱟᱛᱮ? ᱫᱤᱭᱮ ᱱᱤᱝᱠᱟᱹ ᱠᱟᱛᱮ 2 ᱜᱷᱚᱱᱴᱟ ᱠᱚ ᱫᱷᱚᱨᱱᱟ ᱠᱮᱫ ᱞᱮᱭᱟ᱾ 2 ᱜᱷᱚᱱᱴᱟ ᱫᱷᱚᱨᱱᱟ ᱠᱟᱛᱮ ᱞᱮ ᱟᱬᱜᱚ ᱦᱮᱡ ᱮᱱᱟ᱾ ᱟᱬᱜᱚ ᱦᱮᱡ ᱠᱟᱛᱮ ᱛᱟᱨᱯᱚᱨᱮ ᱟᱫᱚ ᱴᱨᱤᱴᱢᱮᱱᱴ ᱪᱟᱹᱞᱩ ᱪᱟᱹᱞᱩ ᱛᱮᱜᱮ, ᱪᱟᱹᱞᱩ ᱪᱟᱹᱞᱩ ᱛᱮᱜᱮ, ᱢᱟᱱᱮ ᱨᱚᱲ ᱡᱚᱢ ᱦᱚᱸ ᱛᱚᱵᱩ ᱵᱟᱹᱱᱩᱜ ᱜᱮᱭᱟ, ᱚᱜᱽᱜᱮᱭᱟᱱ ᱜᱮ ᱛᱟᱦᱮᱸᱭᱮᱱᱟ᱾ ᱚᱜᱽᱜᱮᱭᱟᱱ ᱜᱮ, ᱛᱚᱵᱩ ᱦᱚᱸ ᱢᱚᱱᱮᱨᱮ ᱢᱮᱱ ᱠᱟᱱᱟ, ᱠᱮ ᱡᱟᱱᱮ ᱪᱚᱝ ᱵᱮᱸᱜᱮᱫ ᱨᱩᱣᱟᱹᱲᱟᱭ ᱥᱮ ᱵᱟᱝ᱾ ᱮᱠᱷᱚᱱ ᱚᱠᱚᱭ ᱢᱮᱱᱫᱟ 72 ᱜᱷᱚᱱᱴᱟ ᱵᱟᱝ ᱯᱟᱨᱚᱢ ᱞᱮᱱᱠᱷᱟᱡ ᱵᱟᱭ ᱵᱮᱸᱜᱮᱫᱟᱭ᱾ ᱫᱤᱭᱮ ᱱᱚᱝᱠᱟ ᱠᱟᱛᱷᱟ ᱠᱚ ᱞᱟᱹᱭ ᱠᱮᱫᱟ ᱠᱚ, ᱛᱟᱦᱚᱞᱮ ᱠᱷᱟᱱ 72 ᱜᱷᱚᱱᱴᱟ ᱵᱟᱝ ᱯᱟᱨᱚᱢ ᱞᱮᱱᱠᱷᱟᱡ ᱪᱤᱠᱟᱹ ᱛᱮᱵᱚᱱ ᱵᱩᱡᱟ ᱡᱮ ᱵᱮᱸᱜᱮᱫᱟᱭ ᱥᱮ ᱵᱟᱭ ᱵᱮᱸᱜᱮᱫᱟ? ᱛᱚ 3 ᱫᱤᱱ ᱫᱷᱚᱨᱮ, 4 ᱫᱤᱱ ᱫᱷᱚᱨᱮ ᱡᱟᱹᱯᱤᱫ ᱜᱮ ᱛᱟᱦᱮᱸ ᱠᱟᱱᱟ᱾ 5 ᱫᱤᱱ ᱛᱮᱫᱚ ᱠᱟᱹᱴᱤᱡ ᱠᱟᱹᱴᱤᱡ ᱮ ᱵᱮᱸᱜᱮᱫ ᱠᱮᱫᱟᱭ᱾ ᱵᱮᱸᱜᱮᱫ ᱠᱮᱫ ᱠᱷᱟᱱ ᱨᱚᱲ ᱫᱚ ᱵᱟᱝ, ᱠᱷᱟᱹᱞᱤ ᱵᱮᱸᱜᱮᱫ ᱛᱮᱫ ᱜᱮ, ᱪᱤᱱᱦᱟᱹᱣ ᱫᱚ ᱵᱟᱝ᱾ ᱫᱤᱭᱮ ᱱᱚᱝᱠᱟ ᱠᱟᱛᱮᱫ ᱟᱫᱚ ᱛᱟᱦᱮᱸᱭᱮᱱᱟᱞᱮ᱾ ᱛᱟᱦᱮᱸ ᱠᱟᱛᱮᱫ ᱟᱫᱚ ᱢᱟᱨᱟᱝ ᱵᱟᱹᱵᱩ ᱛᱟᱹᱠᱤᱱ ᱫᱚ ᱟᱨ ᱟᱡ ᱩᱱᱤ ᱠᱟᱹᱴᱤᱡ ᱚᱱᱚᱞ ᱵᱟᱹᱵᱩ ᱛᱟᱹᱠᱤᱱ ᱫᱚᱠᱤᱱ ᱦᱮᱡ ᱮᱱᱟ᱾ ᱛᱟᱦᱚᱞᱮ ᱤᱧ ᱟᱡ ᱜᱚᱜᱚ ᱦᱚᱲ ᱢᱚᱛᱚ ᱜᱤᱧ ᱛᱟᱦᱮᱸᱭᱮᱱᱟ᱾ ᱛᱟᱨᱯᱚᱨᱮ ᱟᱨᱚ ᱚᱲᱟᱜ ᱠᱷᱚᱱ ᱠᱚ ᱠᱩᱞ ᱠᱮᱫᱮᱭᱟ, ᱩᱱᱤ ᱡᱟᱦᱟᱸᱭ ᱞᱟᱦᱟᱛᱮ ᱢᱟᱨᱟᱝ ᱵᱟᱹᱵᱩᱭ ᱛᱟᱦᱮᱸ ᱠᱟᱱᱟ, ᱵᱤᱥᱥᱚᱱᱟᱛᱷ ᱦᱟᱸᱥᱫᱟ, ᱩᱱᱤ ᱟᱵᱟᱨᱮ ᱥᱮᱱ ᱮᱱᱟᱭ᱾ ᱥᱮᱱ ᱠᱟᱛᱮᱫ ᱱᱚᱝᱠᱟ ᱜᱮ ᱟᱵᱟᱨ ᱦᱚᱨᱦᱚ ᱠᱮᱫᱮᱭᱟᱞᱤᱧ, ᱟᱢᱫᱟ ᱫᱤᱱ ᱜᱮᱞᱤᱧ ᱦᱚᱨᱦᱚ ᱠᱮᱫᱮᱭᱟ᱾ ᱦᱚᱨᱦᱚ ᱦᱚᱨᱦᱚ ᱛᱮ ᱟᱫᱚ ᱟᱹᱞᱤᱧ ᱦᱚᱸ ᱱᱚᱝᱠᱟ ᱜᱮᱞᱤᱧ ᱦᱟᱹᱥᱩᱭᱮᱱᱟ᱾ ᱯᱷᱩᱴᱯᱟᱛ ᱨᱮ ᱛᱟᱦᱮᱱ ᱦᱚᱲ ᱥᱮ, ᱧᱤᱫᱟᱹ ᱡᱟᱹᱯᱤᱫ ᱵᱟᱝ ᱦᱩᱭᱩᱜᱼᱟ, ᱡᱚᱢ ᱵᱟᱹᱱᱩᱜᱼᱟ, ᱪᱮᱠᱟ ᱠᱟᱛᱮᱢ ᱛᱟᱦᱮᱱᱟ? ᱛᱟᱦᱚᱞᱮ ᱟᱹᱞᱤᱧ ᱦᱚᱸ ᱵᱟᱱᱟ ᱦᱚᱲ ᱞᱤᱧ ᱨᱩᱣᱟᱹᱭᱮᱱᱟ᱾ ᱨᱩᱣᱟᱹᱭᱮᱱ ᱠᱷᱟᱡ ᱟᱡ ᱫᱚ ᱦᱮᱡ ᱮᱱᱟ, ᱢᱮᱱᱫᱟ, "ᱦᱤᱞᱤ, ᱟᱢ ᱫᱚ ᱛᱟᱦᱮᱱ ᱢᱮ, ᱤᱧ ᱫᱚ ᱪᱟᱞᱟᱣ ᱞᱮᱱ ᱜᱮ ᱚᱲᱟᱜ᱾" ᱛᱚ ᱦᱮᱡ ᱮᱱᱟ, ᱛᱚ ᱟᱡ ᱥᱴᱩᱰᱮᱱᱴ ᱠᱟᱱᱟᱭ, ᱠᱤᱱᱛᱩ ᱟᱭᱟᱜ ᱞᱮᱠᱷᱟ ᱯᱚᱲᱟ ᱵᱟᱹᱜᱤᱭᱟᱛᱮ ᱛᱚ ᱚᱱᱮᱠ ᱫᱤᱱ ᱜᱤᱫᱽᱨᱟᱹ ᱟᱹᱰᱤ ᱫᱷᱚᱱᱱᱚᱵᱟᱫ ᱤᱧ ᱢᱚᱱᱮᱭᱮᱭᱟ, ᱡᱮ ᱟᱹᱰᱤ ᱟᱹᱰᱤ ᱥᱟᱨᱦᱟᱣ ᱮᱭᱟᱹᱧ ᱩᱱᱤ ᱜᱤᱫᱽᱨᱟᱹ, ᱡᱮ ᱤᱧ ᱯᱟᱥᱮ ᱨᱮᱭ ᱛᱤᱸᱜᱩ ᱞᱮᱱᱟ᱾ ᱛᱤᱦᱤᱧ ᱚᱸᱰᱮ ᱠᱷᱚᱱ ᱵᱮᱸᱜᱮᱫ ᱠᱟᱛᱮᱧ ᱟᱹᱜᱩ ᱨᱩᱣᱟᱹᱲ ᱟᱠᱟᱫᱮᱭᱟ᱾ ᱱᱤᱭᱟᱹ ᱛᱚ ᱤᱫᱤ ᱞᱟᱹᱜᱤᱫ ᱛᱮᱫᱚ ᱤᱧᱟᱹᱜ ᱡᱳᱜᱽᱜᱚᱛᱟ ᱱᱤᱛᱚᱜ ᱵᱟᱝ ᱦᱩᱭᱩᱜ ᱠᱟᱱ ᱛᱤᱧᱟᱹ, ᱡᱮ ᱪᱤᱠᱟ ᱠᱟᱛᱮᱧ ᱤᱫᱤ ᱨᱩᱣᱟᱹᱲᱮᱭᱟ, ᱪᱤᱠᱟ ᱠᱟᱛᱮᱧ ᱪᱤᱠᱤᱛᱥᱟ ᱦᱚᱪᱚᱭᱮᱭᱟ, ᱡᱮ ᱠᱚᱭ ᱠᱚᱭ ᱛᱮ ᱱᱚᱝᱠᱟ ᱯᱨᱚᱛᱛᱮᱠᱴᱤ ᱟᱛᱳ ᱨᱮ ᱠᱚᱭ ᱠᱚᱭ ᱛᱮ ᱚᱸᱰᱮ ᱠᱷᱚᱱ ᱡᱚᱠᱷᱚᱱᱤᱧ ᱨᱩᱣᱟᱹᱲ ᱦᱮᱡ ᱮᱱᱟ, ᱤᱧ ᱨᱮᱱ ᱛᱟᱞᱟ ᱵᱮᱴᱟ ᱟᱨ ᱤᱧ ᱨᱮᱱ ᱵᱚᱭᱦᱟ ᱯᱨᱚᱥᱮᱱᱡᱤᱛ ᱦᱮᱢᱵᱨᱚᱢ ᱡᱚᱠᱷᱚᱱ ᱚᱸᱰᱮ ᱦᱚᱨᱦᱚ ᱠᱤᱱ ᱛᱟᱦᱮᱸᱭᱮᱱᱟ, ᱛᱚᱠᱷᱚᱱ ᱰᱮᱞᱤ ᱜᱮ ᱤᱧ ᱟᱹᱭᱩᱵ ᱟᱠᱟᱱ ᱥᱮ ᱤᱧ ᱨᱮᱱ ᱢᱟᱨᱟᱝ ᱵᱮᱴᱟ ᱟᱛᱮᱫ ᱥᱟᱵ ᱠᱟᱛᱮ ᱤᱧ ᱪᱟᱞᱟᱜ ᱠᱟᱱ ᱛᱟᱦᱮᱱᱟ᱾ ᱯᱨᱚᱛᱛᱮᱠᱴᱤ ᱱᱚᱣᱟ ᱟᱥᱮ ᱯᱟᱥᱮ ᱟᱛᱳ ᱨᱮᱧ ᱠᱚᱭ ᱟᱹᱜᱩᱭᱮᱫ ᱛᱟᱦᱮᱸ ᱠᱟᱱᱟ, ᱟᱨ ᱟᱹᱞᱤᱧ ᱡᱟᱦᱟᱸ ᱛᱤᱱᱟᱹᱜ ᱠᱟᱹᱣᱰᱤ ᱠᱩᱲᱤ ᱠᱚ ᱮᱢᱟᱞᱤᱧ ᱠᱟᱱ ᱛᱟᱦᱮᱱ ᱞᱤᱧ ᱠᱳᱞᱮᱫ ᱛᱟᱦᱮᱱᱟ᱾ ᱫᱤᱭᱮ ᱱᱚᱝᱠᱟ ᱠᱟᱛᱮ ᱪᱤᱠᱤᱛᱥᱟ ᱞᱤᱧ ᱪᱟᱹᱞᱩ ᱠᱮᱫᱟ 2.5 ᱢᱟᱥ ᱫᱷᱚᱨᱮ᱾ ᱱᱚᱝᱠᱟ ᱠᱟᱛᱮ ᱪᱤᱠᱤᱛᱥᱟ ᱯᱩᱨᱟᱹᱣ ᱠᱟᱛᱮ ᱱᱚᱝᱠᱟ ᱜᱮ ᱟᱵᱟᱨ ᱟᱨᱛᱷᱤᱠ ᱥᱟᱦᱟᱡᱽᱡᱚ ᱠᱚᱠᱚᱭᱤᱧ ᱪᱟᱞᱟᱣ ᱞᱮᱱᱟ ᱥᱩᱥᱩᱱᱤᱭᱟᱹ ᱥᱟᱭᱤᱰ᱾ ᱛᱚ ᱦᱚᱨ ᱨᱮᱜᱮ ᱯᱷᱳᱱ ᱠᱟᱛᱮ ᱞᱟᱹᱭ ᱟᱹᱫᱤᱧᱟ, "ᱫᱤᱫᱤ, ᱪᱷᱩᱴᱤ ᱠᱚ ᱚᱞ ᱠᱮᱫᱟ᱾" ᱛᱚ ᱤᱧ ᱫᱚ ᱛᱚᱠᱷᱚᱱ ᱫᱚ ᱥᱚᱨᱚᱜᱽ ᱯᱟᱛᱟᱞ ᱟᱠᱟᱱ ᱛᱤᱧᱟᱹ ᱡᱤᱣᱤ ᱫᱚ, ᱡᱮ ᱚᱸᱰᱮ ᱠᱷᱚᱡ ᱯᱮᱥᱮᱱᱴ ᱫᱚᱧ ᱟᱹᱜᱩᱭᱮᱭᱟ ᱪᱤᱠᱟ ᱠᱟᱛᱮ? ᱱᱤᱛᱚᱜ ᱛᱚ ᱤᱧ ᱫᱚ 10,000 ᱴᱟᱠᱟ ᱞᱟᱜᱟᱣ ᱤᱧᱟᱹ, 10,000 ᱴᱟᱠᱟ ᱤᱢᱟᱹᱧᱟᱭ ᱚᱠᱚᱭ? ᱛᱚ ᱟᱵᱟᱨ ᱤᱧᱟᱹᱜ ᱥᱚᱢᱯᱚᱛᱛᱤ ᱡᱟᱦᱟᱸ ᱛᱤᱱ ᱦᱩᱰᱤᱡ ᱜᱮ ᱛᱟᱦᱮᱸ ᱠᱟᱱᱟ, ᱚᱱᱟ ᱟᱵᱟᱨ ᱵᱚᱱᱫᱷᱚᱠ ᱠᱟᱛᱮ ᱟᱵᱟᱨ ᱩᱱᱤ ᱟᱹᱜᱩᱭᱮ ᱦᱩᱭᱮᱱ ᱛᱤᱧᱟᱹ, ᱟᱹᱜᱩ ᱠᱮᱫᱮᱭᱟᱹᱧ, ᱟᱹᱜᱩ ᱠᱟᱛᱮ ᱛᱚ ᱟᱵᱟᱨ ᱥᱮᱵᱟ ᱡᱚᱛᱱᱚ ᱱᱤᱛᱚᱜ ᱫᱚ ᱩᱱᱤ ᱯᱮᱪᱷᱚᱱ ᱨᱮ ᱡᱚᱛᱚ ᱦᱚᱲ ᱜᱮ ᱟᱞᱮ ᱜᱤᱫᱟᱹᱨ ᱯᱤᱫᱟᱹᱨ ᱢᱮᱱᱟᱜ ᱞᱮᱭᱟ, ᱡᱮ ᱵᱟᱞᱮ ᱵᱟᱹᱜᱤ ᱫᱟᱲᱮᱭᱟᱭ ᱠᱟᱱᱟ᱾ ᱵᱟᱹᱧ ᱪᱟᱞᱟᱣ ᱫᱟᱲᱮᱭᱟᱜ ᱠᱟᱱᱟ ᱱᱟᱞᱦᱟ ᱟᱹᱜᱩ ᱠᱟᱛᱮ ᱜᱤᱫᱽᱨᱟᱹᱧ ᱡᱚᱢ ᱦᱚᱪᱚ ᱠᱚᱣᱟ ᱢᱮᱱᱛᱮ, ᱟᱨ ᱵᱟᱹᱧ ᱟᱹᱜᱩ ᱫᱟᱲᱮᱭᱟᱜ ᱠᱟᱱᱟ ᱟᱡ ᱞᱟᱹᱜᱤᱫ ᱨᱟᱱ ᱢᱩᱨᱜᱟᱹᱱᱤᱭᱟᱹᱧ ᱢᱮᱱᱛᱮ ᱱᱚᱝᱠᱟᱱ ᱴᱟᱠᱟ ᱠᱩᱲᱤ ᱠᱚ ᱥᱮ ᱟᱨᱛᱷᱤᱠ ᱥᱟᱦᱟᱡᱽᱡᱚ ᱠᱚᱠᱚᱭ ᱞᱮᱠᱟ ᱦᱚᱸ ᱵᱟᱹᱧ ᱥᱮᱱ ᱫᱟᱲᱮᱭᱟᱜ ᱠᱟᱱᱟ᱾ ᱛᱤᱦᱤᱧ ᱚᱱᱟ ᱦᱚᱛᱮᱡ ᱛᱮ ᱱᱚᱣᱟ ᱤᱭᱩᱴᱩᱵᱽ ᱪᱮᱱᱮᱞ ᱫᱚᱧ ᱨᱮᱧ ᱠᱷᱚᱡᱽ ᱟᱠᱟᱱ ᱠᱤᱱᱟᱹ ᱱᱩᱠᱤᱱ ᱵᱚᱭᱦᱟ ᱠᱤᱱ, ᱡᱮ ᱵᱟᱝ ᱱᱟᱥᱮᱭᱟᱜ ᱤᱧ ᱫᱚ ᱥᱚᱦᱚᱡᱳᱜᱤᱛᱟ ᱤᱢᱟᱹᱧ ᱯᱮ, ᱡᱮ ᱫᱤᱥᱚᱢ ᱦᱚᱲ ᱴᱷᱮᱱ, ᱟᱛᱳ ᱦᱚᱲ ᱴᱷᱮᱱᱤᱧ ᱨᱟᱜ ᱠᱮᱫᱟ, ᱫᱤᱥᱚᱢ ᱦᱚᱲ ᱴᱷᱮᱱ ᱛᱤᱦᱤᱧ ᱨᱟᱜ ᱮᱫᱟ, ᱡᱮ ᱡᱟᱦᱟᱸ ᱞᱮᱠᱟ ᱠᱟᱛᱮ ᱜᱮ ᱤᱧ ᱨᱮᱱ ᱦᱚᱲ ᱫᱚ ᱡᱩᱫᱤᱧ ᱛᱤᱸᱜᱩ ᱨᱩᱣᱟᱹᱲ ᱫᱟᱲᱮᱭᱟᱭᱟ, ᱛᱟᱦᱚᱞᱮ ᱤᱧ ᱫᱚ ᱠᱟᱹᱴᱤᱡ ᱠᱟᱹᱴᱤᱡ ᱟᱨᱛᱷᱤᱠ ᱥᱟᱦᱟᱡᱽᱡᱚ ᱫᱚ ᱤᱧ ᱫᱚ ᱤᱢᱟᱹᱧ ᱯᱮᱜᱮ ᱵᱚᱭᱦᱟ ᱠᱚ ᱥᱮ ᱜᱚ ᱵᱟᱵᱟ ᱠᱚ᱾ ᱤᱧ ᱫᱚ ᱥᱟᱱᱟᱢ ᱦᱚᱲ ᱴᱷᱮᱱ ᱤᱧ ᱱᱮᱦᱚᱨᱚᱜ ᱠᱟᱱᱟ᱾ ᱤᱧᱟᱹᱜ ᱥᱚᱝᱥᱟᱨ ᱨᱮ ᱤᱧᱤᱧ ᱵᱩᱡᱽ ᱮᱫᱟ ᱡᱮ ᱪᱮᱫ ᱞᱮᱠᱟᱱ ᱤᱧᱟᱹᱜ ᱥᱚᱝᱥᱟᱨ, ᱛᱚ ᱫᱤᱥᱚᱢ ᱦᱚᱲᱟᱜ ᱵᱚᱭᱦᱟ ᱢᱤᱥᱤ ᱠᱚᱣᱟᱜ ᱥᱚᱝᱥᱟᱨ ᱦᱚᱸ ᱱᱚᱝᱠᱟᱱ ᱜᱮᱭᱟ᱾ ᱟᱵᱚ ᱨᱮᱸᱜᱮᱡ ᱦᱚᱲ ᱫᱚ ᱟᱹᱰᱤ ᱠᱚᱥᱴᱚ ᱛᱟᱵᱚᱱ, ᱟᱹᱰᱤ ᱡᱟᱞᱟ ᱛᱟᱵᱚᱱ᱾ ᱱᱚᱝᱠᱟᱱ ᱡᱟᱞᱟ ᱨᱮᱫᱚ ᱦᱮ ᱪᱟᱸᱫᱚ ᱟᱞᱚᱢ ᱜᱤᱰᱤ ᱞᱮᱭᱟ᱾ ᱥᱮᱛᱟᱜ ᱟᱹᱭᱩᱵ ᱤᱧ ᱱᱚᱜᱼᱚᱭ ᱤᱧ ᱱᱮᱦᱚᱨᱚᱜ ᱠᱟᱱᱟ ᱢᱟᱨᱟᱝ ᱵᱩᱨᱩ ᱡᱟᱦᱮᱨ ᱟᱭᱳ ᱴᱷᱮᱱ, ᱡᱩᱫᱤ ᱟᱹᱞᱤᱧ ᱢᱟᱹᱡᱷᱤ ᱦᱚᱲ ᱢᱟᱹᱡᱷᱤ ᱮᱨᱟ ᱠᱟᱱ ᱨᱮᱦᱚᱸ ᱞᱤᱧ, ᱡᱩᱫᱤ ᱵᱷᱩᱞ ᱵᱷᱟᱱᱛᱤ ᱛᱟᱦᱮᱱ ᱛᱟᱹᱞᱤᱧᱟ, ᱦᱮ ᱢᱟᱨᱟᱝ ᱵᱩᱨᱩ ᱡᱟᱦᱮᱨ ᱮᱨᱟ, ᱟᱹᱞᱤᱧ ᱫᱚ ᱠᱷᱚᱢᱟ ᱠᱟᱹᱞᱤᱧ ᱢᱮ᱾ ᱮᱱᱛᱮ ᱨᱮᱦᱚᱸ ᱡᱟᱦᱟᱸ ᱛᱤᱱᱟᱹᱜ ᱠᱚᱥᱴᱚᱢ ᱮᱢ ᱠᱟᱜ ᱞᱤᱧᱟᱹ, ᱱᱚᱣᱟ ᱠᱚᱥᱴᱚ ᱫᱚ ᱯᱟᱨᱚᱢ ᱠᱟᱛᱟᱞᱤᱧ ᱢᱮ᱾ ᱡᱟᱸᱜᱟ ᱨᱩᱣᱟᱹᱲ ᱠᱟᱭ ᱛᱤᱧ ᱢᱮ ᱤᱧ ᱨᱮᱱ ᱦᱚᱲ ᱫᱚ᱾ ᱤᱧ ᱫᱚ ᱪᱮᱫ ᱦᱚᱸ ᱵᱟᱹᱧ ᱢᱮᱱᱟ, ᱱᱤᱛᱚᱜ ᱫᱚ ᱤᱧ ᱫᱚ ᱛᱟᱲᱟᱢ ᱨᱩᱣᱟᱹᱲ ᱞᱟᱹᱜᱤᱫ ᱟᱯᱮ ᱴᱷᱮᱱ ᱟᱨᱛᱷᱤᱠ ᱥᱟᱦᱟᱡᱽᱡᱚᱧ ᱠᱷᱚᱡᱚᱜ ᱠᱟᱱᱟ, ᱡᱮ ᱡᱮᱥᱮ ᱤᱧ ᱫᱚᱧ ᱤᱫᱤ ᱫᱟᱲᱮᱭᱟᱭ, ᱱᱩᱭᱟᱜ ᱪᱤᱠᱤᱛᱥᱟᱧ ᱪᱟᱞᱟᱣ ᱫᱟᱲᱮᱭᱟᱜ, ᱡᱮ ᱤᱧ ᱨᱮᱱ ᱯᱚᱨᱤᱵᱟᱨ ᱨᱮ ᱮᱠᱴᱩ ᱱᱟᱥᱮᱭᱟᱜ ᱧᱮᱞ ᱪᱮᱥᱴᱟ ᱠᱟᱛᱮ ᱧᱮᱞ ᱡᱮ ᱜᱤᱫᱽᱨᱟᱹ ᱠᱚ ᱛᱤᱦᱤᱧ ᱪᱮᱫ ᱞᱮᱠᱟ ᱥᱚᱯᱱᱚ ᱛᱟᱦᱮᱸ ᱠᱟᱱ ᱛᱤᱧᱟᱹ, ᱡᱩᱫᱤ ᱟᱵᱟᱨᱤᱧ ᱛᱤᱸᱜᱩ ᱨᱩᱣᱟᱹᱲ ᱫᱟᱲᱮᱭᱟᱜ ᱠᱷᱟᱱ᱾ ᱤᱧ ᱫᱚ ᱱᱚᱣᱟ ᱜᱮ ᱟᱯᱮ ᱠᱚᱴᱷᱮᱱ ᱤᱧ ᱱᱮᱦᱚᱨᱚᱜ ᱠᱟᱱᱟ, ᱡᱚᱛᱚ ᱦᱚᱲ ᱴᱷᱮᱱ, ᱫᱤᱥᱚᱢ ᱦᱚᱲ ᱴᱷᱮᱱ, ᱠᱟᱹᱴᱤᱡ ᱤᱧᱟᱹᱜ ᱡᱤᱣᱤ ᱟᱨ ᱱᱚᱣᱟ ᱛᱤᱦᱤᱧ ᱤᱧᱟᱹᱜ ᱢᱮᱫ ᱫᱟᱜ ᱨᱮᱱᱟᱜ ᱫᱟᱢ ᱟᱯᱮ ᱴᱷᱮᱱ ᱤᱧ ᱠᱚᱭ ᱠᱟᱱᱟ᱾ ᱠᱟᱹᱴᱤᱡ ᱫᱚ ᱤᱧ ᱫᱚ ᱢᱟᱭᱟᱣᱟᱹᱧ ᱯᱮ᱾ ᱛᱚ ᱥᱟᱱᱟᱢ ᱫᱤᱥᱚᱢ ᱦᱚᱲ, ᱟᱸᱡᱚᱢ ᱥᱟᱸᱜᱮ ᱟᱵᱚ ᱱᱚᱣᱟ ᱫᱩᱠᱷᱟᱹᱞᱤ ᱯᱚᱨᱤᱵᱟᱨ ᱨᱮᱱ ᱡᱟᱦᱟᱸᱭ ᱢᱩᱛᱩᱞ ᱠᱷᱩᱱᱴᱤ, ᱡᱟᱦᱟᱸᱭ ᱢᱚᱫᱷᱚᱱ, ᱩᱱᱤ ᱢᱚᱫᱷᱚᱱ ᱜᱮᱭ ᱫᱷᱟᱥᱩᱲ ᱟᱠᱟᱱᱟ, ᱩᱱᱤ ᱢᱚᱫᱷᱚᱱ ᱜᱮᱭ ᱞᱟᱲᱟᱣ ᱟᱠᱟᱱᱟ, ᱡᱟᱦᱟᱸ ᱠᱷᱟᱹᱛᱤᱨ ᱵᱟᱹᱠᱤ ᱡᱟᱦᱟᱸ ᱛᱤᱱᱟᱹᱜ ᱥᱮᱱᱮᱨ ᱠᱚ ᱢᱮᱱᱟᱜᱼᱟ, ᱱᱚᱣᱟ ᱠᱚᱦᱚᱸ ᱞᱟᱲᱟᱜ ᱠᱟᱱᱟ᱾ ᱟᱨ ᱱᱩᱭ ᱫᱚ ᱥᱩᱫᱷᱩ ᱟᱠᱚ ᱯᱚᱨᱤᱵᱟᱨ ᱨᱮᱱ ᱢᱚᱫᱷᱚᱱ ᱫᱚ ᱵᱟᱭ ᱛᱟᱦᱮᱸ ᱠᱟᱱᱟ, ᱦᱟᱥᱟᱯᱟᱦᱟᱲᱤ ᱵᱟᱨᱭᱟ ᱟᱛᱳ ᱨᱮᱱ ᱢᱟᱨᱮ ᱢᱟᱹᱡᱷᱤᱭ ᱛᱟᱦᱮᱸ ᱠᱟᱱᱟ᱾ ᱱᱩᱭ ᱢᱟᱹᱡᱷᱤ ᱵᱟᱵᱟ ᱱᱚᱣᱟ ᱫᱚᱥᱟ ᱟᱪᱪᱷᱟ ᱫᱤᱫᱤ, ᱠᱟᱹᱴᱤᱡ ᱤᱧ ᱠᱩᱞᱤ ᱢᱮᱭᱟ ᱡᱮ ᱱᱩᱭᱟᱜ ᱡᱟᱦᱟᱸ ᱨᱳᱜᱽ ᱫᱚ ᱪᱮᱫ ᱠᱟᱱ ᱛᱟᱭᱟ? ᱪᱮᱫ ᱨᱳᱜᱽ ᱠᱚ ᱟᱛᱮ ᱮᱢ ᱴᱨᱤᱴᱢᱮᱱᱴ ᱞᱮᱫᱮᱭᱟ? ᱱᱩᱭᱟᱜ ᱨᱳᱜᱽ ᱫᱚ ᱯᱳᱭᱞᱳ ᱨᱮᱫᱚ ᱡᱟᱦᱟᱸ ᱰᱟᱭᱨᱤᱭᱟ, ᱚᱱᱟᱧ ᱴᱨᱤᱴᱢᱮᱱᱴ ᱞᱮᱫᱮᱭᱟ᱾ ᱛᱟᱨᱯᱚᱨᱮ ᱫᱚ ᱱᱟᱨᱵᱷᱮ ᱨᱮᱭᱟᱜ ᱦᱤᱥᱟᱹᱵ ᱛᱮ ᱴᱨᱤᱴᱢᱮᱱᱴ ᱪᱟᱹᱞᱩ ᱞᱮᱱᱟ᱾ ᱛᱟᱨᱯᱚᱨᱮ ᱫᱚ ᱡᱚᱠᱷᱚᱱᱮ ᱞᱟᱹᱭ ᱠᱮᱫᱟ ᱤᱧ ᱫᱚ ᱡᱮ ᱦᱚᱴᱚᱜ ᱥᱤᱨᱟᱹ ᱟᱨ ᱵᱚᱦᱚᱜ ᱦᱟᱹᱥᱩᱧ ᱠᱟᱱᱟ, ᱛᱚᱠᱷᱚᱱ ᱫᱚ ᱡᱟᱦᱟᱸ ᱨᱤᱯᱳᱨᱴ ᱨᱮ ᱧᱮᱞ ᱧᱟᱢ ᱮᱱᱟ, ᱛᱤᱦᱤᱧ ᱫᱚᱠᱚ ᱞᱟᱹᱭᱫᱟ ᱡᱮ ᱵᱨᱮᱱ ᱴᱤᱭᱩᱢᱟᱨ ᱟᱨ ᱫᱟᱜ ᱡᱚᱢᱟ ᱟᱠᱟᱫᱮᱭᱟ᱾ ᱛᱤᱦᱤᱧ ᱫᱚ ᱫᱟᱜ ᱡᱟᱦᱟᱸ ᱡᱚᱢᱟ ᱟᱠᱟᱱ ᱫᱚ ᱰᱟᱠᱛᱟᱨ ᱵᱟᱹᱵᱩᱭ ᱞᱟᱹᱭ ᱠᱮᱫᱟ, ᱛᱤᱦᱤᱧ ᱫᱚ ᱱᱚᱣᱟ ᱫᱚᱧ ᱚᱯᱟᱨᱮᱥᱚᱱ ᱟᱬᱜᱚᱭᱮᱫ ᱛᱟᱭᱟ, ᱠᱤᱱᱛᱩ ᱵᱟᱨᱭᱟ ᱵᱟᱨᱭᱟ ᱵᱚᱦᱚᱜ ᱨᱮ ᱞᱳᱰ ᱫᱚ ᱵᱟᱭ ᱥᱟᱢᱵᱲᱟᱣ ᱠᱮᱭᱟ, ᱯᱮᱥᱮᱱᱴ ᱫᱚᱢᱮᱭ ᱫᱩᱨᱵᱚᱞ ᱜᱮᱭᱟ᱾ ᱛᱚ ᱚᱱᱟ ᱫᱟᱜ ᱛᱮᱫ ᱠᱚ ᱛᱤᱦᱤᱧ ᱠᱚ ᱚᱯᱟᱨᱮᱥᱚᱱ ᱟᱬᱜᱚ ᱟᱠᱟᱫ ᱛᱟᱭᱟ, ᱮᱠᱷᱚᱱᱳ ᱴᱤᱭᱩᱢᱟᱨ ᱚᱯᱟᱨᱮᱥᱚᱱ ᱫᱚ ᱟᱹᱣᱨᱤ ᱦᱩᱭᱩᱜᱼᱟ᱾ ᱛᱚ ᱤᱫᱤ ᱞᱮᱠᱟ ᱛᱮᱫᱚ ᱤᱧᱟᱹᱜ ᱫᱚ ᱠᱷᱮᱢᱚᱛᱟ ᱫᱚ ᱵᱟᱹᱱᱩᱜ ᱟᱠᱟᱫ ᱛᱤᱧᱟᱹ᱾ ᱢᱟᱱᱮ ᱟᱢ ᱠᱚ ᱢᱮᱱ ᱠᱟᱣᱟᱫ ᱢᱮᱭᱟ ᱡᱮ ᱫᱟᱜ ᱟᱬᱜᱚ ᱠᱟᱛᱮ ᱟᱨᱚ ᱤᱫᱤ ᱨᱩᱣᱟᱹᱲ ᱮᱢ? ᱤᱫᱤ ᱨᱩᱣᱟᱹᱲ, ᱦᱮᱸ, ᱟᱨᱚ ᱤᱫᱤ ᱨᱩᱣᱟᱹᱲ ᱠᱚ ᱞᱟᱹᱭ ᱟᱠᱟᱫᱤᱧᱟ ᱡᱮ ᱱᱟᱥᱮᱭᱟᱜ ᱥᱩᱥᱛᱷᱚ ᱧᱚᱜ ᱞᱮᱱ ᱜᱮ, ᱡᱮ ᱟᱡ ᱥᱟᱦᱟᱣ ᱫᱟᱲᱮᱭᱟᱜ ᱞᱮᱠᱟ, ᱛᱟᱨᱯᱚᱨᱮ ᱟᱞᱮ ᱵᱚᱦᱚᱜ ᱨᱮᱱᱟᱜ ᱴᱤᱭᱩᱢᱟᱨ ᱡᱟᱦᱟᱸ ᱢᱮᱱᱟᱜᱼᱟ, ᱚᱱᱟᱞᱮ ᱚᱯᱟᱨᱮᱥᱚᱱ ᱛᱟᱭᱟ ᱢᱮᱱᱛᱮ᱾ ᱦᱮᱸ, ᱛᱚ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱟᱭᱟᱜ ᱰᱟᱭᱨᱤᱭᱟ ᱠᱷᱚᱱ ᱥᱴᱟᱨᱴ ᱟᱠᱟᱱ ᱛᱟᱭᱟ ᱡᱟᱦᱟᱸ ᱱᱚᱣᱟ ᱤᱫᱤ ᱠᱟᱛᱮ ᱴᱨᱤᱴᱢᱮᱱᱴ ᱪᱟᱞᱟᱣ ᱤᱫᱤ ᱟᱠᱟᱫ ᱜᱮᱭᱟᱭ, ᱢᱮᱱᱠᱷᱟᱱ ᱡᱟᱦᱟᱸ ᱢᱟᱨᱟᱝ ᱥᱮᱫ ᱪᱟᱞᱟᱣᱮᱱ ᱛᱟᱭᱟ, ᱢᱮᱱᱫᱚ ᱵᱚᱦᱚᱜ ᱨᱮ ᱫᱟᱜ ᱡᱚᱢᱟᱣ ᱟᱫᱮᱭᱟ, ᱥᱟᱶᱛᱮ ᱴᱤᱭᱩᱢᱟᱨ ᱦᱚᱸ ᱢᱮᱱᱟᱜᱼᱟ᱾ ᱢᱮᱱᱠᱷᱟᱱ ᱡᱟᱦᱟᱸ ᱟᱡ ᱯᱤᱡᱤ ᱦᱟᱹᱵᱤᱡ ᱤᱫᱤ ᱞᱮᱫᱮᱭᱟ, ᱡᱟᱦᱟᱸ ᱠᱚᱨᱮᱭ ᱞᱟᱹᱭ ᱠᱮᱫ ᱜᱮᱭᱟ, ᱢᱮᱱᱠᱷᱟᱱ ᱵᱟᱠᱚ ᱦᱟᱛᱟᱣᱮ ᱠᱟᱱᱟ᱾ ᱪᱮᱫᱟᱜ? ᱵᱟᱝᱢᱟ ᱥᱤᱴ ᱵᱟᱹᱱᱩᱜᱼᱟ᱾ ᱟᱨᱦᱚᱸ ᱵᱟᱝᱢᱟ ᱚᱸᱰᱮᱱ ᱡᱟᱦᱟᱸᱭ ᱪᱟᱢᱪᱟ ᱠᱚ ᱢᱮᱱᱟᱜ ᱠᱚᱣᱟ, ᱡᱟᱦᱟᱸᱭ ᱟᱭᱟ ᱠᱚ ᱢᱮᱱᱟᱜ ᱠᱚᱣᱟ, ᱱᱩᱠᱩ ᱠᱚᱦᱚᱸ ᱯᱚᱭᱥᱟ ᱠᱚ ᱫᱚᱨᱠᱟᱨᱚᱜ ᱠᱟᱱᱟ᱾ ᱟᱨ ᱡᱟᱦᱟᱸ ᱱᱟᱪᱟᱨ ᱚᱵᱚᱥᱛᱷᱟ ᱨᱮ, ᱡᱟᱦᱟᱸ ᱫᱚ 2 ᱴᱟᱠᱟ ᱨᱮᱱᱟᱜ ᱡᱟᱦᱟᱸ ᱠᱟᱛᱷᱟᱭ ᱞᱟᱹᱭ ᱠᱮᱜᱼᱟ, ᱟᱹᱰᱤ ᱢᱟᱨᱟᱝ ᱚᱱᱛᱚᱨ ᱡᱤᱣᱤ ᱨᱮ ᱥᱮᱸᱜᱮᱞ ᱫᱷᱚᱨᱟᱣᱮᱱ ᱞᱮᱠᱟ ᱥᱟᱹᱨᱤᱜᱮ ᱵᱩᱡᱷᱟᱹᱣ ᱮᱱᱟ᱾ ᱚᱱᱟ 2 ᱴᱟᱠᱟ ᱦᱚᱸ ᱵᱟᱝ ᱮᱢ ᱥᱟᱱᱟᱭᱮᱫ ᱠᱚᱣᱟ, ᱠᱟᱨᱚᱱ ᱟᱠᱚ ᱪᱮᱫ ᱛᱮᱠᱚ ᱡᱚᱢᱟ? ᱫᱤᱥᱚᱢ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ ᱩᱱᱟᱹᱜ ᱜᱟᱱ ᱮᱴᱠᱮᱴᱚᱬᱮ ᱨᱮ ᱢᱮᱱᱟᱜ ᱠᱚᱣᱟ᱾ ᱢᱮᱱᱠᱷᱟᱱ ᱡᱩᱫᱤ ᱟᱠᱚᱣᱟᱜ ᱯᱚᱭᱥᱟ ᱛᱟᱦᱮᱸ ᱠᱚᱜᱼᱟ ᱦᱩᱱᱟᱹᱝ, ᱛᱟᱦᱚᱞᱮ ᱦᱚᱭᱛᱳ ᱩᱱᱠᱩ ᱟᱭᱟ ᱛᱟᱞᱟᱛᱮ, ᱩᱱᱠᱩ ᱪᱟᱢᱪᱟ ᱛᱟᱞᱟᱛᱮ ᱠᱚ ᱮᱰᱢᱤᱴ ᱫᱟᱲᱮᱭᱟᱭ ᱠᱮᱭᱟ᱾ ᱢᱮᱱᱠᱷᱟᱱ ᱚᱱᱮ ᱡᱮ ᱟᱵᱚᱣᱟᱜ ᱢᱤᱫᱴᱮᱡ ᱡᱚᱛᱚ ᱠᱷᱚᱱᱟᱜ ᱢᱟᱨᱟᱝ ᱨᱳᱜᱽ, ᱚᱱᱟ ᱨᱮᱸᱜᱮᱡ, ᱚᱱᱟ ᱱᱟᱪᱟᱨ, ᱚᱱᱟ ᱴᱟᱠᱟ ᱯᱚᱭᱥᱟ, ᱚᱱᱟ ᱠᱷᱟᱹᱛᱤᱨ ᱟᱡ ᱚᱸᱰᱮ ᱯᱷᱩᱴᱯᱟᱛ ᱨᱮᱭ ᱫᱚᱦᱚ ᱠᱮᱫᱮᱭᱟ᱾ ᱢᱮᱱᱠᱷᱟᱱ ᱠᱳᱱᱳ ᱨᱚᱠᱚᱢ ᱠᱟᱛᱮᱫ ᱚᱸᱰᱮᱱᱟᱜ ᱡᱟᱦᱟᱸ ᱠᱟᱹᱢᱤ ᱠᱚᱫᱚ ᱦᱩᱭ ᱤᱫᱤᱭᱮᱱᱟ, ᱢᱮᱱᱠᱷᱟᱱ ᱡᱟᱦᱟᱸ ᱵᱚᱦᱚᱜ ᱨᱮ ᱫᱟᱜ ᱡᱚᱢᱟ ᱞᱮᱱ ᱛᱟᱭᱟ, ᱱᱚᱣᱟ ᱫᱟᱜ ᱫᱚ ᱯᱟᱭᱤᱯ ᱥᱮᱴ ᱞᱟᱜᱟᱣ ᱠᱟᱛᱮ ᱱᱚᱣᱟ ᱫᱚᱠᱚ ᱩᱰᱩᱝ ᱟᱠᱟᱫ ᱛᱟᱭᱟ᱾ ᱢᱮᱱᱠᱷᱟᱱ ᱩᱱ ᱥᱚᱢᱚᱭ ᱚᱱᱟ ᱡᱟᱦᱟᱸ ᱵᱨᱮᱱ ᱴᱤᱭᱩᱢᱟᱨ, ᱱᱚᱣᱟ ᱦᱚᱸ ᱚᱯᱟᱨᱮᱥᱚᱱ ᱦᱩᱭ ᱠᱚᱜᱼᱟ, ᱢᱮᱱᱠᱷᱟᱱ ᱚᱱᱟ ᱚᱠᱛᱚ ᱨᱮ ᱨᱳᱜᱤ ᱚᱱᱠᱟ ᱯᱚᱨᱤᱥᱛᱷᱤᱛᱤ ᱨᱮ ᱵᱟᱭ ᱛᱟᱦᱮᱸ ᱠᱟᱱᱟ, ᱰᱚᱵᱚᱞ ᱚᱯᱟᱨᱮᱥᱚᱱ ᱵᱟᱭ ᱥᱟᱦᱟᱣ ᱫᱟᱲᱮ ᱠᱮᱭᱟ ᱦᱩᱱᱟᱹᱝ᱾ ᱚᱱᱟᱛᱮ ᱢᱟᱲᱟᱝ ᱛᱮ ᱫᱟᱜ ᱠᱚ ᱩᱰᱩᱝ ᱯᱟᱹᱨᱤ ᱠᱮᱫ ᱛᱟᱭᱟ, ᱚᱱᱟ ᱯᱚᱨᱮ ᱚᱲᱟᱜ ᱟᱹᱜᱩ ᱠᱮᱫᱮᱭᱟ, ᱡᱮᱦᱮᱛᱩ ᱪᱷᱩᱴᱤ ᱠᱚ ᱮᱢᱟ ᱫᱮᱭᱟ, ᱟᱨ ᱢᱤᱫᱴᱮᱱ ᱚᱯᱟᱨᱮᱥᱚᱱ ᱵᱟᱝ ᱜᱟᱱᱚᱜ ᱠᱟᱱᱟ᱾ ᱛᱟᱦᱞᱮ ᱱᱤᱛᱚᱜ ᱡᱮ ᱟᱨᱚᱭ ᱤᱫᱤ ᱨᱩᱣᱟᱹᱲᱮᱭᱟ, ᱡᱟᱦᱟᱸ ᱫᱚ ᱵᱨᱮᱱ ᱡᱟᱦᱟᱸ ᱴᱤᱭᱩᱢᱟᱨ ᱢᱮᱱᱟᱜᱼᱟ, ᱱᱚᱣᱟ ᱚᱯᱟᱨᱮᱥᱚᱱ ᱞᱟᱹᱜᱤᱫ, ᱱᱚᱣᱟ ᱞᱟᱹᱜᱤᱫ ᱟᱭᱟᱜ ᱮᱠᱟᱞ ᱜᱮ ᱴᱟᱠᱟ ᱯᱚᱭᱥᱟ ᱪᱮᱫ ᱦᱚᱸ ᱵᱟᱹᱱᱩᱜ ᱛᱟᱭᱟ᱾ ᱥᱟᱶᱛᱮ ᱟᱡ ᱮ ᱞᱟᱹᱭᱮᱫ ᱛᱟᱦᱮᱸ ᱠᱟᱱᱟ ᱡᱚᱢᱤ ᱡᱟᱭᱜᱟ ᱵᱤᱥᱚᱭ ᱤᱫᱤ ᱠᱟᱛᱮᱫ᱾ ᱟᱪᱪᱷᱟ ᱫᱤ, ᱱᱚᱣᱟ ᱤᱫᱤ ᱠᱟᱛᱮᱫ ᱟᱢ ᱡᱚᱢᱤ ᱡᱟᱭᱜᱟ ᱠᱚᱦᱚᱸ ᱚᱠᱟ ᱞᱮᱠᱟ, ᱡᱟᱦᱟᱸ ᱞᱮᱠᱟ ᱟᱹᱠᱷᱨᱤᱧ ᱢᱟᱹᱠᱷᱨᱤᱧ ᱟᱠᱟᱫ ᱟᱢ ᱥᱮ ᱪᱮᱫ ᱮᱢ ᱞᱟᱹᱭᱮᱫ ᱛᱟᱦᱮᱸ ᱠᱟᱱᱟ? ᱵᱟᱝ, ᱡᱚᱢᱤ ᱡᱟᱭᱜᱟ ᱫᱚ ᱟᱹᱠᱷᱨᱤᱧ ᱫᱚ ᱵᱟᱝ ᱦᱩᱭ ᱠᱟᱱᱟ᱾ ᱡᱚᱢᱤ ᱡᱟᱭᱜᱟ ᱫᱚ ᱡᱚᱛᱚ ᱜᱮᱞᱮ ᱵᱚᱱᱫᱷᱚᱠ ᱪᱟᱵᱟ ᱟᱠᱟᱫᱟ᱾ ᱢᱤᱫᱴᱮᱡ ᱫᱟᱜ ᱢᱟᱹᱲᱤ ᱡᱚᱢ ᱞᱮᱠᱟᱞᱮ ᱫᱚᱦᱚ ᱟᱠᱟᱫᱟ᱾ ᱛᱚ ᱚᱱᱟ ᱦᱚᱸ ᱤᱧᱟᱹᱜ ᱨᱩᱜᱤ ᱵᱮᱸᱜᱮᱫ ᱠᱟᱛᱮᱫ ᱤᱧ ᱞᱟᱹᱭᱮᱫ ᱛᱟᱦᱮᱸᱫ, ᱞᱟᱹᱭᱫᱟᱹᱧ, ᱮᱠᱷᱚᱱᱚᱧ ᱞᱟᱹᱭᱫᱟ, ᱡᱩᱫᱤᱭᱳ ᱛᱟᱲᱟᱢ ᱨᱩᱣᱟᱹᱲ ᱠᱷᱟᱱ ᱫᱚ ᱚᱱᱟ ᱡᱚᱢᱤ ᱦᱚᱸᱧ ᱵᱚᱱᱫᱷᱚᱠᱟ, ᱠᱤᱱᱛᱩ ᱚᱱᱟ ᱡᱚᱢᱤ ᱵᱚᱱᱫᱷᱚᱠ ᱞᱟᱹᱜᱤᱫ ᱛᱮ ᱛᱤᱦᱤᱧ ᱦᱟᱛᱟᱣ ᱞᱟᱹᱜᱤᱫ ᱚᱠᱚᱭ ᱦᱚᱸ ᱦᱚᱲ ᱵᱟᱠᱚ ᱛᱤᱸᱜᱩᱜ ᱠᱟᱱᱟ᱾ ᱛᱤᱦᱤᱧ ᱫᱚ ᱨᱩᱜᱤ ᱦᱚᱸ ᱚᱱᱟ ᱦᱚᱛᱮᱡ ᱛᱮ ᱵᱟᱹᱧ ᱤᱫᱤ ᱫᱟᱲᱮᱭᱟᱭ ᱠᱟᱱᱟ᱾ ᱱᱤᱭᱟᱹ ᱠᱟᱨᱚᱱ ᱛᱮ ᱛᱤᱦᱤᱧ ᱥᱤᱨᱯᱩᱨᱤᱭᱟᱹ ᱢᱟᱹᱡᱷᱤ ᱵᱟᱵᱟ ᱨᱮᱱ ᱛᱟᱲᱟ ᱯᱷᱟᱹᱠᱲᱟᱹ ᱩᱢᱩᱞ ᱨᱮᱱ ᱡᱟᱦᱟᱸ ᱛᱤᱱᱟᱹᱜ ᱢᱟᱹᱭ ᱛᱟᱠᱚ, ᱵᱟᱹᱵᱩ ᱛᱟᱠᱚ ᱥᱮ ᱜᱚᱜᱚ ᱛᱟᱠᱚ, ᱵᱟᱵᱟ ᱛᱟᱠᱚ, ᱩᱱᱠᱩᱣᱟᱜ ᱛᱤᱦᱤᱧ ᱩᱱᱠᱩ ᱤᱧ ᱵᱩᱫᱽᱫᱷᱤ ᱡᱩᱠᱛᱤ ᱮᱢ ᱠᱟᱛᱮᱫ, ᱩᱱᱠᱩ ᱛᱤᱦᱤᱧ ᱤᱧ ᱯᱟᱥᱮ ᱨᱮ ᱛᱤᱸᱜᱩ ᱠᱟᱛᱮᱫ ᱛᱤᱦᱤᱧ ᱱᱚᱣᱟ ᱤᱭᱩᱴᱩᱵᱽ ᱪᱮᱱᱮᱞ ᱨᱮᱱᱟᱜ ᱠᱟᱛᱷᱟ ᱟᱠᱚ ᱜᱮᱠᱚ ᱯᱟᱥᱱᱟᱣ ᱟᱹᱫᱤᱧ ᱛᱮ ᱛᱤᱦᱤᱧ ᱱᱩᱭ ᱵᱟᱹᱵᱩ ᱦᱚᱸ ᱚᱸᱰᱮ ᱠᱷᱚᱱ ᱜᱮᱞᱮ ᱯᱷᱳᱱ ᱟᱫᱮᱭᱟ᱾ ᱟᱨᱮ ᱛᱤᱦᱤᱧ ᱞᱮᱠᱟᱱ ᱫᱤᱱ ᱫᱚ ᱱᱚᱜᱼᱚᱭ ᱦᱮᱡ ᱟᱠᱟᱱᱟᱭ᱾ ᱦᱚᱞᱟᱱᱟᱜ ᱠᱟᱛᱷᱟ, ᱦᱚᱞᱟ ᱨᱤᱧ ᱯᱷᱳᱱ ᱟᱫᱮ ᱛᱟᱦᱮᱸ ᱠᱟᱱᱟ᱾ ᱛᱤᱦᱤᱧ ᱟᱭᱟᱜ ᱠᱟᱛᱷᱟ ᱫᱚᱦᱚ ᱠᱮᱫᱟᱭ ᱡᱮ ᱵᱟᱝ, ᱢᱤᱫᱴᱟᱝ ᱢᱟᱹᱱᱢᱤ ᱨᱟᱜ ᱮᱫᱟᱭ ᱡᱮᱧ ᱥᱮᱱ ᱞᱮᱱ ᱜᱮ᱾ ᱤᱱᱟᱹ ᱠᱷᱟᱹᱛᱤᱨ ᱛᱤᱦᱤᱧ ᱦᱮᱡ ᱟᱠᱟᱱᱟᱭ᱾ ᱛᱤᱦᱤᱧ ᱤᱧᱟᱹᱜ ᱡᱟᱦᱟᱸ ᱛᱤᱱᱟᱹᱜ ᱫᱩᱠ ᱟᱡ ᱴᱷᱮᱱ ᱤᱧ ᱞᱟᱹᱭ ᱯᱟᱥᱱᱟᱣ ᱮᱫᱟ, ᱥᱮ ᱫᱤᱥᱚᱢ ᱦᱚᱲ ᱥᱟᱢᱟᱝ ᱨᱮ ᱛᱤᱦᱤᱧ ᱤᱧ ᱞᱟᱹᱭ ᱯᱟᱥᱱᱟᱣ ᱮᱫᱟ, ᱠᱟᱹᱴᱤᱡ ᱤᱧᱟᱹᱜ ᱫᱩᱠ ᱫᱚ ᱵᱩᱡᱽ ᱛᱤᱧ ᱯᱮ ᱡᱚᱛᱚ ᱦᱚᱲ ᱜᱮ᱾ ᱟᱪᱪᱷᱟ ᱫᱤᱫᱤ, ᱦᱚᱸᱜᱼᱚᱭ ᱡᱟᱦᱟᱸ ᱟᱭᱟᱜ ᱛᱟᱨᱟ ᱯᱷᱟᱹᱠᱲᱟᱹᱜ ᱫᱟᱯᱟᱞ ᱨᱮᱱ ᱡᱟᱦᱟᱸᱭ ᱠᱚᱠᱚ ᱛᱟᱦᱮᱸ ᱠᱟᱱᱟ, ᱥᱮ ᱡᱟᱦᱟᱸᱭ ᱥᱩᱨ ᱥᱩᱯᱩᱨ ᱴᱚᱞᱟ ᱠᱚᱨᱮᱱ, ᱱᱩᱠᱩ ᱠᱚᱠᱚ ᱛᱤᱱᱟᱹᱜ ᱜᱟᱱ ᱠᱚ ᱜᱚᱲᱚᱣᱟᱫ ᱢᱮ ᱛᱟᱦᱮᱸ ᱠᱟᱱᱟ? ᱡᱟᱦᱟᱸ ᱛᱤᱱᱟᱹᱜ ᱯᱮᱲᱟ ᱯᱚᱨᱤᱵᱟᱨ ᱥᱮ ᱦᱟᱛᱚᱢ ᱠᱩᱢᱟᱹᱝ, ᱱᱚᱝᱠᱟᱱᱟᱜ ᱡᱟᱭᱜᱟ ᱠᱚᱨᱮ ᱜᱚᱴᱟ ᱜᱮᱢ ᱯᱟᱸᱡᱟ ᱵᱟᱲᱟ ᱟᱠᱟᱫᱼᱟ ᱡᱮ ᱱᱩᱭ ᱜᱚᱲᱚ ᱞᱟᱹᱜᱤᱫ? ᱦᱮᱸ, ᱱᱤᱛᱚᱜ ᱡᱚᱛᱚ ᱦᱚᱲ ᱴᱷᱮᱱ ᱜᱮ ᱱᱚᱝᱠᱟᱧ ᱥᱮᱱ ᱟᱠᱟᱱᱟ, ᱡᱚᱛᱚ ᱦᱚᱲ ᱜᱮ ᱡᱮᱢᱚᱱ ᱠᱩᱞᱟᱹᱣ ᱟᱠᱟᱱ ᱛᱟᱠᱚᱣᱟ, ᱢᱟᱭᱟ ᱡᱟᱞᱟ ᱛᱮᱢᱚᱱ ᱜᱮᱠᱚ ᱮᱢ ᱟᱠᱟᱣᱫᱤᱧᱟ᱾ ᱛᱚ ᱟᱵᱚᱣᱟᱜ ᱛᱚᱢ ᱵᱩᱡᱮᱫ ᱜᱮᱭᱟ, ᱫᱤᱱ ᱟᱹᱜᱩ ᱫᱤᱱ ᱡᱚᱢ, ᱛᱚ ᱚᱱᱠᱟ ᱫᱚ ᱵᱟᱹᱱᱩᱜ ᱛᱟᱵᱚᱱᱟ, ᱥᱮ ᱯᱚᱨᱤᱥᱛᱷᱤᱛᱤ ᱫᱚ ᱡᱚᱛᱚ ᱦᱚᱲᱟᱜ ᱜᱮ ᱠᱷᱟᱨᱟᱯ ᱜᱮ ᱛᱟᱵᱚᱱᱟ᱾ ᱛᱚ ᱟᱠᱚᱣᱟᱜ ᱢᱟᱭᱟ ᱛᱮ ᱡᱟᱦᱟᱸ ᱛᱤᱱᱟᱹᱜ ᱜᱮ ᱠᱩᱞᱟᱹᱣ ᱟᱠᱟᱱ, ᱤᱧ ᱦᱚᱸ ᱡᱳᱨ ᱡᱚᱵᱚᱥᱛᱤ ᱫᱚ ᱵᱟᱹᱧ ᱠᱚᱭ ᱟᱠᱟᱫ ᱠᱚᱣᱟ, ᱟᱠᱚᱣᱟᱜ ᱠᱩᱥᱤ ᱛᱮ ᱡᱟ ᱠᱚ ᱮᱢ ᱟᱠᱟᱣᱫᱤᱧᱟ, ᱤᱱᱟᱹᱜᱤᱧ ᱦᱟᱛᱟᱣ ᱟᱠᱟᱫ ᱛᱟᱠᱚᱣᱟ᱾ ᱟᱫᱚ ᱱᱤᱛ ᱦᱚᱸ ᱟᱠᱚᱣᱟᱜ ᱢᱚᱱᱮ ᱨᱮᱫᱚ ᱠᱚ ᱢᱮᱱᱟ, "ᱫᱟ ᱛᱟᱦᱮᱱ ᱛᱟᱞᱮ ᱠᱷᱟᱡ ᱫᱚᱞᱮ ᱮᱢ ᱠᱮᱢᱟ ᱵᱤᱴᱤ, ᱠᱤᱱᱛᱩ ᱛᱤᱦᱤᱧᱟᱜ ᱯᱚᱨᱤᱥᱛᱷᱤᱛᱤ ᱟᱞᱮᱭᱟᱜ ᱦᱚᱸ ᱵᱩᱡᱽ ᱢᱮ, ᱛᱚ ᱪᱮᱥᱴᱟ ᱫᱚᱞᱮ ᱧᱮᱞᱟᱢ ᱜᱮᱭᱟ᱾" ᱛᱚ ᱦᱟᱥᱟᱯᱟᱹᱲᱤ ᱨᱮᱱ ᱢᱟᱹᱡᱷᱤ ᱵᱟᱵᱟ ᱠᱟᱱ ᱨᱮᱦᱚᱸᱭ, ᱠᱤᱪᱷᱩ ᱜᱩᱞᱟᱹ ᱦᱚᱲ ᱫᱚᱠᱚ ᱜᱚᱲᱚ ᱟᱠᱟᱫᱤᱧᱟ ᱟᱨ ᱠᱤᱪᱷᱩ ᱜᱩᱞᱟᱹ ᱦᱚᱲ ᱫᱚᱠᱚ ᱢᱮᱱ ᱠᱟᱫᱤᱧᱟ, "ᱟᱢ ᱛᱮᱜᱮ ᱠᱚᱭ ᱢᱮ᱾" ᱡᱚᱠᱷᱚᱱ ᱤᱧᱤᱧ ᱛᱟᱦᱮᱸ ᱠᱟᱱᱟ ᱠᱳᱞᱠᱟᱛᱟ ᱨᱮ᱾ ᱛᱚᱠᱷᱚᱱ ᱤᱧᱤᱧ ᱨᱟᱜ ᱞᱮᱫᱟᱭᱤᱧ, ᱟᱭᱟᱜ ᱥᱟᱶᱛᱮ ᱨᱮ ᱡᱟᱦᱟᱸᱭ ᱜᱟᱛᱮ ᱠᱚ ᱛᱟᱦᱮᱸ ᱠᱟᱱᱟ, ᱯᱟᱨᱟᱱᱤᱠ ᱠᱚ, ᱵᱷᱚᱫᱽᱫᱚ ᱠᱚ ᱥᱮ ᱱᱟᱭᱠᱮ ᱠᱚ, ᱱᱩᱠᱩ ᱴᱷᱮᱱ ᱤᱧ ᱚᱸᱰᱮ ᱠᱷᱚᱱᱤᱧ ᱨᱟᱜ ᱞᱮᱫᱟ, "ᱵᱟᱵᱟ, ᱡᱮ ᱤᱧ ᱨᱮᱱ ᱜᱤᱫᱽᱨᱟᱹ ᱟᱯᱮ ᱥᱟᱞᱟᱜ ᱨᱮ ᱛᱟᱦᱮᱱ ᱯᱮ, ᱤᱧ ᱨᱮᱱ ᱜᱤᱫᱽᱨᱟᱹ ᱠᱤᱱ ᱠᱚᱭᱟ, ᱱᱟᱥᱮᱭᱟᱜ ᱫᱚ ᱥᱟᱦᱚᱥ ᱮᱢᱟ ᱞᱮᱠᱟ ᱛᱤᱸᱜᱩᱱ ᱯᱮ᱾" ᱠᱤᱱᱛᱩ ᱠᱚ ᱢᱮᱱ ᱠᱮᱫᱟ, "ᱵᱟᱝ, ᱟᱵᱮᱱ ᱛᱮᱜᱮ, ᱟᱹᱠᱤᱱ ᱛᱮᱜᱮ ᱠᱤᱱ ᱠᱚᱭ ᱦᱚᱪᱚᱣᱟᱱ᱾" ᱠᱤᱱᱛᱩ ᱤᱧ ᱦᱩᱰᱤᱧ ᱜᱤᱫᱽᱨᱟᱹ ᱵᱷᱚᱨᱥᱟ ᱵᱟᱹᱠᱤᱱ ᱧᱟᱢ ᱞᱮᱫ ᱛᱮ ᱠᱷᱟᱹᱛᱤᱨ ᱤᱧ ᱠᱤᱱ ᱠᱚᱭᱚᱜ ᱟᱠᱟᱫᱤᱧ ᱛᱟᱦᱮᱱᱟ᱾ ᱛᱟᱨᱯᱚᱨᱮ ᱚᱸᱰᱮ ᱠᱷᱚᱱ ᱦᱮᱡ ᱠᱟᱛᱮᱫ ᱤᱧ ᱱᱤᱡᱮᱛᱮ ᱢᱟᱨᱟᱝ ᱵᱟᱹᱵᱩ ᱤᱧ ᱨᱮᱱ ᱥᱚᱱᱫᱤᱯ ᱥᱟᱵ ᱠᱟᱛᱮᱫ ᱫᱤᱞᱤ ᱟᱹᱭᱩᱵ ᱟᱠᱟᱱ ᱥᱮ ᱠᱚᱠᱚᱭ ᱞᱤᱧ ᱫᱟᱹᱲ ᱤᱫᱤᱭᱮᱫ ᱛᱟᱦᱮᱸ ᱠᱟᱱᱟ᱾ ᱟᱨ ᱱᱚᱝᱠᱟ ᱟᱨᱛᱷᱤᱠ ᱥᱟᱦᱟᱡᱽᱡᱚ ᱠᱚᱭ ᱠᱚᱭ ᱠᱟᱛᱮᱫ ᱞᱤᱧ ᱪᱤᱠᱤᱛᱥᱟ ᱞᱤᱧ ᱪᱟᱹᱞᱩᱭᱮᱫ ᱛᱟᱦᱮᱸ ᱠᱟᱱᱟ᱾ ᱛᱤᱦᱤᱧ ᱟᱨᱦᱚᱸ ᱠᱤᱪᱷᱩ ᱜᱩᱞᱟᱹ ᱫᱚ ᱡᱟᱦᱟᱸ ᱛᱤᱱᱟᱹᱜ ᱜᱮ ᱩᱱᱠᱩ ᱫᱚ ᱢᱟᱭᱟ ᱡᱟᱞᱟ ᱠᱚ ᱢᱮᱱᱟ ᱥᱮ ᱡᱟᱦᱟᱱᱟᱜ ᱵᱩᱫᱽᱫᱷᱤ ᱠᱚ ᱮᱢᱟᱧᱟ ᱡᱮ ᱵᱟᱝ, ᱡᱩᱫᱤᱭᱳ ᱜᱚᱲᱚ ᱵᱟᱹᱧ ᱠᱩᱞᱟᱹᱜ ᱠᱟᱱᱟ, ᱛᱚᱵᱮ ᱵᱩᱫᱽᱫᱷᱤ ᱞᱮ ᱮᱢᱟᱢ ᱠᱟᱱᱟ ᱡᱮ ᱟᱨᱦᱚᱸ ᱵᱟᱡᱟᱨ ᱛᱟᱞᱟᱨᱮ ᱡᱮ ᱢᱤᱫᱴᱮᱱ ᱯᱳᱥᱴᱟᱨ ᱚᱞ ᱠᱟᱛᱮᱫ ᱡᱮ ᱜᱤᱫᱽᱨᱟᱹ ᱤᱫᱤ ᱠᱚᱛᱟᱢ ᱟᱨ ᱯᱨᱚᱛᱛᱮᱠᱴᱤ ᱫᱚᱠᱟᱱ ᱫᱚᱠᱟᱱ ᱠᱚᱭ ᱢᱮ᱾ ᱛᱚ ᱱᱤᱛᱚᱜ ᱫᱚ ᱨᱩᱜᱤ ᱚᱲᱟᱜ ᱤᱧ ᱟᱹᱜᱩ ᱟᱠᱟᱫᱮᱭᱟ, ᱪᱟᱞᱟᱜ ᱟᱹᱧ ᱪᱤᱠᱟ ᱠᱟᱛᱮᱫ? ᱠᱚᱭᱟᱹᱧ ᱪᱤᱠᱟ ᱠᱟᱛᱮᱫ? ᱛᱚ ᱞᱟᱹᱭ ᱫᱟᱹᱧ ᱛᱚ ᱡᱚᱛᱚ ᱦᱚᱲ ᱴᱷᱮᱱ᱾ ᱱᱤᱛᱚᱜ ᱫᱚ ᱛᱟᱭᱚᱢ ᱛᱮᱫᱚᱧ ᱪᱤᱠᱟ ᱠᱮᱫᱟ, ᱡᱚᱠᱷᱚᱱ ᱱᱚᱝᱠᱟ ᱠᱚ ᱢᱮᱛᱟᱫᱤᱧᱟ, ᱡᱚᱠᱷᱚᱱ ᱟᱹᱛᱩ ᱟᱹᱛᱩᱧ ᱪᱟᱞᱟᱣᱮᱱᱟ, ᱛᱚᱠᱷᱚᱱ ᱢᱟᱹᱡᱷᱤ ᱯᱟᱨᱜᱟᱱᱟ ᱵᱟᱵᱟ ᱠᱚ ᱢᱮᱛᱟᱫᱤᱧᱟ, "ᱦᱮᱛᱮ ᱢᱟᱹᱭ, ᱟᱢ ᱫᱚ ᱜᱚᱜᱚ ᱦᱚᱲ ᱪᱮᱠᱟ ᱠᱟᱛᱮᱢ ᱦᱮᱡ ᱮᱱᱟ ᱡᱮ ᱟᱨᱛᱷᱤᱠ ᱥᱟᱦᱟᱡᱽᱡᱚ ᱠᱚᱭ? ᱟᱛᱳ ᱨᱮᱱ ᱢᱚᱬᱮ ᱦᱚᱲ ᱢᱤᱫᱴᱮᱱ ᱵᱟᱹᱵᱩᱢ ᱠᱳᱞ ᱞᱟᱭ ᱠᱷᱟᱡ ᱜᱮᱛᱚ, ᱢᱤᱫᱴᱮᱱ ᱢᱟᱹᱡᱷᱤ ᱨᱮᱱ ᱛᱟᱞᱟ ᱯᱟᱹᱠᱲᱟᱹ ᱨᱮᱱ ᱦᱚᱲ ᱵᱟᱨᱭᱟ ᱜᱟᱱᱮᱢ ᱠᱳᱞ ᱞᱮᱠᱤᱱ ᱠᱷᱟᱡ ᱜᱮᱛᱚ ᱦᱩᱭ ᱠᱚᱜᱼᱟ, ᱟᱢᱨᱮᱱ ᱢᱤᱫᱴᱮᱱ ᱵᱟᱹᱵᱩᱭ ᱛᱟᱦᱮᱸ ᱞᱮᱱ ᱠᱷᱟᱡ ᱜᱮ ᱦᱩᱭ ᱠᱚᱜᱼᱟ᱾" ᱛᱚᱠᱷᱚᱱ ᱤᱧ ᱩᱱᱠᱩ ᱴᱷᱮᱱ ᱤᱧ ᱨᱟᱜ ᱞᱮᱫᱟ, ᱢᱮᱱᱫᱟᱹᱧ, "ᱵᱟᱝ, ᱩᱱᱠᱩᱣᱟᱜ ᱫᱚ ᱥᱚᱢᱚᱭ ᱵᱟᱹᱱᱩᱜᱼᱟ, ᱩᱱᱠᱩᱣᱟᱜ ᱫᱚ ᱥᱚᱢᱚᱭ ᱵᱟᱹᱱᱩᱜᱼᱟ᱾ ᱛᱤᱦᱤᱧ ᱡᱩᱫᱤ ᱢᱟᱨᱟᱝ ᱢᱟᱹᱡᱷᱤ ᱠᱟᱱ ᱛᱟᱠᱚᱣᱟᱭ, ᱛᱟᱦᱚᱞᱮ ᱠᱚ ᱨᱟᱜ ᱠᱮᱭᱟ, ᱢᱟᱨᱟᱝ ᱢᱟᱹᱡᱷᱤ ᱞᱟᱹᱜᱤᱫ ᱛᱮ ᱟᱠᱚ ᱠᱚ ᱛᱤᱸᱜᱩ ᱠᱚᱜ ᱠᱮᱭᱟ, ᱢᱮᱱ ᱠᱮᱭᱟ ᱠᱚ, ᱵᱟᱝ, ᱡᱟᱦᱟᱱᱟᱜ ᱫᱚ ᱵᱟᱵᱚᱱ ᱮᱢ ᱫᱟᱲᱮ ᱠᱮ ᱨᱮᱦᱚᱸ, ᱡᱮ ᱜᱤᱫᱽᱨᱟᱹᱣᱟᱜ ᱯᱟᱥᱮ ᱨᱮᱵᱚᱱ ᱛᱤᱸᱜᱩᱜᱼᱟ, ᱫᱮᱞᱟ ᱵᱚᱱ ᱠᱚᱭ ᱜᱚᱲᱚ ᱟᱹᱠᱤᱱᱟ᱾" ᱛᱚ ᱱᱚᱝᱠᱟ ᱞᱮᱠᱟ ᱛᱮᱦᱚᱸ ᱟᱠᱚᱣᱟᱜ ᱥᱚᱢᱚᱭ ᱵᱟᱝ ᱦᱩᱭ ᱟᱠᱟᱱ ᱛᱟᱠᱚᱣᱟ᱾ ᱛᱚ ᱛᱤᱦᱤᱧ ᱤᱧᱤᱧ ᱞᱟᱹᱭᱮᱜᱼᱟ ᱡᱮ ᱯᱟᱨᱜᱟᱱᱟ ᱵᱟᱵᱟ ᱛᱟᱠᱚ ᱢᱚᱦᱚᱞ ᱨᱮ ᱪᱟᱞᱟᱣ ᱠᱟᱛᱮ ᱩᱱᱠᱩ ᱤᱧ ᱥᱚᱦᱚᱡᱳᱜᱤᱛᱟ ᱠᱚ ᱮᱢᱟᱫᱤᱧ ᱛᱟᱦᱮᱸ ᱠᱟᱱᱟ᱾ ᱯᱨᱚᱛᱛᱮᱠᱴᱤ ᱟᱛᱳ ᱫᱟᱬᱟ ᱞᱟᱹᱜᱤᱫ ᱛᱮ ᱵᱟᱨᱭᱟ ᱠᱟᱛᱮ ᱜᱤᱫᱽᱨᱟᱹ ᱠᱚ ᱵᱷᱮᱡᱟᱭᱮᱫ ᱠᱚ ᱛᱟᱦᱮᱸ ᱠᱟᱱᱟ, ᱡᱮ ᱵᱟᱝ, ᱠᱩᱲᱤ ᱦᱚᱯᱚᱱᱮ ᱦᱤᱡᱩᱜᱼᱟ ᱜᱤᱫᱽᱨᱟᱹ ᱟᱛᱮᱫ, ᱡᱮ ᱵᱟᱨᱭᱟ ᱵᱟᱹᱵᱩ ᱛᱟᱹᱠᱤᱱ ᱥᱮ ᱯᱮᱭᱟ ᱵᱟᱹᱵᱩ ᱛᱟᱹᱠᱤᱱ ᱜᱚᱲᱚ ᱪᱟᱞᱟᱜ ᱯᱮ᱾ ᱛᱚ ᱚᱱᱟ ᱟᱛᱳ ᱨᱮ ᱢᱟᱹᱡᱷᱤ ᱵᱟᱵᱟ ᱠᱚᱦᱚᱸ ᱟᱹᱰᱤ ᱟᱹᱰᱤ ᱥᱟᱨᱦᱟᱣᱤᱧ ᱪᱟᱞ ᱟᱠᱚᱣᱟ, ᱡᱮ ᱤᱫᱤ ᱥᱟᱶ ᱛᱮᱜᱮ ᱥᱮ ᱥᱮᱱ ᱥᱟᱶ ᱛᱮᱠᱚ ᱟᱛᱟᱝ ᱠᱟᱣᱫᱤᱧᱟ, ᱥᱮᱠᱚ ᱢᱮᱱ ᱠᱟᱣᱫᱤᱧᱟ ᱡᱮ, "ᱢᱟᱹᱭ, ᱟᱞᱚᱢ ᱦᱤᱡᱩᱜᱼᱟ, ᱟᱞᱮ ᱞᱮ ᱠᱚᱭ ᱫᱚᱦᱚ ᱠᱟᱜᱼᱟ, ᱟᱨ ᱞᱮ ᱠᱷᱚᱡᱽ ᱢᱮᱭᱟ ᱟᱨ ᱤᱫᱤ ᱢᱮ, ᱚᱲᱟᱜ ᱚᱲᱟᱜ ᱛᱮᱫᱚ ᱛᱤᱱᱟᱹᱜ ᱮᱢ ᱠᱚᱭ ᱫᱟᱲᱮᱭᱟᱜᱼᱟ?" ᱱᱚᱝᱠᱟ ᱠᱟᱛᱮᱫ ᱢᱟᱱᱮ ᱯᱟᱸᱪ ᱪᱷᱚᱴᱤ ᱟᱛᱳ ᱫᱟᱬᱟ ᱞᱮᱫᱟᱭᱤᱧ᱾ ᱟᱪᱪᱷᱟ, ᱱᱚᱰᱮ ᱡᱟᱦᱟᱸ ᱟᱛᱳ ᱦᱚᱲ, ᱡᱟᱦᱟᱸ ᱦᱟᱥᱟ ᱯᱟᱦᱟᱲᱤ ᱨᱮᱱ, ᱱᱩᱠᱩ ᱛᱤᱱᱟᱹᱜ ᱜᱟᱱ ᱠᱚ ᱜᱚᱲᱚ ᱥᱚᱯᱚᱦᱚᱫ ᱟᱠᱟᱫ ᱢᱮᱭᱟ? ᱜᱚᱲᱚ ᱥᱚᱯᱚᱦᱚᱫ ᱢᱮᱱ ᱛᱮᱫᱚ ᱱᱩᱠᱩ ᱫᱚ ᱟᱫᱚ ᱤᱧ ᱛᱮᱜᱮ ᱪᱟᱞᱟᱣ ᱠᱟᱛᱮ ᱟᱛᱳ ᱨᱮ ᱟᱨᱛᱷᱤᱠ ᱥᱟᱦᱟᱡᱽᱡᱚ ᱠᱚᱭ ᱦᱩᱭ ᱟᱠᱟᱱ ᱛᱤᱧᱟ᱾ ᱟᱨ ᱢᱤᱫᱴᱟᱝ ᱫᱚ ᱨᱳᱰ ᱫᱷᱟᱨᱮ ᱨᱮ ᱢᱮᱱᱟᱜ ᱛᱟᱞᱮᱭᱟ, ᱚᱸᱰᱮᱱᱤᱡ ᱡᱮ ᱟᱨᱚ ᱢᱤᱫᱴᱮᱱ ᱢᱟᱹᱡᱷᱤ ᱢᱮᱱᱟᱭ ᱛᱟᱞᱮᱭᱟ, ᱦᱩᱰᱤᱧ ᱢᱟᱹᱡᱷᱤ, ᱩᱱᱤ ᱫᱚ ᱤᱧᱟᱹᱜ ᱨᱟᱜ ᱮ ᱵᱩᱡᱽ ᱟᱠᱟᱫᱟ, ᱤᱧᱟᱹᱜ ᱨᱟᱜ ᱟᱲᱟᱝ ᱮ ᱵᱩᱡᱽ ᱫᱟᱲᱮ ᱠᱟᱣᱫᱟ᱾ ᱩᱱᱠᱩ ᱫᱚ ᱟᱠᱚ ᱛᱮᱜᱮ ᱟᱹᱫᱟᱹᱭ ᱠᱟᱛᱮ ᱠᱚ ᱟᱹᱜᱩ ᱦᱚᱴᱚ ᱞᱮᱫᱟ, ᱡᱮ ᱠᱚ ᱢᱮᱱᱫᱟ, "ᱱᱚᱜᱼᱚᱭ ᱡᱮᱢᱚᱱ ᱞᱮ ᱫᱟᱲᱮ ᱠᱟᱣᱟᱫ, ᱢᱟᱨᱟᱝ ᱢᱟᱹᱡᱷᱤ ᱧᱩᱛᱩᱢ ᱛᱮ ᱛᱮᱦᱮᱧ ᱞᱮ ᱫᱚᱦᱚ ᱦᱚᱴᱚᱣᱟᱢ ᱠᱟᱱᱟ᱾" ᱛᱚ ᱡᱟᱦᱟᱸ ᱢᱟᱨᱟᱝ ᱢᱟᱹᱡᱷᱤᱭᱟᱜ ᱴᱷᱟᱶ ᱨᱮᱱ ᱢᱟᱹᱡᱷᱤ ᱨᱮᱱ ᱜᱟᱛᱮ ᱠᱚᱫᱚ ᱢᱤᱫ ᱫᱤᱱ ᱦᱚᱸ ᱵᱟᱠᱚ ᱥᱟᱶᱟᱫᱤᱧᱟ, ᱡᱮ ᱵᱟᱠᱚ ᱢᱮᱱ ᱞᱮᱫᱟ ᱢᱮᱱᱛᱮ ᱠᱟᱹᱴᱤᱡ ᱠᱟᱹᱴᱤᱡ ᱜᱤᱫᱽᱨᱟᱹ ᱛᱟᱭ ᱡᱮ ᱜᱚᱲᱚ ᱞᱮᱠᱟᱛᱮ ᱟᱞᱮ ᱵᱟᱞᱮ ᱠᱩᱞᱟᱹᱜᱼᱟ, ᱟᱞᱮ ᱨᱮᱱ ᱜᱤᱫᱽᱨᱟᱹ ᱠᱚ ᱥᱟᱶ ᱞᱮ ᱠᱩᱞ ᱠᱟᱠᱚᱣᱟ, ᱵᱟᱠᱚ ᱜᱚᱲᱚ ᱠᱟᱣᱫᱤᱧᱟ᱾ ᱛᱚ ᱫᱤᱥᱚᱢ ᱦᱚᱲ ᱠᱚ, ᱟᱸᱡᱚᱢ ᱥᱟᱸᱜᱮᱭᱮᱫᱼᱟ ᱵᱚᱱ, ᱡᱟᱦᱟᱸᱭ ᱢᱟᱹᱡᱷᱤ ᱵᱟᱵᱟ ᱦᱟᱥᱟ ᱯᱟᱦᱟᱲᱤ ᱟᱛᱳ ᱨᱮᱱᱟᱜ ᱛᱤᱱ ᱫᱤᱱ ᱠᱷᱚᱡ ᱪᱚᱝ ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ, ᱡᱟᱦᱟᱱᱟᱜ ᱱᱚᱝᱠᱟᱱᱟᱜ ᱥᱟᱶᱛᱟ ᱟᱹᱨᱤ ᱡᱟᱦᱟᱸ ᱛᱤᱱᱟᱹᱜ ᱠᱟᱹᱢᱤ ᱠᱟᱹᱥᱱᱤ, ᱡᱚᱛᱚ ᱨᱮᱜᱮᱭ ᱥᱩᱨ ᱟᱠᱟᱱᱟ, ᱡᱚᱛᱚ ᱨᱮᱜᱮᱭ ᱜᱚᱲᱚ ᱟᱠᱟᱱᱟ᱾ ᱢᱮᱱᱠᱷᱟᱱ ᱱᱩᱭᱟᱜ ᱫᱩᱠ ᱨᱮ, ᱱᱩᱭᱟᱜ ᱦᱚᱲᱢᱚ ᱡᱤᱣᱤ ᱨᱮᱱᱟᱜ ᱡᱟᱦᱟᱸ ᱟᱡᱟᱨ, ᱱᱚᱣᱟ ᱡᱟᱦᱟᱸ ᱞᱮᱠᱟᱨᱮ ᱱᱟᱯᱟᱭᱚᱜ ᱢᱟ, ᱡᱟᱦᱟᱸ ᱞᱮᱠᱟᱨᱮ ᱟᱨᱚ ᱥᱮᱫᱟᱭ ᱞᱮᱠᱟᱭ ᱛᱟᱲᱟᱢ ᱫᱟᱲᱮᱭᱟᱜ ᱢᱟ, ᱥᱮ ᱫᱩᱲᱩᱵ ᱛᱤᱸᱜᱩ ᱫᱟᱲᱮᱭᱟᱜ ᱢᱟ, ᱥᱮ ᱠᱚᱭᱚᱜ ᱵᱟᱲᱟ ᱫᱟᱲᱮᱭᱟᱠᱚ ᱢᱟ, ᱢᱤᱫ ᱵᱟᱨᱭᱟ ᱠᱟᱛᱷᱟᱭ ᱢᱮᱱ ᱫᱟᱲᱮᱭᱟᱠᱚ ᱢᱟ, ᱟᱹᱪᱩ ᱫᱟᱲᱮᱭᱟᱠᱚ ᱢᱟ, ᱱᱚᱣᱟ ᱦᱟᱹᱵᱤᱡ ᱜᱮ ᱫᱤᱫᱤᱭ ᱠᱷᱚᱡᱚᱜ ᱠᱟᱱᱟ᱾ ᱠᱷᱚᱡ ᱟᱠᱟᱱᱟᱭ, ᱡᱟᱦᱟᱸᱭ ᱠᱚᱠᱚ ᱮᱢ ᱟᱠᱟᱱᱟ, ᱱᱩᱠᱩ ᱞᱟᱹᱜᱤᱫ ᱟᱭᱢᱟ ᱥᱟᱨᱦᱟᱣ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱫᱤᱫᱤ ᱦᱚᱸᱭ ᱥᱟᱨᱦᱟᱣ ᱠᱮᱫ ᱠᱚᱣᱟ, ᱢᱮᱱᱠᱷᱟᱱ ᱱᱤᱛᱚᱜ ᱫᱤᱥᱚᱢ ᱦᱚᱲ ᱴᱷᱮᱱ ᱠᱷᱚᱡᱚᱜ ᱠᱟᱱᱟ᱾ ᱛᱚ ᱫᱤᱫᱤ, ᱠᱟᱹᱴᱤᱡ ᱤᱧ ᱠᱩᱞᱤ ᱢᱮᱭᱟ, ᱟᱢᱨᱮᱱ ᱡᱟᱦᱟᱸᱭ ᱢᱟᱨᱟᱝ ᱵᱟᱹᱵᱩ, ᱱᱩᱭ ᱫᱚ ᱱᱤᱛᱚᱜ ᱵᱟᱹᱧ ᱧᱮᱞ ᱧᱟᱢᱮ ᱠᱟᱱᱟ, ᱩᱱᱤ ᱫᱚ ᱦᱟᱸᱜ ᱚᱠᱟᱭᱮᱱᱟ ᱟᱨ ᱩᱱᱤ ᱫᱚ ᱛᱤᱱ ᱢᱟᱨᱟᱝ ᱟᱭ ᱟᱨ ᱪᱮᱫ ᱮ ᱪᱤᱠᱟᱹᱭᱮᱫᱼᱟ? ᱢᱟᱨᱟᱝ ᱵᱟᱹᱵᱩ ᱫᱚ ᱱᱮᱥ HS ᱯᱚᱨᱤᱠᱠᱷᱟᱭ ᱮᱢ ᱠᱮᱫ ᱛᱤᱧᱟ᱾ ᱛᱚ ᱢᱟᱨᱟᱝ ᱵᱟᱹᱵᱩ ᱛᱟᱹᱞᱤᱧ ᱡᱚᱠᱷᱚᱱ ᱟᱨᱛᱷᱤᱠ ᱥᱟᱦᱟᱡᱽᱡᱚ ᱠᱚᱠᱚᱭ ᱞᱤᱧ ᱪᱟᱞᱟᱜᱼᱟ, ᱡᱚᱠᱷᱚᱱ ᱡᱩᱢᱤ ᱡᱟᱭᱜᱟ ᱡᱚᱠᱷᱚᱱ ᱟᱹᱞᱤᱧᱟᱜ ᱵᱚᱱᱫᱷᱚᱠ ᱛᱮ ᱛᱤᱦᱤᱧ ᱦᱟᱥᱟ, ᱚᱛ ᱦᱟᱥᱟ ᱡᱚᱛᱚ ᱵᱚᱱᱫᱷᱚᱠ ᱛᱮᱞᱤᱧ ᱯᱮᱨᱮᱡ ᱠᱮᱫᱟ, ᱛᱚ ᱢᱟᱨᱟᱝ ᱵᱟᱹᱵᱩ ᱨᱟᱜ ᱠᱟᱛᱮ ᱞᱟᱹᱭ ᱠᱮᱫᱟᱭ, ᱢᱮᱱᱫᱟᱭ, "ᱟᱭᱳ, ᱛᱤᱦᱤᱧ ᱫᱚ ᱡᱚᱛᱚ ᱞᱟᱝ ᱪᱟᱵᱟ ᱠᱮᱫᱟ, ᱟᱫᱚ ᱛᱤᱱ ᱫᱤᱱ ᱠᱚᱭ ᱠᱚᱭ ᱛᱮ ᱵᱟᱵᱟᱣᱟᱜ ᱪᱤᱠᱤᱛᱥᱟ ᱞᱟᱝ ᱪᱟᱹᱞᱩᱭᱟ? ᱤᱧ ᱫᱚ ᱱᱟᱞᱦᱟ ᱡᱚᱝ ᱤᱧ ᱩᱰᱩᱠᱚᱜ ᱠᱟᱱᱟ᱾" ᱛᱚ ᱤᱧᱤᱧ ᱢᱮᱛᱟ ᱫᱮᱭᱟ, "ᱵᱟᱹᱵᱩ, ᱚᱠᱚᱭᱮ ᱫᱷᱩᱨᱟᱹᱣ ᱢᱮᱭᱟ ᱵᱮᱴᱟ? ᱦᱮᱸ, 18 ᱵᱚᱪᱷᱚᱨ ᱵᱚᱭᱚᱥ ᱦᱩᱭ ᱠᱟᱱ ᱛᱟᱢᱟ, ᱢᱤᱫ ᱫᱤᱱ ᱦᱚᱸ ᱟᱢ ᱤᱥᱠᱩᱞ ᱠᱷᱚᱱ ᱦᱮᱡ ᱠᱟᱛᱮᱫ ᱚᱠᱟ ᱥᱮᱫ ᱦᱚᱸ ᱠᱟᱹᱢᱤ ᱵᱟᱢ ᱥᱮᱱ ᱠᱟᱱᱟ, ᱚᱠᱚᱭᱮ ᱫᱷᱩᱨᱟᱹᱣ ᱢᱮᱭᱟ? ᱢᱮᱱᱫᱟᱭ, "ᱜᱚᱜᱚ ᱪᱟᱞᱟᱜ ᱠᱟᱱᱟ ᱠᱚ, ᱤᱧ ᱫᱚᱧ ᱪᱟᱞᱟᱜ ᱠᱟᱱᱟ᱾" ᱢᱮᱫ ᱫᱟᱜ ᱡᱚᱨ ᱡᱚᱨ ᱛᱮ ᱢᱟᱨᱟᱝ ᱵᱟᱹᱵᱩᱭ ᱩᱰᱩᱠ ᱪᱟᱞᱟᱣᱮᱱ ᱛᱤᱧᱟᱹ᱾ ᱢᱮᱱᱫᱟᱭ, "ᱡᱟᱦᱟᱸ ᱞᱮᱠᱟ ᱠᱟᱛᱮᱫ ᱜᱮ ᱤᱧ ᱫᱚ ᱪᱟᱞᱟᱜ ᱜᱮ ᱦᱩᱭᱩᱜ ᱛᱤᱧᱟᱹ ᱱᱟᱭᱳ᱾ ᱤᱧᱟᱹᱜ ᱡᱟᱦᱟᱸ ᱢᱚᱱᱮ ᱛᱟᱦᱮᱸ ᱠᱟᱱ ᱛᱤᱧᱟᱹ, ᱤᱧ ᱜᱚᱴᱟ ᱞᱮᱫᱟ, ᱦᱚᱭᱛᱳ ᱤᱧᱟᱹᱜ ᱱᱤᱱᱟᱹᱜ ᱦᱟᱹᱵᱤᱡ ᱜᱮ ᱛᱟᱦᱮᱸ ᱠᱟᱱ ᱛᱤᱧᱟᱹ ᱤᱧᱟᱹᱜ ᱚᱞ ᱯᱟᱲᱦᱟᱣ ᱨᱮᱭᱟᱜ᱾ ᱛᱚ ᱪᱮᱥᱴᱟ ᱠᱟᱛᱮ ᱦᱚᱸ ᱪᱮᱫ ᱮ ᱪᱤᱠᱟᱹᱭᱟ? ᱥᱮ ᱤᱧ ᱦᱚᱸ ᱪᱮᱥᱴᱟ ᱠᱟᱛᱮ ᱪᱮᱫ ᱤᱧ ᱪᱤᱠᱟᱹᱭᱟ? ᱤᱱᱟᱹᱜ ᱦᱟᱹᱵᱤᱡ ᱛᱮ ᱤᱧ ᱫᱚ ᱵᱟᱹᱧ ᱫᱟᱲᱮᱭᱟᱭ ᱠᱟᱱᱟ ᱱᱤᱛᱚᱜ᱾" ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ, ᱢᱚᱫᱷᱩᱱ ᱡᱟᱦᱟᱸᱧ ᱢᱮᱱ ᱠᱮᱫ ᱫᱚ, ᱡᱟᱦᱟᱸᱭ ᱠᱷᱟᱢ ᱠᱷᱩᱱᱴᱤ ᱱᱩᱭᱮ ᱨᱟᱹᱯᱩᱫ ᱞᱮᱱᱠᱷᱟᱱ ᱛᱤᱱᱟᱹᱜ ᱢᱟᱨᱟᱝ ᱫᱩᱨᱫᱚᱥᱟ, ᱛᱤᱱᱟᱹᱜ ᱢᱟᱨᱟᱝ ᱥᱤᱪᱩᱭᱮᱥᱚᱱ ᱨᱮᱠᱚ ᱧᱩᱨ ᱫᱟᱲᱮᱭᱟᱜᱼᱟ᱾ ᱡᱟᱦᱟᱸᱭ ᱵᱟᱹᱵᱩ ᱜᱤᱫᱽᱨᱟᱹ ᱢᱟᱨᱟᱝᱤᱡ, ᱥᱟᱹᱨᱤᱜᱮ ᱠᱩᱞᱤ ᱠᱟᱛᱮᱫ ᱦᱚᱸ ᱠᱚᱥᱴᱚ ᱵᱩᱡᱷᱟᱹᱣ ᱮᱱᱟ ᱡᱮ ᱵᱟᱝᱢᱟ ᱨᱟᱜ ᱨᱟᱜ ᱛᱮ ᱩᱰᱩᱝ ᱪᱟᱞᱟᱣ ᱟᱠᱟᱱᱟ ᱟᱠᱚᱣᱟᱜ ᱚᱲᱟᱜ ᱰᱤᱸᱰᱟᱹ ᱠᱷᱚᱱᱟᱜ, ᱡᱮ ᱵᱟᱝᱢᱟ ᱵᱟᱵᱟ ᱵᱤᱥᱤ ᱞᱟᱹᱜᱤᱫ ᱵᱚᱱᱫᱷᱚᱠ ᱪᱟᱵᱟ ᱟᱠᱟᱫᱼᱟ ᱠᱚ ᱥᱟᱱᱟᱢᱟᱜ ᱵᱷᱤᱴᱟᱹᱢᱟᱹᱴᱤ, ᱢᱮᱱᱟᱜ ᱛᱟᱠᱚᱣᱟ ᱠᱟᱹᱴᱤᱡ ᱪᱩᱞᱩᱝ ᱧᱩᱛᱩᱢ ᱞᱮᱠᱟ᱾ ᱚᱱᱟ ᱦᱚᱸᱭ ᱢᱮᱱᱮᱫᱼᱟ, ᱡᱩᱫᱤ ᱥᱚᱢᱵᱷᱚᱵᱼᱟ ᱡᱟᱦᱟᱸᱭ ᱠᱚ ᱦᱟᱛᱟᱣᱟ, ᱨᱩᱜᱤ ᱥᱮᱱ ᱠᱚᱭᱚᱜ ᱠᱟᱛᱮᱫ ᱚᱱᱟ ᱦᱚᱸᱧ ᱮᱢᱚᱜᱼᱟ, ᱢᱮᱱᱠᱷᱟᱱ ᱵᱟᱠᱚ ᱦᱟᱛᱟᱣᱮᱫᱼᱟ᱾ ᱛᱚ ᱱᱚᱝᱠᱟᱱᱟᱜ ᱥᱤᱪᱩᱭᱮᱥᱚᱱ ᱨᱮ ᱫᱤᱫᱤᱭᱟᱜ ᱡᱟᱦᱟᱸ ᱢᱟᱢᱞᱟ ᱠᱟᱱ ᱛᱟᱭᱟ, ᱱᱤᱛᱚᱜ ᱡᱮ ᱟᱨᱚᱭ ᱤᱫᱤ ᱨᱩᱣᱟᱹᱲᱮᱭᱟ, ᱡᱟᱦᱟᱸ ᱰᱟᱠᱛᱟᱨ ᱠᱚ ᱢᱮᱱ ᱠᱟᱣᱫᱮᱭᱟ ᱡᱮ ᱵᱟᱝᱢᱟ ᱵᱚᱦᱚᱜ ᱠᱷᱚᱱ ᱡᱟᱦᱟᱸ ᱫᱟᱜ, ᱚᱱᱟ ᱫᱚᱠᱚ ᱩᱰᱩᱝ ᱟᱠᱟᱫ ᱛᱟᱭᱟ, ᱢᱮᱱᱠᱷᱟᱱ ᱡᱟᱦᱟᱸ ᱴᱤᱭᱩᱢᱟᱨ, ᱱᱚᱣᱟ ᱚᱯᱟᱨᱮᱥᱚᱱ ᱦᱩᱭ ᱞᱮᱱ ᱠᱷᱟᱡ ᱜᱮ ᱡᱟᱹᱱᱤᱡ ᱟᱹᱰᱤᱜᱟᱱ ᱟᱡ ᱮ ᱪᱮᱴᱷᱟ ᱨᱩᱣᱟᱹᱲᱚᱜᱼᱟ, ᱟᱭᱟᱜ ᱦᱚᱲᱢᱚ ᱡᱤᱣᱤ ᱟᱨᱚ ᱵᱮᱥ ᱨᱩᱣᱟᱹᱲᱚᱜᱼᱟ᱾ ᱱᱚᱰᱮ ᱵᱚᱱ ᱧᱮᱞᱮᱫ ᱠᱤᱱᱟᱹ ᱜᱚᱜᱚ ᱟᱨ ᱵᱟᱵᱟ ᱢᱮᱱᱟᱜ ᱠᱤᱱᱟᱹ, ᱱᱩᱭ ᱫᱤᱫᱤ ᱨᱮᱱ, ᱟᱨᱚᱛᱤ ᱫᱤᱫᱤ ᱨᱮᱱ, ᱱᱩᱭ ᱫᱚ ᱵᱟᱵᱟ ᱠᱟᱱᱟᱭ, ᱱᱩᱭ ᱫᱚ ᱜᱚᱜᱚ ᱠᱟᱱᱟᱭ᱾ ᱟᱪᱪᱷᱟ, ᱵᱟᱵᱟ, ᱠᱟᱹᱴᱤᱡ ᱤᱧ ᱠᱩᱞᱤ ᱢᱮᱭᱟ, ᱱᱩᱭ ᱡᱟᱦᱟᱸᱭ ᱟᱢᱨᱮᱱ ᱡᱟᱶᱟᱭ ᱜᱚᱢᱠᱮ, ᱱᱩᱭ ᱤᱫᱤ ᱠᱟᱛᱮ ᱫᱤᱥᱚᱢ ᱦᱚᱲ ᱴᱷᱮᱱ ᱪᱮᱫ ᱞᱮᱠᱟᱱ ᱠᱟᱛᱷᱟᱢ ᱞᱟᱹᱭᱟ? ᱡᱮᱥᱮ ᱢᱚᱡᱚᱜ ᱞᱟᱹᱜᱤᱫ ᱡᱟᱦᱟᱸ ᱥᱮᱫ ᱠᱚ ᱡᱩᱫᱤ ᱠᱚ ᱡᱩᱴᱟᱹᱣ ᱠᱟᱛᱮ ᱠᱚ ᱮᱢ ᱫᱟᱲᱮᱭᱟᱭᱟ, ᱜᱤᱫᱽᱨᱟᱹᱭ ᱫᱟᱬᱟᱱ ᱠᱟᱱ ᱛᱮ ᱪᱟᱞᱟᱜ ᱠᱟᱱ ᱜᱮᱭᱟ ᱥᱮ ᱠᱩᱲᱤ ᱜᱤᱫᱽᱨᱟᱹ, ᱱᱤᱛ ᱫᱚ ᱵᱟᱭ ᱥᱮᱱ ᱫᱟᱲᱮᱭᱟᱜ ᱠᱟᱱᱟ ᱚᱠᱟ ᱛᱮᱦᱚᱸ ᱵᱟᱹᱜᱤ ᱠᱟᱛᱮᱫ᱾ ᱚᱲᱟᱜ ᱨᱮᱜᱮ ᱦᱮᱱᱟᱭᱟ, ᱪᱮᱫ ᱪᱤᱠᱟᱹᱭᱟ, ᱜᱤᱫᱽᱨᱟᱹ ᱯᱤᱫᱽᱨᱟᱹ ᱡᱚᱛᱚ ᱢᱮᱱᱟᱜ ᱠᱚᱜᱮᱭᱟ᱾ ᱦᱟᱸᱰᱮ ᱞᱟᱹᱴᱩ ᱜᱤᱫᱽᱨᱟᱹ ᱱᱚᱝᱠᱟ ᱠᱟᱛᱮᱫ ᱜᱮ ᱪᱤᱠᱟᱹᱭᱟ, ᱫᱩᱠ ᱧᱮᱞᱛᱮ ᱡᱟᱭᱜᱟ ᱠᱚ ᱵᱚᱱᱫᱚᱠ ᱠᱷᱟᱹᱛᱤᱨ ᱛᱮ ᱩᱱᱤ ᱦᱚᱸ ᱵᱮᱪᱟᱨᱤ ᱫᱟᱭᱟᱛᱮ ᱡᱚᱢ ᱦᱚᱛᱮᱡ ᱛᱮ ᱠᱟᱹᱢᱤ ᱩᱱᱤ ᱦᱚᱸᱭ ᱪᱟᱞᱟᱣ ᱟᱠᱟᱱᱟ᱾ ᱛᱚ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ᱾ ᱟᱫᱚ ᱵᱟᱵᱟ, ᱱᱚᱣᱟᱧ ᱠᱩᱞᱤ ᱢᱮᱭᱟ, ᱦᱚᱸᱜᱼᱚ ᱱᱟ ᱡᱟᱦᱟᱸ ᱥᱚᱢᱚᱥᱥᱟ ᱧᱮᱞ ᱠᱟᱛᱮ ᱟᱢ ᱛᱤᱱᱟᱹᱜ ᱜᱟᱱ ᱫᱩᱠᱮᱢ ᱧᱮᱞᱮᱜᱼᱟ? ᱟᱢᱨᱮᱱ ᱜᱤᱫᱽᱨᱟᱹᱢ ᱧᱮᱞᱮ ᱠᱟᱱᱟ ᱨᱚᱲ ᱨᱚᱲ ᱛᱮ ᱨᱟᱜ ᱮᱫᱟ, ᱥᱟᱢᱱᱮ ᱟᱢᱨᱮᱱ ᱡᱟᱢᱟᱭ ᱜᱚᱢᱠᱮ ᱟᱢᱟᱜ ᱚᱲᱟᱜ ᱨᱮᱜᱮ ᱢᱮᱱᱟᱜ ᱠᱤᱱᱟᱹ, ᱟᱠᱚᱣᱟᱜ ᱡᱟᱦᱟᱸ ᱡᱟᱭᱜᱟ ᱨᱮᱢ ᱜᱚᱝ ᱞᱮᱫᱮᱭᱟ ᱚᱱᱟ ᱡᱟᱭᱜᱟ ᱨᱮᱦᱚᱸ ᱱᱤᱛᱚᱜ ᱫᱩᱠ ᱡᱟᱞᱟᱛᱮ ᱵᱟᱠᱚ ᱛᱟᱦᱮᱸ ᱫᱟᱲᱮᱭᱟᱜ ᱠᱟᱱᱟ᱾ ᱟᱢ ᱚᱠᱟ ᱞᱮᱠᱟ ᱠᱚᱥᱴᱚᱢ ᱵᱩᱡᱮᱜᱼᱟ? ᱠᱚᱥᱴᱚ ᱫᱚ ᱫᱚᱢᱮ ᱜᱮ, ᱚᱱᱟ ᱦᱚᱛᱮᱡ ᱛᱮᱧ ᱢᱮᱱᱫᱟ, ᱩᱱᱟᱹᱜ ᱫᱩᱠ ᱡᱟᱞᱟ ᱫᱚ, ᱩᱱᱟᱹᱜ ᱠᱚᱥᱴᱚ ᱛᱮᱫᱚ ᱚᱸᱰᱮ ᱫᱚ ᱟᱞᱚᱯᱮ ᱛᱟᱦᱮᱱᱟ, ᱱᱚᱸᱰᱮ ᱜᱮ ᱛᱟᱦᱮᱱ ᱯᱮ, ᱵᱮᱥ ᱞᱮᱱ ᱯᱮ, ᱢᱚᱡᱽ ᱞᱮᱱ ᱯᱮ, ᱛᱟᱨᱯᱚᱨᱮ ᱯᱮ ᱪᱟᱞᱟᱜᱼᱟ᱾ ᱚᱱᱟ ᱦᱚᱛᱮᱡ ᱛᱮ ᱱᱚᱸᱰᱮ ᱠᱷᱚᱡ ᱫᱚ ᱵᱟᱹᱧ ᱪᱟᱞᱟᱣ ᱦᱚᱪᱚ ᱠᱚ ᱠᱟᱱᱟ, ᱱᱚᱸᱰᱮ ᱜᱮ ᱡᱚᱛᱚ ᱦᱮᱱᱟᱜ ᱠᱚᱣᱟ᱾ ᱛᱚ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱵᱟᱵᱟ ᱫᱚ ᱱᱚᱝᱠᱟᱱ ᱵᱟᱵᱟ ᱠᱚ ᱦᱩᱭᱩᱜᱼᱟ, ᱦᱳᱭᱛᱳ ᱜᱤᱫᱽᱨᱟᱹᱭ ᱜᱚᱝ ᱠᱟᱭᱟ ᱮᱴᱟᱜ ᱟᱛᱳ ᱨᱮ, ᱮᱱᱛᱮ ᱨᱮᱦᱚᱸ ᱟᱭᱟᱜ ᱦᱟᱢᱟᱞ ᱫᱚ ᱵᱟᱝ ᱠᱚᱢᱚᱜᱼᱟ᱾ ᱦᱳᱭᱛᱳ ᱚᱱᱠᱟᱱᱟᱜ ᱫᱩᱠ ᱨᱮᱭ ᱯᱟᱲᱟᱣᱮᱱᱟ, ᱡᱚᱞ ᱡᱚᱱᱛᱚ ᱩᱫᱟᱦᱚᱨᱚᱱ, ᱱᱤᱛᱚᱜ ᱵᱟᱵᱟ ᱟᱨᱦᱚᱸ ᱠᱚᱲᱟᱢ ᱛᱟᱞᱟᱨᱮ ᱜᱩᱸᱜᱩᱫ ᱟᱠᱟᱫᱮ ᱞᱮᱠᱟᱜᱮ ᱟᱨᱦᱚᱸᱭ ᱟᱹᱜᱩ ᱟᱠᱟᱫᱮᱭᱟ ᱡᱮ ᱵᱤᱴᱤ ᱥᱮ ᱡᱟᱦᱟᱸᱭ ᱠᱚ ᱢᱮᱱᱟᱜ ᱠᱚᱛᱟᱭᱟ ᱱᱩᱠᱩ ᱠᱚ ᱵᱮᱥ ᱞᱮᱱ ᱜᱮ, ᱱᱚᱸᱰᱮ ᱠᱚ ᱛᱟᱦᱮᱸ ᱦᱟᱛᱟᱲ ᱦᱚᱪᱚᱣᱟᱱ᱾ ᱵᱟᱵᱟᱣᱟᱜ ᱛᱤᱱ ᱢᱟᱨᱟᱝ ᱠᱚᱨᱛᱚᱵᱵᱚ ᱠᱟᱱᱟ᱾ ᱚᱱᱠᱟᱜᱮ ᱱᱩᱭ ᱡᱟᱦᱟᱸᱭ ᱢᱟᱹᱡᱷᱤ ᱡᱟᱦᱟᱸᱭ ᱦᱚᱲ ᱠᱟᱱᱟᱭ, ᱩᱱᱤ ᱦᱚᱸ ᱢᱤᱫ ᱵᱟᱵᱟ ᱠᱟᱱᱟᱭ, ᱩᱱᱤ ᱨᱮᱦᱚᱸ ᱯᱮᱭᱟ ᱯᱮᱭᱟ ᱜᱤᱫᱽᱨᱟᱹ ᱢᱮᱱᱟᱜ ᱠᱚᱛᱟᱭᱟ᱾ ᱩᱱᱤ ᱦᱚᱸᱛᱚ ᱱᱚᱝᱠᱟ ᱜᱮᱭ ᱠᱷᱚᱡᱚᱜᱼᱟ, ᱢᱮᱱᱠᱷᱟᱱ ᱟᱡ ᱱᱤᱛᱚᱜ ᱜᱤᱛᱤᱡ ᱜᱮ ᱢᱮᱱᱟᱭᱟ, ᱟᱡ ᱨᱮᱱ ᱯᱚᱨᱤᱵᱟᱨ ᱠᱚ ᱨᱟᱜ ᱮᱜᱼᱟ, ᱟᱡ ᱮ ᱢᱚᱡᱚᱜ ᱢᱟ, ᱟᱡ ᱮ ᱵᱮᱥᱚᱜ ᱢᱟ᱾ ᱛᱚ ᱱᱚᱸᱰᱮ ᱱᱩᱭ ᱜᱚᱜᱚ ᱢᱮᱱᱟᱭᱟ, ᱱᱩᱭ ᱫᱚ ᱦᱟᱸᱜ ᱱᱩᱭ ᱫᱤᱫᱤ ᱨᱮᱱ ᱜᱚᱜᱚ ᱠᱟᱱᱟᱭ᱾ ᱟᱪᱪᱷᱟ ᱜᱚᱜᱚ, ᱟᱢ ᱱᱚᱣᱟ ᱥᱚᱢᱚᱥᱥᱟ ᱧᱮᱞ ᱠᱟᱛᱮᱫ ᱟᱢ ᱪᱮᱫ ᱞᱮᱠᱟᱢ ᱵᱩᱡᱮᱜᱼᱟ, ᱪᱮᱫ ᱮᱢ ᱢᱮᱱᱟ ᱫᱤᱥᱚᱢ ᱦᱚᱲ ᱴᱷᱮᱡ? ᱤᱧ ᱫᱚᱧ ᱢᱮᱱᱫᱟ ᱟᱨᱛᱷᱤᱠ ᱥᱟᱦᱟᱡᱽᱡᱚ ᱡᱮᱢᱚᱱ ᱠᱚ ᱮᱢᱟᱭ ᱛᱤᱧ ᱢᱟ ᱜᱤᱫᱽᱨᱟᱹ, ᱡᱟᱛᱮ ᱡᱮᱢᱚᱱ ᱤᱧ ᱨᱮᱱ ᱡᱟᱶᱟᱭ ᱜᱚᱢᱠᱮ ᱱᱟᱯᱟᱭ ᱛᱮ ᱱᱟᱯᱟᱭ ᱦᱤᱡᱩᱜ ᱢᱟᱭ, ᱡᱮ ᱰᱟᱠᱛᱟᱨ ᱚᱲᱟᱜ ᱤᱫᱤᱭᱮ ᱦᱩᱭᱩᱜᱼᱟ᱾ ᱱᱤᱛᱚᱜ ᱫᱚ ᱯᱚᱭᱥᱟ ᱠᱩᱲᱤ ᱦᱚᱸ ᱵᱟᱹᱱᱩᱜ ᱛᱟᱭᱟ, ᱟᱨ ᱟᱹᱞᱤᱧᱟᱜ ᱦᱚᱸ ᱵᱟᱹᱱᱩᱜᱼᱟ, ᱪᱮᱫ ᱞᱤᱧ ᱥᱟᱦᱟᱡᱽᱡᱚᱭᱮᱭᱟ? ᱛᱟᱦᱚᱞᱮ ᱚᱱᱟ ᱦᱚᱛᱮᱡ ᱛᱮ ᱦᱚᱯᱚᱱ ᱮᱨᱟᱧ ᱫᱚᱭ ᱨᱟᱜ ᱮᱫᱟ ᱫᱤᱥᱚᱢ ᱦᱚᱲ ᱛᱟᱞᱟᱨᱮ, ᱡᱮᱢᱚᱱ ᱡᱟᱦᱟᱸ ᱛᱤᱱᱟᱹᱜ ᱠᱟᱛᱮ ᱜᱮ ᱥᱟᱦᱟᱡᱽᱡᱚ ᱠᱚ ᱮᱢᱟᱭ ᱢᱟ, ᱡᱮ ᱫᱮᱠᱷᱟ ᱨᱩᱣᱟᱹᱲᱮᱭᱟᱭ ᱤᱧ ᱨᱮᱱ ᱡᱟᱶᱟᱭ ᱜᱚᱢᱠᱮ᱾ ᱟᱹᱞᱤᱧ ᱦᱚᱸ ᱫᱚᱢᱮ ᱠᱚᱥᱴᱚ ᱞᱤᱧ ᱟᱹᱭᱠᱟᱹᱣ ᱮᱫᱟ, ᱟᱹᱞᱤᱧᱟᱜ ᱚᱲᱟᱜ ᱨᱮᱞᱤᱧ ᱫᱚᱦᱚ ᱟᱠᱟᱫ ᱠᱤᱱᱟᱹ᱾ ᱱᱤᱛᱚᱜ ᱫᱚ ᱟᱹᱞᱤᱧᱟᱜ ᱦᱚᱸ ᱟᱭ ᱩᱯᱟᱹᱭ ᱵᱟᱹᱱᱩᱜᱼᱟ᱾ ᱪᱤᱠᱟᱹ ᱠᱟᱛᱮ ᱞᱤᱧ, ᱪᱮᱫ ᱞᱤᱧ ᱵᱩᱫᱽᱫᱷᱤᱭᱟ? ᱵᱩᱫᱽᱫᱷᱤ ᱵᱷᱚᱨᱥᱟ ᱜᱮ ᱪᱟᱵᱟᱣ ᱟᱠᱟᱱ ᱛᱟᱹᱞᱤᱧᱟ᱾ ᱦᱮᱸ? ᱛᱚ ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ, ᱱᱚᱰᱮ ᱟᱡᱨᱮᱱ ᱛᱟᱞᱟ ᱵᱮᱴᱟ ᱢᱮᱱᱟᱭᱟ, ᱱᱩᱭᱟᱜ ᱠᱟᱛᱷᱟ ᱫᱚ ᱢᱤᱫ ᱵᱟᱨᱭᱟ ᱢᱚᱪᱟ ᱟᱲᱟᱝ ᱛᱮᱵᱚᱱ ᱟᱸᱡᱚᱢ ᱛᱟᱭᱟ᱾ ᱟᱪᱪᱷᱟ ᱵᱟᱹᱵᱩ, ᱦᱚᱸᱜᱼᱚᱭ ᱡᱮ ᱟᱢ ᱵᱟᱵᱟᱣᱟᱜ ᱡᱟᱦᱟᱸ ᱥᱚᱢᱚᱥᱥᱟ ᱤᱫᱤ ᱠᱟᱛᱮᱫ ᱫᱤᱥᱚᱢ ᱦᱚᱲ ᱛᱤᱦᱤᱧ ᱠᱚ ᱧᱮᱞᱮᱫ ᱯᱮᱭᱟ ᱱᱚᱣᱟ ᱥᱳᱥᱟᱞ ᱢᱤᱰᱤᱭᱟ ᱛᱟᱞᱟᱛᱮ, ᱪᱮᱫ ᱮᱢ ᱢᱮᱛᱟ ᱠᱚᱣᱟ, ᱪᱮᱫ ᱮᱢ ᱠᱷᱚᱡᱚᱜ ᱠᱟᱱᱟ, ᱟᱢᱟᱜ ᱚᱱᱛᱚᱨ ᱡᱟᱯᱟᱜ ᱢᱚᱱᱮ ᱠᱟᱛᱷᱟ ᱪᱮᱫ ᱞᱮᱠᱟ ᱢᱮᱢᱮᱱ ᱥᱟᱱᱟᱭᱮᱫ ᱢᱮᱭᱟ, ᱪᱮᱫ ᱮᱢ ᱞᱟᱹᱭᱟ? ᱤᱧᱤᱧ ᱢᱮᱱᱟ ᱡᱮ ᱤᱧ ᱵᱟ ᱱᱚᱜᱼᱚᱭ ᱵᱟᱨ ᱟᱛᱳ ᱨᱮᱱ ᱢᱟᱹᱡᱷᱤ ᱦᱚᱲ ᱠᱟᱱᱟᱭ, ᱢᱟᱹᱡᱷᱤ ᱵᱟᱵᱟ, ᱠᱤᱱᱛᱩ ᱟᱞᱮ ᱱᱚᱜᱼᱚᱭ ᱡᱟᱦᱟᱸᱭ ᱤᱧ ᱵᱟᱵᱟ ᱨᱮᱱ ᱜᱟᱛᱮ ᱠᱚ ᱢᱮᱱᱟᱜ ᱠᱚᱣᱟ, ᱩᱱᱠᱩ ᱱᱤᱛᱚᱜ ᱦᱟᱹᱵᱤᱡ ᱤᱧ ᱵᱟᱵᱟ ᱜᱚᱲᱚ ᱛᱚ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱥᱩᱫᱷᱩ ᱜᱚᱲᱚ ᱫᱚᱨᱠᱟᱨ ᱠᱟᱱᱟ, ᱜᱚᱲᱚ᱾ ᱜᱚᱲᱚ ᱜᱮ ᱢᱟᱨᱟᱝ ᱫᱟᱲᱮᱭ ᱥᱟᱨᱥᱟᱣᱟ, ᱢᱮᱱᱠᱷᱟᱱ ᱜᱚᱲᱚ ᱵᱟᱹᱱᱩᱜᱼᱟ᱾ ᱡᱟᱦᱟᱸ ᱞᱮᱠᱟ ᱥᱟᱶᱛᱟ ᱮᱵᱷᱮᱱ ᱱᱚᱰᱮ ᱦᱮᱡ ᱟᱠᱟᱱᱟ ᱜᱨᱟᱣᱩᱱᱰ ᱡᱤᱨᱳ ᱨᱮ, ᱜᱚᱲᱚ ᱵᱟᱹᱱᱩᱜᱼᱟ, ᱢᱚᱪᱟ ᱠᱷᱚᱱᱟᱜ ᱨᱚᱲ ᱵᱟᱝ ᱩᱰᱩᱠᱚᱜ ᱠᱟᱱᱟ, ᱦᱚᱴᱚᱜ ᱨᱮᱜᱮ ᱟᱴᱠᱟᱜ ᱠᱟᱱᱟ, ᱢᱮᱱᱠᱷᱟᱱ ᱟᱠᱚ ᱜᱚᱲᱚ ᱠᱚ ᱠᱷᱚᱡᱚᱜ ᱠᱟᱱᱟ᱾ ᱟᱥᱚᱞ ᱠᱟᱛᱷᱟ ᱱᱚᱣᱟ ᱠᱟᱱᱟ᱾ ᱵᱟᱹᱵᱩ, ᱴᱷᱤᱠ ᱜᱮᱭᱟ, ᱠᱟᱹᱴᱤᱡ ᱦᱚᱯᱚᱱ ᱵᱮᱴᱟ ᱢᱮᱱᱟᱭᱟ, ᱱᱩᱭ ᱦᱚᱸ ᱠᱟᱹᱴᱤᱡ ᱱᱟᱥᱮᱱᱟᱜ ᱵᱚᱱ ᱥᱟᱢᱟᱝ ᱮᱭᱟ ᱫᱤᱥᱚᱢ ᱦᱚᱲ ᱛᱟᱞᱟᱨᱮ᱾ ᱛᱚ ᱵᱟᱹᱵᱩ, ᱟᱢᱟᱜ ᱧᱩᱛᱩᱢ ᱪᱮᱫ ᱛᱟᱢ? ᱟᱠᱟᱥ ᱦᱟᱸᱥᱫᱟ᱾ ᱟᱪᱪᱷᱟ, ᱦᱚᱸᱜᱼᱚᱭ ᱡᱮ ᱵᱟᱵᱟ ᱱᱚᱝᱠᱟ ᱥᱚᱢᱚᱥᱥᱟ ᱨᱮ ᱢᱮᱱᱟᱭᱟ, ᱟᱢ ᱪᱮᱫ ᱮᱢ ᱢᱮᱱᱟ, ᱫᱤᱥᱚᱢ ᱦᱚᱲ ᱪᱮᱫ ᱮᱢ ᱢᱮᱛᱟ ᱠᱚᱣᱟ? ᱱᱟᱥᱮᱱᱟᱜ ᱡᱩᱫᱤᱢ ᱞᱟᱹᱭ ᱞᱮᱠᱷᱟᱱ ᱟᱸᱡᱚᱢ ᱠᱮᱭᱟ ᱠᱚ ᱟᱢᱟᱜ ᱠᱟᱛᱷᱟ ᱠᱚ᱾ ᱤᱧ ᱢᱮᱱᱫᱟ ᱡᱮ ᱡᱟᱦᱟᱸ ᱤᱧ ᱵᱟ ᱨᱮᱱ ᱜᱟᱛᱮ ᱠᱚ ᱛᱟᱦᱮᱸ ᱞᱮᱱᱟ ᱥᱮ, ᱩᱱᱠᱩ ᱫᱚ ᱵᱟᱝᱠᱚ ᱜᱚᱲᱚᱭᱮᱫ ᱜᱮᱭᱟ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱥᱩᱫᱷᱩ ᱱᱚᱣᱟ ᱥᱩᱞᱩᱠ ᱜᱷᱟᱨᱚᱸᱡᱽ ᱡᱟᱦᱟᱸ ᱛᱟᱦᱮᱸ ᱠᱟᱱᱟ, ᱯᱮᱭᱟ ᱯᱮᱭᱟ ᱠᱚᱲᱟ ᱜᱤᱫᱽᱨᱟᱹ ᱠᱚ ᱛᱟᱦᱮᱸ ᱠᱟᱱ ᱛᱟᱭᱟ, ᱟᱡ ᱡᱩᱫᱤ ᱟᱨ ᱠᱤᱪᱷᱩ ᱫᱤᱱ ᱡᱩᱫᱤ ᱵᱮᱥ ᱧᱚᱜ ᱮ ᱛᱟᱦᱮᱸ ᱠᱚᱜᱼᱟ, ᱦᱳᱭᱛᱳ ᱵᱟᱹᱭ ᱵᱟᱹᱭ ᱛᱮ ᱦᱚᱲ ᱠᱚ ᱵᱚᱭᱚᱥᱚᱜ ᱜᱮᱭᱟ᱾ ᱩᱱᱤ ᱜᱚᱢᱠᱮᱭᱟᱜ ᱵᱚᱭᱚᱥ ᱱᱤᱛᱚᱜ 45, 43 ᱱᱚᱝᱠᱟ ᱦᱩᱭᱩᱜ ᱛᱟᱭᱟ, ᱠᱤᱱᱛᱩ ᱟᱨ ᱡᱩᱫᱤ ᱠᱤᱪᱷᱩ ᱫᱤᱱ ᱵᱮᱥ ᱮ ᱛᱟᱦᱮᱸ ᱠᱚᱜᱼᱟ, ᱚᱱᱠᱟ ᱡᱩᱫᱤ ᱟᱭᱟᱜ ᱥᱚᱝᱥᱟᱨ ᱨᱮᱱᱟᱜ ᱟᱲᱟᱨ ᱡᱩᱫᱤ ᱜᱚᱜ ᱤᱫᱤ ᱫᱟᱲᱮ ᱠᱮᱭᱟ, ᱤᱱᱟᱹᱜ ᱛᱮᱜᱮ ᱱᱩᱠᱩ ᱵᱟᱹᱵᱩ ᱠᱚ ᱡᱩᱣᱟᱹᱱ ᱠᱚᱜᱼᱟ, ᱤᱱᱟᱹᱜ ᱛᱮᱜᱮ ᱦᱮᱥᱮᱡ ᱥᱮᱠᱨᱮᱡ ᱟᱠᱚ ᱱᱚᱣᱟ ᱯᱚᱨᱤᱵᱟᱨ ᱨᱮᱠᱚ ᱠᱩᱲᱟᱹᱣ ᱟᱹᱜᱩ ᱫᱟᱲᱮ ᱠᱮᱭᱟ᱾ ᱢᱮᱱᱠᱷᱟᱱ ᱟᱵᱚ ᱵᱚᱱ ᱵᱟᱲᱟᱭ ᱜᱮᱭᱟ, ᱡᱟᱦᱟᱸᱭ ᱥᱟᱱᱛᱟᱲ ᱠᱚ, ᱟᱵᱚ ᱟᱹᱫᱤᱵᱟᱹᱥᱤ ᱠᱚᱫᱚ ᱠᱚᱠᱚᱭ ᱞᱟᱹᱜᱤᱫ ᱟᱹᱰᱤ ᱠᱚᱥᱴᱚ ᱵᱚᱱ ᱵᱩᱡᱟ᱾ ᱱᱚᱣᱟ ᱫᱚ ᱥᱮᱫᱟᱭ ᱠᱷᱚᱱ ᱜᱮ ᱟᱵᱚᱣᱟᱜ ᱠᱚᱭ ᱞᱮᱠᱟᱱᱟᱜ ᱡᱟᱭᱜᱟ ᱫᱚ ᱵᱟᱝ ᱛᱟᱦᱮᱸ ᱠᱟᱱ ᱛᱟᱵᱚᱱᱟ᱾ ᱢᱮᱱᱠᱷᱟᱱ ᱯᱚᱨᱤᱥᱛᱷᱤᱛᱤ, ᱢᱮᱱᱠᱷᱟᱱ ᱥᱤᱪᱩᱭᱮᱥᱚᱱ, ᱟᱢ ᱡᱟᱦᱟᱸᱴᱟᱜ ᱡᱟᱭᱜᱟ ᱨᱮᱢ ᱧᱩᱨᱩᱜᱼᱟ, ᱟᱢ ᱫᱚ ᱥᱟᱱᱟᱢᱟᱜ ᱠᱟᱹᱢᱤ ᱛᱮ ᱵᱟᱫᱽᱫᱷᱚ ᱦᱚᱪᱚ ᱢᱮᱭᱟ᱾ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱡᱚᱛᱚ ᱯᱚᱨᱤᱵᱟᱨ ᱜᱮ ᱱᱚᱝᱠᱟᱱᱟᱜ, ᱟᱨ ᱥᱟᱶᱛᱟ ᱮᱵᱷᱮᱱ ᱥᱟᱹᱨᱤᱜᱮ ᱱᱚᱣᱟ ᱞᱟᱹᱜᱤᱫ ᱟᱡ ᱦᱚᱸ ᱢᱤᱫ ᱱᱚᱝᱠᱟᱱᱟᱜ ᱯᱚᱨᱤᱵᱟᱨ ᱨᱮᱱ ᱠᱟᱱᱟᱭ, ᱯᱷᱮᱥ ᱟᱠᱟᱫᱼᱟᱭ ᱡᱮ ᱟᱡ ᱨᱮᱱ ᱟᱭᱳ ᱟᱨ ᱵᱟᱵᱟ, ᱱᱤᱡᱮ ᱥᱟᱶᱛᱟ ᱮᱵᱷᱮᱱ ᱢᱮᱱᱫᱚ ᱨᱟᱢᱞᱟᱞ ᱢᱟᱱᱰᱤ ᱨᱮᱱ ᱟᱭᱳ ᱟᱨ ᱵᱟᱵᱟ ᱧᱮᱞ ᱟᱠᱟᱫ ᱠᱤᱱᱟ ᱵᱚᱱ, ᱵᱟᱱᱟ ᱦᱚᱲ ᱜᱮ ᱯᱮᱨᱟᱞᱟᱭᱥᱤᱥ᱾ ᱛᱤᱱᱟᱹᱜ ᱜᱟᱱ ᱫᱩᱠ ᱯᱷᱮᱥ ᱦᱩᱭᱩᱜᱼᱟ, ᱱᱚᱣᱟ ᱫᱚ ᱥᱟᱶᱛᱟ ᱮᱵᱷᱮᱱ ᱦᱚᱸ ᱵᱷᱟᱜᱮ ᱞᱮᱠᱟᱭ ᱵᱟᱲᱟᱭᱟ, ᱢᱮᱱᱠᱷᱟᱱ ᱵᱚᱱ ᱜᱚᱲᱚᱜ ᱢᱟ᱾ ᱛᱚ ᱫᱤᱫᱤ, ᱱᱚᱰᱮ ᱦᱟᱸᱜ ᱟᱨ ᱢᱤᱫ ᱵᱟᱨ ᱠᱟᱛᱷᱟ ᱡᱩᱫᱤ ᱟᱢᱮᱢ ᱞᱟᱹᱭ ᱠᱷᱟᱱ ᱟᱸᱡᱚᱢ ᱥᱟᱱᱟ ᱠᱟᱱᱟ, ᱟᱨ ᱵᱟᱠᱷᱟᱱ ᱥᱟᱶᱛᱟ ᱮᱵᱷᱮᱱ ᱫᱤᱥᱚᱢ ᱦᱚᱲ ᱴᱷᱮᱱ ᱡᱟᱦᱟᱸ ᱢᱮᱱ ᱢᱩᱫᱽᱫᱟ ᱠᱟᱱᱟ, ᱱᱚᱣᱟ ᱤᱫᱤ ᱠᱟᱛᱮᱫ ᱠᱟᱛᱷᱟᱭ ᱞᱟᱦᱟᱭᱟ᱾ ᱢᱤᱫ ᱵᱟᱨ ᱠᱟᱛᱷᱟ ᱡᱩᱫᱤᱢ ᱞᱟᱹᱭ ᱠᱷᱟᱱ᱾ ᱦᱮᱸ, ᱤᱧ ᱡᱚᱠᱷᱚᱱ ᱠᱳᱞᱠᱟᱛᱟ ᱨᱮᱧ ᱛᱟᱦᱮᱸ ᱠᱟᱱᱟ, ᱛᱚᱠᱷᱚᱱ ᱦᱚᱸ ᱡᱚᱠᱷᱚᱱᱤᱧ ᱨᱟᱜ ᱞᱮᱫᱟ ᱡᱮ ᱟᱡ ᱨᱮᱱ ᱜᱟᱛᱮ ᱠᱚ ᱴᱷᱮᱱ, ᱡᱮ ᱩᱱᱠᱩ ᱯᱟᱨᱟᱱᱤᱠ, ᱵᱚᱫᱽᱫᱚ ᱥᱮ ᱱᱟᱭᱠᱮ ᱠᱚ ᱴᱷᱮᱱ ᱡᱚᱠᱷᱚᱱ ᱠᱚ ᱞᱟᱹᱭ ᱟᱹᱫᱤᱧᱟ, ᱛᱚᱠᱷᱚᱱ ᱠᱚᱲᱟᱢ ᱯᱚᱥᱟᱜ ᱮᱱ ᱞᱮᱠᱟᱧ ᱵᱩᱡᱽ ᱠᱮᱫᱟ᱾ ᱢᱮᱱ ᱠᱤᱫᱟᱹᱧ, ᱦᱮ ᱪᱟᱸᱫᱚ ᱵᱚᱸᱜᱟ, ᱟᱡ ᱛᱷᱟᱹᱨᱤ ᱫᱟᱠᱟ ᱥᱟᱢᱟᱝ ᱠᱟᱛᱮ ᱡᱚᱠᱷᱚᱱ ᱡᱚᱢᱮ ᱫᱩᱲᱩᱵᱟ, ᱢᱤᱫᱴᱮᱱ ᱢᱟᱹᱱᱢᱤ ᱧᱤᱨ ᱦᱮᱡ ᱞᱮᱱᱠᱷᱟᱱ ᱥᱟᱦᱟ ᱠᱟᱛᱮ ᱧᱤᱨ ᱪᱟᱞᱟᱜᱼᱟ᱾ ᱟᱨ ᱛᱤᱦᱤᱧ ᱟᱡ ᱯᱟᱥᱮ ᱨᱮᱱ ᱢᱟᱹᱱᱢᱤ ᱛᱤᱦᱤᱧ ᱪᱮᱫᱟᱜ ᱵᱟᱠᱚ ᱨᱟᱜ ᱟᱭ ᱠᱟᱱᱟ? ᱪᱮᱫ ᱮᱢᱚᱱ ᱠᱳᱱᱳᱭ ᱫᱳᱥ ᱟᱠᱟᱫᱟ? ᱛᱟᱦᱞᱮ ᱩᱱᱤ ᱫᱚ ᱟᱡ ᱛᱮᱛᱚ ᱵᱟᱭ ᱢᱟᱹᱡᱷᱤ ᱞᱮᱱᱟ᱾ ᱛᱤᱦᱤᱧ ᱵᱟᱨᱭᱟ ᱠᱩᱞᱦᱤ ᱨᱮᱱ ᱡᱚᱛᱚ ᱦᱚᱲ ᱛᱮᱠᱚ ᱢᱟᱹᱡᱷᱤ ᱞᱮᱫᱮᱭᱟ᱾ ᱛᱤᱦᱤᱧ ᱩᱱᱤ ᱢᱟᱹᱡᱷᱤ ᱦᱚᱲᱟᱜ ᱨᱟᱜ ᱮ ᱟᱸᱡᱚᱢᱮᱫ ᱛᱟᱦᱮᱸ ᱠᱟᱱᱟ, ᱦᱚᱲᱟᱜ ᱨᱚᱫᱚᱱ ᱮ ᱟᱸᱡᱚᱢᱮᱫ ᱛᱟᱦᱮᱸ ᱠᱟᱱᱟ, ᱦᱚᱲ ᱯᱟᱥᱮ ᱨᱮᱭ ᱛᱤᱸᱜᱩᱱ ᱠᱟᱱ ᱛᱟᱦᱮᱸ ᱠᱟᱱᱟ᱾ ᱟᱨ ᱛᱤᱦᱤᱧ ᱟᱭᱟᱜ ᱡᱟᱹᱱᱤᱡ ᱠᱷᱟᱱ ᱫᱚ ᱠᱩᱲᱟᱹᱭ ᱫᱚ ᱱᱤᱭᱟᱹ ᱠᱟᱱ ᱛᱟᱭ ᱜᱮᱭᱟ ᱩᱱᱠᱩ ᱴᱷᱮᱱ ᱠᱷᱚᱱ, ᱤᱧᱟᱹᱜ ᱢᱚᱱᱮ ᱨᱮᱭ ᱢᱮᱱᱫᱟ ᱱᱤᱛᱚᱜ᱾ ᱟᱨ ᱤᱧ ᱫᱤᱠᱩ ᱦᱚᱯᱚᱱ ᱴᱷᱮᱱ ᱥᱮᱱ ᱠᱟᱛᱮ ᱦᱚᱸᱧ ᱨᱟᱜ ᱞᱮᱫᱟ, ᱵᱟᱹᱵᱩ ᱨᱮᱱ ᱡᱟᱦᱟᱸ ᱛᱤᱱᱟᱹᱜ ᱥᱴᱩᱰᱮᱱᱴ ᱮ ᱛᱟᱦᱮᱸ ᱠᱟᱱ ᱨᱮᱦᱚᱸ, ᱟᱡ ᱨᱮᱱ ᱥᱴᱩᱰᱮᱱᱴ ᱦᱚᱸ ᱥᱚᱦᱚᱡᱳᱜᱤᱛᱟ ᱠᱚ ᱮᱢ ᱟᱠᱟᱫᱟ, ᱥᱮ ᱟᱡ ᱨᱮᱱ ᱢᱮᱢ ᱛᱟᱠᱚ ᱦᱚᱸ ᱥᱚᱦᱚᱡᱳᱜᱤᱛᱟ ᱠᱚ ᱮᱢ ᱟᱠᱟᱫᱟ᱾ ᱛᱚ ᱮᱠᱷᱚᱱ ᱦᱚᱸᱠᱚ ᱢᱤᱛᱟᱹᱧ ᱠᱟᱱ ᱜᱮᱭᱟ, ᱠᱤᱪᱷᱩ ᱟᱢ ᱦᱚᱸ ᱟᱨᱛᱷᱤᱠ ᱥᱟᱦᱟᱡᱽᱡᱚ ᱡᱚᱜᱟᱲ ᱢᱮ, ᱟᱞᱮ ᱦᱚᱸᱞᱮ ᱡᱚᱜᱟᱲ ᱟᱢᱟ᱾ ᱠᱤᱱᱛᱩ ᱫᱤᱠᱩ ᱦᱚᱯᱚᱱ ᱦᱩᱭ ᱛᱮ ᱩᱱᱠᱩ ᱤᱧᱟᱹᱜ ᱨᱟᱜ ᱨᱚᱫᱚᱱ ᱠᱚ ᱟᱸᱡᱚᱢ ᱧᱟᱢ ᱟᱠᱟᱫ ᱛᱤᱧᱟᱹ, ᱠᱤᱱᱛᱩ ᱟᱡ ᱯᱟᱥᱮ ᱨᱮᱱ ᱦᱚᱲ ᱫᱚ ᱤᱧᱟᱹᱜ ᱨᱟᱜ ᱨᱚᱫᱚᱱ ᱫᱚ ᱡᱟᱹᱱᱤᱡ ᱵᱟᱠᱚ ᱟᱸᱡᱚᱢ ᱧᱟᱢ ᱟᱠᱟᱫ ᱛᱤᱧᱟᱹ᱾ ᱤᱱᱟᱹ ᱦᱚᱛᱮᱡ ᱛᱮ ᱤᱧᱟᱹᱜ ᱯᱟᱥᱮ ᱠᱷᱚᱱ ᱫᱚ ᱥᱮ ᱟᱭᱟᱜ ᱯᱟᱥᱮ ᱠᱷᱚᱱ ᱦᱚᱸᱠᱚ ᱥᱟᱦᱟ ᱟᱠᱟᱱᱟ᱾ ᱠᱤᱱᱛᱩ ᱮᱠᱷᱚᱱᱳ ᱯᱟᱥᱮ ᱨᱮ ᱡᱟᱦᱟᱸᱭ ᱟᱨᱚ ᱢᱮᱱᱟᱜ ᱠᱚᱣᱟ ᱟᱛᱳ ᱴᱚᱞᱟ ᱯᱟᱲᱟ ᱨᱮᱱ, ᱩᱱᱠᱩ ᱫᱚ ᱵᱟᱠᱚ ᱥᱟᱦᱟᱣ ᱟᱠᱟᱱᱟ᱾ ᱩᱱᱠᱩ ᱫᱚ ᱮᱠᱷᱚᱱᱳ ᱠᱚ ᱢᱤᱛᱟᱹᱧ ᱠᱟᱱ ᱜᱮᱭᱟ ᱡᱮ, "ᱟᱞᱮ ᱢᱮᱱᱟᱜ ᱞᱮᱭᱟ, ᱢᱟ ᱮᱱᱛᱮ ᱨᱮᱦᱚᱸ ᱟᱞᱚᱢ ᱨᱟᱜᱟ, ᱡᱮ ᱡᱮᱢᱚᱱ ᱞᱮ ᱫᱟᱲᱮᱭᱟᱜᱼᱟ ᱛᱮᱢᱚᱱ ᱟᱢ ᱞᱮ ᱥᱚᱦᱚᱡᱳᱜᱤᱛᱟ ᱫᱚᱞᱮ ᱮᱢᱟᱢᱟ᱾" ᱮᱢ ᱟᱠᱟᱣᱫᱤᱧᱟ ᱠᱚ ᱫᱤᱠᱩ ᱦᱚᱯᱚᱱᱟᱜ, ᱟᱹᱰᱤ ᱟᱹᱰᱤ ᱥᱟᱨᱦᱟᱣᱤᱧ ᱪᱟᱞ ᱠᱚᱣᱟ᱾ ᱛᱚ ᱱᱤᱛ ᱦᱚᱸᱠᱚ ᱢᱤᱛᱟᱹᱧ ᱠᱟᱱ ᱜᱮᱭᱟ, ᱱᱤᱛ ᱦᱚᱸ ᱠᱷᱚᱵᱚᱨ ᱠᱚ ᱦᱟᱛᱟᱣᱟ, ᱠᱤᱱᱛᱩ ᱱᱤᱛ ᱤᱧᱤᱧ ᱪᱟᱞᱟᱣ ᱦᱤᱡᱩᱜ ᱨᱮᱦᱚᱸ ᱤᱧᱟᱹᱜ ᱵᱷᱤᱴᱟᱹ ᱛᱮ ᱢᱟᱹᱡᱷᱤ ᱦᱚᱲᱟᱜ ᱠᱷᱚᱵᱚᱨ ᱫᱚ ᱚᱠᱚᱭ ᱦᱚᱸ ᱵᱟᱠᱚ ᱦᱟᱛᱟᱣᱟ, ᱚᱠᱚᱭ ᱦᱚᱸ ᱵᱟᱠᱚ ᱠᱩᱞᱤᱧᱟ ᱡᱮ ᱢᱟᱹᱡᱷᱤ ᱵᱟᱵᱟ ᱫᱚ ᱪᱮᱫ ᱞᱮᱠᱟ ᱢᱮᱱᱟᱭ ᱛᱟᱞᱮᱭᱟ ᱢᱮᱱᱛᱮ᱾ ᱡᱚᱠᱷᱚᱱ ᱪᱮᱣᱠᱟᱴᱟᱧ ᱞᱮᱵᱮᱫᱟ, ᱦᱤᱰᱤᱨ ᱦᱤᱰᱤᱨ ᱢᱮᱫ ᱫᱟᱜ ᱡᱚᱨᱚᱜ ᱛᱤᱧᱟᱹ᱾ ᱢᱮᱱᱟᱹᱧ, "ᱦᱮ ᱪᱟᱸᱫᱚ ᱵᱚᱸᱜᱟ, ᱦᱟᱲᱟᱢ ᱵᱟᱵᱟ ᱟᱨ ᱵᱩᱲᱦᱤ ᱜᱚ ᱠᱤᱱ ᱫᱩᱲᱩᱵ ᱟᱠᱟᱱ ᱨᱮᱦᱚᱸ ᱵᱟᱵᱮᱱ ᱧᱮᱞ ᱧᱟᱢᱮ ᱠᱟᱱᱟ ᱟᱵᱮᱱ ᱨᱮᱱ ᱜᱤᱫᱽᱨᱟᱹ᱾ ᱛᱤᱦᱤᱧ ᱟᱡ ᱪᱮᱫ ᱞᱮᱠᱟ ᱛᱟᱨᱟ ᱯᱷᱟᱹᱠᱲᱟᱹ ᱩᱢᱩᱞ ᱨᱮ ᱫᱚᱦᱚ ᱞᱮᱫ ᱠᱚᱣᱟ, ᱛᱤᱦᱤᱧ ᱫᱚ ᱢᱟᱹᱡᱷᱤ ᱴᱷᱮᱱ ᱠᱷᱚᱱ ᱫᱚ ᱡᱚᱛᱚ ᱦᱚᱲ ᱠᱚ ᱪᱷᱟᱰᱟᱜ ᱠᱟᱱᱟ᱾ ᱪᱮᱫ ᱮᱢᱚᱱ ᱠᱳᱱᱳᱭ ᱠᱟᱹᱭ ᱟᱠᱟᱫᱼᱟ? ᱱᱚᱣᱟ ᱠᱟᱹᱭ ᱫᱚ ᱤᱠᱟᱹ ᱠᱟᱛᱟᱭ ᱯᱮ᱾" ᱤᱧ ᱫᱚ ᱥᱟᱱᱟᱢ ᱦᱚᱲ ᱴᱷᱮᱱ ᱤᱧ ᱠᱷᱚᱡᱚᱜᱼᱟ, ᱥᱟᱺᱜᱤᱧ ᱨᱮᱠᱚ ᱥᱟᱦᱟᱣ ᱟᱠᱟᱱ ᱨᱮᱦᱚᱸ ᱫᱤᱥᱚᱢ ᱦᱚᱲ ᱫᱚ ᱤᱧ ᱴᱷᱮᱱ ᱠᱷᱚᱱ ᱫᱚ ᱟᱞᱚ ᱯᱮ ᱥᱟᱦᱟᱜᱼᱟ᱾ ᱡᱮᱢᱚᱱ ᱜᱮ ᱠᱩᱞᱟᱹᱜ ᱛᱟᱯᱮᱭᱟ, ᱛᱮᱢᱚᱱ ᱜᱮ ᱤᱧ ᱫᱚ ᱟᱨᱛᱷᱤᱠ ᱥᱟᱦᱟᱡᱽᱡᱚ ᱤᱢᱟᱹᱧ ᱯᱮ᱾ ᱤᱧ ᱫᱚ ᱱᱤᱭᱟᱹ ᱜᱮ ᱟᱯᱮ ᱴᱷᱮᱱ ᱤᱧ ᱱᱮᱦᱚᱨᱚᱜᱼᱟ᱾ ᱛᱚ ᱥᱟᱱᱟᱢ ᱫᱤᱥᱚᱢ ᱦᱚᱲ ᱠᱚ, ᱟᱸᱡᱚᱢ ᱥᱟᱸᱜᱮ ᱠᱮᱜᱼᱟ ᱵᱚᱱ ᱫᱤᱫᱤᱭᱟᱜ ᱫᱩᱠᱷᱟᱹᱞᱤ ᱨᱟᱜ ᱟᱲᱟᱝ, ᱡᱟᱦᱟᱸ ᱫᱚ ᱟᱵᱚᱣᱟᱜ ᱠᱚᱪᱟ ᱠᱳᱲ ᱨᱮ ᱡᱟᱦᱟᱸ ᱛᱤᱱ ᱢᱟᱨᱟᱝ ᱡᱟᱭᱜᱟ ᱜᱮ ᱦᱩᱭ ᱦᱚᱪᱚᱣᱟᱱ, ᱜᱚᱴᱟ ᱜᱮ ᱠᱟᱞ ᱠᱟᱞᱟᱜ ᱠᱟᱱᱟ᱾ ᱫᱤᱥᱚᱢ ᱦᱚᱲ ᱵᱟᱲᱟᱭᱟᱹᱧ ᱥᱟᱶᱛᱟ ᱮᱵᱷᱮᱱ ᱡᱟᱦᱟᱸ ᱞᱮᱠᱟ ᱵᱷᱟᱵᱮ ᱥᱚᱢᱟᱡᱽ ᱨᱮ ᱠᱟᱹᱢᱤ ᱤᱫᱤ ᱟᱠᱟᱫᱼᱟ, ᱟᱹᱰᱤᱜᱟᱱ ᱫᱩᱠ ᱨᱮ ᱧᱤᱨ ᱥᱩᱨ ᱟᱠᱟᱱᱟ ᱟᱨ ᱱᱚᱣᱟ ᱞᱟᱹᱜᱤᱫ ᱟᱯᱮ ᱥᱚᱵ ᱥᱚᱢᱚᱭ ᱵᱚᱱ ᱜᱚᱲᱚ ᱟᱠᱟᱱᱟ᱾ ᱥᱟᱶᱛᱟ ᱮᱵᱷᱮᱱ ᱫᱚ ᱥᱟᱱᱟᱢ ᱦᱚᱲᱟᱜ ᱠᱟᱱᱟ, ᱨᱟᱢᱞᱟᱞ ᱢᱟᱱᱰᱤᱭᱟᱜ ᱫᱚ ᱵᱟᱝ ᱠᱟᱱᱟ᱾ ᱥᱟᱶᱛᱟ ᱮᱵᱷᱮᱱ ᱢᱤᱫᱴᱟᱝ ᱡᱟᱹᱨᱤᱭᱟᱹ ᱠᱟᱱ ᱛᱟᱵᱚᱱᱟ, ᱱᱚᱣᱟ ᱛᱮᱫᱚ ᱵᱚᱱ ᱡᱩᱢᱤᱫ ᱟᱠᱟᱱᱟ᱾ ᱱᱚᱣᱟ ᱵᱚᱱ ᱡᱩᱢᱤᱫ ᱟᱠᱟᱱᱟ᱾ ᱱᱤᱛᱚᱜ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, 50,000 ᱮᱵᱟᱵ ᱠᱨᱚᱥ ᱤᱫᱤᱭᱮᱫᱼᱟ ᱠᱚ, ᱢᱤᱫᱴᱮᱡ ᱵᱟᱨᱭᱟ ᱠᱟᱛᱮᱫ ᱡᱚᱭᱮᱱᱴ ᱤᱫᱤᱭᱮᱱᱟ ᱵᱚᱱ, ᱢᱤᱫᱴᱮᱱ ᱯᱚᱨᱤᱵᱟᱨ ᱵᱚᱱ ᱵᱮᱱᱟᱣ ᱮᱱᱟ, ᱡᱟᱦᱟᱸ ᱫᱚ ᱥᱟᱶᱛᱟ ᱵᱟᱧᱪᱟᱣ ᱞᱟᱹᱜᱤᱫ ᱱᱚᱣᱟ ᱥᱟᱶᱛᱟ ᱮᱵᱷᱮᱱᱮ ᱠᱟᱹᱢᱤ ᱠᱟᱱᱟ᱾ ᱟᱨ ᱱᱚᱣᱟ ᱥᱟᱶᱛᱟ ᱨᱮᱱ ᱜᱮ ᱢᱤᱫ ᱛᱤᱨᱞᱟᱹᱭ ᱨᱟᱨᱟᱜ ᱠᱟᱱᱟ, ᱩᱱᱤ ᱦᱚᱸ ᱮᱢᱱᱤ ᱫᱚ ᱵᱟᱝ, ᱢᱤᱫ ᱢᱟᱹᱡᱷᱤ ᱮᱨᱟ ᱠᱟᱱᱟᱭ᱾ ᱟᱨ ᱚᱠᱚᱭᱟᱜ ᱫᱩᱠ ᱛᱮ ᱢᱮᱫ ᱫᱟᱜ ᱡᱚᱨᱚᱜ ᱠᱟᱱ ᱛᱟᱭᱟ? ᱟᱡᱨᱮᱱ ᱡᱩᱨᱤ ᱯᱟᱹᱨᱤ ᱞᱮᱠᱟᱛᱮ ᱡᱟᱦᱟᱸ ᱡᱤᱭᱚᱱ ᱠᱤᱱ ᱠᱷᱟᱸᱰᱟᱣ ᱞᱮᱜᱼᱟ, ᱩᱱᱤ ᱢᱟᱹᱡᱷᱤ ᱵᱟᱵᱟ, ᱡᱟᱦᱟᱸᱭ ᱫᱚ ᱜᱩᱜᱩ ᱵᱷᱟᱹᱨᱭᱟᱹ ᱞᱮᱜᱼᱟᱭ ᱚᱱᱟ ᱦᱟᱥᱟ ᱯᱟᱦᱟᱲᱤ ᱵᱟᱨ ᱟᱹᱛᱩ ᱨᱮᱱᱟᱜ ᱩᱱᱟᱹᱜ ᱜᱟᱱ ᱠᱟᱹᱢᱤ ᱠᱟᱹᱥᱱᱤ, ᱩᱱᱟᱹᱜ ᱜᱟᱱ ᱱᱮᱭᱟᱢ ᱱᱮᱢᱟᱪᱟᱨ, ᱩᱱᱟᱹᱜ ᱜᱟᱱ ᱪᱷᱩᱛ ᱪᱷᱟᱹᱴᱭᱟᱹᱨ ᱵᱷᱟᱸᱰᱟᱱ, ᱥᱟᱱᱟᱢᱟᱜ ᱠᱟᱹᱢᱤ ᱨᱮ ᱟᱡ ᱮ ᱛᱟᱦᱮᱸ ᱠᱟᱱᱟ᱾ ᱢᱮᱱᱠᱷᱟᱱ ᱥᱟᱱᱟᱢ ᱫᱤᱥᱚᱢ ᱦᱚᱲ ᱟᱵᱚᱣᱟᱜ ᱥᱟᱶᱛᱟ ᱨᱮᱱᱟᱜ ᱠᱷᱟᱢ ᱠᱷᱩᱱᱴᱤ, ᱟᱵᱚᱣᱟᱜ ᱢᱟᱹᱡᱷᱤ ᱟᱹᱨᱤ ᱡᱩᱫᱤ ᱵᱚᱱ ᱵᱟᱧᱪᱟᱣ ᱫᱚᱦᱚ ᱤᱫᱤᱭᱟ ᱟᱨ ᱵᱚᱱ ᱵᱟᱧᱪᱟᱣ ᱫᱚᱦᱚ ᱟᱹᱜᱩ ᱞᱮᱫᱟ, ᱟᱨᱦᱚᱸ ᱱᱚᱝᱠᱟ ᱛᱟᱦᱮᱱ ᱛᱟᱵᱚᱱ ᱢᱟ᱾ ᱚᱱᱟ ᱞᱟᱹᱜᱤᱫ ᱢᱟᱹᱡᱷᱤ ᱠᱚ ᱡᱮᱢᱚᱱ ᱠᱚ ᱧᱤᱨ ᱥᱩᱨᱩᱜᱼᱟ ᱯᱨᱚᱛᱛᱮᱠᱴᱤ ᱫᱩᱠ ᱨᱮ, ᱚᱱᱠᱟᱜᱮ ᱯᱨᱚᱛᱛᱮᱠᱴᱤ ᱟᱛᱳ ᱨᱮᱱ ᱡᱟᱦᱟᱸ ᱛᱤᱱᱟᱹᱜ ᱛᱟᱨᱟ ᱯᱷᱟᱹᱠᱲᱟᱹᱜ ᱫᱟᱯᱟᱞ ᱢᱮᱱᱟᱜ ᱠᱚᱣᱟ, ᱥᱟᱱᱟᱢ ᱦᱚᱲ ᱜᱮ ᱢᱟᱹᱡᱷᱤ ᱵᱟᱵᱟ ᱛᱟᱠᱚ, ᱢᱟᱹᱡᱷᱤ ᱟᱭᱳ ᱛᱟᱠᱚ, ᱥᱮ ᱡᱟᱦᱟᱸ ᱛᱤᱱᱟᱹᱜ ᱟᱵᱚᱨᱮᱱ ᱜᱩᱱᱤ ᱜᱩᱨᱤᱵ ᱠᱚ, ᱱᱩᱠᱩ ᱠᱚᱦᱚᱸ ᱵᱚᱱ ᱵᱮᱸᱜᱮᱫ ᱟᱠᱚ ᱢᱟ᱾ ᱚᱱᱟ ᱛᱮᱜᱮ ᱛᱮᱵᱚᱱ ᱵᱮᱱᱟᱣ ᱞᱮᱜᱼᱟ ᱟᱹᱛᱩ ᱫᱤᱥᱚᱢ, ᱚᱱᱟ ᱛᱮᱜᱮ ᱛᱮᱵᱚᱱ ᱵᱮᱱᱟᱣ ᱞᱮᱜᱼᱟ ᱰᱤ ᱰᱤᱦᱟᱹ, ᱡᱟᱦᱟᱸ ᱠᱷᱟᱹᱛᱤᱨ ᱟᱵᱚ ᱢᱤᱫ ᱛᱮᱵᱚᱱ ᱛᱟᱦᱮᱸ ᱫᱟᱲᱮᱭᱟᱜ ᱢᱟ, ᱥᱩᱠ ᱨᱮ ᱫᱩᱠ ᱨᱮ ᱟᱵᱚ ᱵᱚᱱ ᱧᱟᱯᱟᱢ ᱫᱟᱲᱮᱭᱟᱜ ᱢᱟ, ᱟᱵᱚ ᱵᱚᱱ ᱠᱷᱚᱡᱽ ᱫᱟᱲᱮᱭᱟᱜ ᱢᱟ᱾ ᱱᱩᱭᱟᱜ ᱵᱩᱞᱩᱝ ᱵᱟᱹᱱᱩᱜᱼᱟ, ᱜᱟᱯᱟ ᱦᱟᱹᱱᱤ ᱴᱷᱮᱡ ᱮᱢ ᱪᱟᱞᱟᱜᱼᱟ, ᱢᱮᱭᱟᱝ ᱦᱤᱞᱳᱜ ᱟᱢ ᱛᱮᱦᱮᱧ ᱟᱹᱜᱩ ᱦᱚᱴᱚ ᱟᱢᱟ᱾ ᱛᱚ ᱥᱟᱶᱛᱟ ᱮᱵᱷᱮᱱ ᱵᱟᱭ ᱫᱤᱨᱜᱷᱟᱭᱤᱛᱚᱭᱮᱜᱼᱟ, ᱵᱟᱲᱟᱭ ᱜᱮᱭᱟᱵᱚᱱ ᱥᱚᱢᱟᱡᱽ ᱫᱚ ᱪᱮᱫ ᱠᱚ ᱢᱮᱛᱟᱜᱼᱟ᱾ ᱥᱚᱢᱟᱡᱽ ᱢᱟᱱᱮ ᱜᱮ ᱡᱩᱢᱤᱫ, ᱥᱚᱢᱟᱡᱽ ᱢᱟᱱᱮ ᱜᱮ ᱜᱚᱲᱚ ᱜᱚᱯᱚᱲᱚ, ᱥᱚᱢᱟᱡᱽ ᱢᱟᱱᱮ ᱜᱮ ᱢᱤᱫ ᱦᱚᱲᱟᱜ ᱫᱩᱠ ᱟᱨ ᱢᱤᱫ ᱦᱚᱲ ᱫᱩᱠ ᱥᱚᱫᱚᱨᱟᱭ᱾ ᱢᱮᱱᱠᱷᱟᱱ ᱡᱟᱦᱟᱸ ᱵᱷᱤᱰᱤᱭᱳᱧ ᱥᱚᱫᱚᱨ ᱟᱵᱚᱱ ᱠᱟᱱᱟ, ᱱᱚᱣᱟ ᱫᱚ ᱥᱩᱫᱷᱩ ᱧᱮᱞ ᱥᱩᱢᱩᱝ ᱫᱚ ᱵᱟᱝ, ᱟᱨ ᱧᱮᱞ ᱥᱩᱢᱩᱝ ᱞᱟᱹᱜᱤᱫ ᱫᱚ ᱥᱟᱶᱛᱟ ᱮᱵᱷᱮᱱ ᱫᱚ ᱵᱟᱭ ᱠᱟᱹᱢᱤ ᱠᱟᱱᱟ, ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱫᱚ ᱵᱟᱭ ᱵᱮᱱᱟᱣ ᱟᱠᱟᱫᱼᱟ ᱡᱮ ᱥᱩᱫᱷᱩ ᱜᱮᱵᱚᱱ ᱧᱮᱞᱟ᱾ ᱥᱟᱶᱛᱟ ᱮᱵᱷᱮᱱ ᱫᱚ ᱱᱚᱣᱟ ᱞᱟᱹᱜᱤᱫ ᱵᱮᱱᱟᱣ ᱟᱠᱟᱱᱟ, ᱥᱟᱶᱛᱟ ᱨᱮᱱᱟᱜ ᱱᱚᱝᱠᱟᱱᱟᱜ ᱵᱩᱜᱤᱭᱟᱜ ᱵᱟᱹᱲᱤᱡᱟᱜ, ᱡᱟᱦᱟᱸ ᱡᱟᱭᱜᱟ ᱨᱮ ᱫᱩᱠ ᱢᱮᱱᱟᱜ, ᱡᱟᱦᱟᱸ ᱡᱟᱭᱜᱟ ᱨᱮ ᱡᱟᱦᱟᱸ ᱱᱤᱛᱚᱜ ᱱᱚᱣᱟ ᱱᱚᱣᱟ ᱨᱟᱹᱯᱩᱫ ᱚᱲᱟᱜ ᱨᱮᱵᱚᱱ ᱧᱮᱞᱮᱫ ᱠᱚᱣᱟ, ᱱᱚᱰᱮ ᱢᱮᱫ ᱫᱟᱜ ᱡᱚᱨᱚᱜ ᱠᱟᱱ ᱛᱟᱠᱚᱣᱟ, ᱚᱠᱚᱭ ᱥᱟᱹᱛᱤ ᱞᱟᱛᱟᱨ ᱨᱮ, ᱚᱠᱚᱭ ᱱᱚᱝᱠᱟ ᱠᱚ ᱜᱩᱡᱩᱜ ᱠᱟᱱᱟ, ᱚᱠᱚᱭ ᱚᱠᱟ ᱞᱮᱠᱟ ᱥᱤᱪᱩᱭᱮᱥᱚᱱ ᱢᱮᱱᱟᱜ ᱠᱚᱣᱟ, ᱱᱩᱠᱩ ᱚᱠᱟ ᱞᱮᱠᱟ ᱨᱮᱵᱚᱱ ᱚᱣᱟᱨ ᱠᱚᱣᱟ ᱟᱨ ᱚᱱᱟ ᱨᱮᱱᱟᱜ ᱥᱚᱞᱩᱭᱮᱥᱚᱱ ᱪᱮᱠᱟ ᱛᱮᱵᱚᱱ ᱩᱰᱩᱠᱟ᱾ ᱥᱟᱶᱛᱟ ᱮᱵᱷᱮᱱ ᱫᱚ ᱚᱱᱟ ᱞᱟᱹᱜᱤᱫ ᱵᱮᱱᱟᱣ ᱟᱠᱟᱱᱟ, ᱥᱩᱫᱷᱩ ᱧᱮᱞ ᱥᱩᱢᱩᱝ ᱞᱟᱹᱜᱤᱫ ᱫᱚ ᱵᱟᱝ᱾ ᱡᱟᱦᱟᱸᱭ ᱠᱚ ᱢᱮᱱᱟᱜ ᱵᱚᱱᱟ, ᱥᱩᱫᱷᱩ ᱧᱮᱞ ᱞᱟᱹᱜᱤᱫ ᱫᱚ ᱟᱞᱚᱵᱚᱱ ᱛᱟᱦᱮᱱ ᱢᱟ᱾ ᱧᱮᱞ ᱠᱟᱛᱮᱫ ᱚᱱᱟ ᱨᱮᱱᱟᱜ ᱥᱚᱞᱩᱭᱮᱥᱚᱱ ᱪᱮᱫ ᱠᱟᱱᱟ ᱟᱨ ᱧᱮᱞ ᱠᱟᱛᱮᱫ ᱡᱟᱦᱟᱸᱭ ᱠᱚ ᱫᱩᱠ ᱟᱠᱟᱱ ᱩᱱᱠᱩ ᱵᱚᱱ ᱜᱚᱲᱚᱜ ᱢᱟ, ᱩᱱᱠᱩ ᱵᱚᱱ ᱜᱚᱲᱚ ᱟᱠᱚ ᱢᱟ᱾ ᱱᱚᱣᱟ ᱜᱮ ᱥᱟᱶᱛᱟ ᱮᱵᱷᱮᱱ ᱨᱮᱱᱟᱜ ᱮᱢ, ᱴᱟᱨᱜᱮᱴ ᱟᱨ ᱯᱷᱳᱠᱟᱥ ᱠᱟᱱᱟ᱾ ᱛᱚ ᱥᱟᱶᱛᱟ ᱮᱵᱷᱮᱱ ᱥᱟᱹᱨᱤᱜᱮ ᱟᱹᱭᱠᱟᱹᱣ ᱟᱠᱟᱫᱼᱟᱭ, ᱟᱹᱰᱤ ᱢᱟᱨᱟᱝ ᱚᱯᱟᱨᱮᱥᱚᱱᱮ ᱥᱟᱠᱥᱮᱥ ᱟᱠᱟᱫᱼᱟ, ᱡᱟᱦᱟᱸ ᱫᱚ ᱠᱤᱪᱷᱩ ᱫᱤᱱ ᱢᱟᱲᱟᱝ ᱵᱚᱱ ᱧᱮᱞ ᱞᱮᱜᱼᱟ, ᱡᱟᱦᱟᱸ ᱫᱚ ᱨᱟᱡᱚᱥᱛᱷᱟᱱ ᱨᱮᱠᱚ ᱟᱹᱠᱷᱨᱤᱧ ᱞᱮᱫᱮᱭᱟ ᱩᱱᱤ ᱫᱩᱞᱤ ᱥᱚᱨᱮᱱ᱾ ᱛᱟᱦᱮᱸ ᱠᱟᱱᱟ ᱠᱤᱱ ᱵᱟᱞᱮ ᱵᱮᱞᱛᱮᱧ ᱵᱟᱨᱭᱟ ᱜᱤᱫᱽᱨᱟᱹ, ᱢᱤᱫ ᱠᱚᱲᱟ ᱟᱨ ᱢᱤᱫ ᱠᱩᱲᱤ᱾ ᱩᱱᱤ ᱵᱚᱱ ᱚᱣᱟᱨ ᱟᱹᱜᱩ ᱫᱟᱲᱮᱭᱟᱫᱮᱭᱟ᱾ ᱡᱤᱣᱤ ᱟᱞᱟᱭ ᱞᱮᱠᱟᱱᱟᱜ ᱯᱚᱨᱤᱥᱛᱷᱤᱛᱤ ᱛᱟᱦᱮᱸ ᱠᱟᱱᱟ, ᱩᱱᱠᱩ ᱵᱚᱱ ᱟᱹᱜᱩ ᱫᱟᱲᱮᱭᱟᱫ ᱠᱚᱣᱟ ᱵᱚᱸᱜᱟ ᱵᱩᱨᱩ ᱠᱚᱣᱟᱜ ᱛᱷᱩᱢ ᱟᱥᱤᱥ ᱛᱮ, ᱥᱟᱶᱛᱮ ᱫᱤᱥᱚᱢ ᱦᱚᱲᱟᱜ ᱟᱹᱰᱤᱜᱟᱱ ᱚᱥᱟᱢ ᱵᱷᱤᱲ ᱜᱚᱲᱚ ᱛᱮ᱾ ᱡᱟᱦᱟᱸ ᱛᱤᱱᱟᱹᱜ ᱥᱟᱶᱛᱟ ᱮᱵᱷᱮᱱᱮ ᱢᱮᱱᱟ, ᱩᱱᱟᱹᱜ ᱜᱮ ᱠᱚᱢᱚᱜᱼᱟ᱾ ᱢᱮᱱᱠᱷᱟᱱ ᱥᱟᱶᱛᱟ ᱮᱵᱷᱮᱱ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱚ, ᱡᱟᱦᱟᱸ ᱛᱤᱱᱟᱹᱜ ᱯᱷᱚᱞᱳᱣᱟᱨᱥ ᱠᱚ ᱢᱮᱱᱟᱜ ᱠᱚᱣᱟ, ᱱᱩᱠᱩ ᱫᱚ ᱥᱟᱶᱛᱟ ᱮᱵᱷᱮᱱᱮ ᱟᱹᱭᱠᱟᱹᱣᱟ ᱡᱚᱛᱚ ᱦᱚᱲ ᱜᱮ ᱥᱚᱢᱟᱡᱽ ᱞᱟᱹᱜᱤᱫ, ᱥᱟᱶᱛᱟ ᱞᱟᱹᱜᱤᱫ ᱟᱨ ᱢᱤᱫ ᱦᱚᱲᱟᱜ ᱫᱩᱠ ᱨᱮ ᱧᱤᱨ ᱥᱩᱨᱩᱜ ᱞᱟᱹᱜᱤᱫ, ᱜᱚᱲᱚᱜ ᱞᱟᱹᱜᱤᱫ ᱱᱩᱠᱩ ᱡᱚᱛᱚ ᱦᱚᱲ ᱜᱮ ᱠᱟᱱᱟ ᱠᱚ, ᱡᱟᱦᱟᱸᱭ ᱥᱟᱶᱛᱟ ᱮᱵᱷᱮᱱ ᱱᱤᱛᱚᱜ ᱠᱚ ᱯᱷᱚᱞᱳᱭᱮᱫᱼᱟ ᱟᱨ ᱥᱟᱶᱛᱟ ᱮᱵᱷᱮᱱ ᱠᱚ ᱧᱮᱞᱮᱫᱼᱟ᱾ ᱚᱱᱟᱛᱮ ᱥᱟᱶᱛᱟ ᱮᱵᱷᱮᱱᱮ ᱢᱮᱱ ᱠᱟᱱᱟ, ᱡᱟᱦᱟᱸ ᱫᱚ ᱱᱚᱝᱠᱟᱱᱟᱜ ᱯᱚᱨᱤᱥᱛᱷᱤᱛᱤ ᱨᱮ, ᱡᱟᱦᱟᱸ ᱢᱤᱫᱴᱮᱱ ᱨᱩᱣᱟᱹ, ᱡᱟᱦᱟᱸ ᱟᱡᱟᱨ, ᱱᱚᱣᱟ ᱫᱚ ᱟᱹᱰᱤ ᱢᱟᱨᱟᱝ ᱥᱤᱪᱩᱭᱮᱥᱚᱱ ᱠᱟᱱᱟ᱾ ᱱᱚᱣᱟ ᱫᱚ ᱛᱮᱦᱮᱧ ᱦᱩᱭ ᱜᱚᱫ ᱱᱟᱢ, ᱠᱷᱟᱹᱯᱟᱹᱨᱤ ᱜᱚᱫ ᱱᱟ, ᱜᱟᱯᱟᱢ ᱢᱤᱫ ᱢᱚᱡᱽ ᱜᱚᱫᱚᱜᱼᱟ, ᱚᱱᱠᱟ ᱫᱚ ᱵᱟᱝ᱾ ᱨᱳᱜᱽ ᱥᱟᱛᱮ ᱨᱟᱱ ᱵᱟᱝ ᱢᱤᱞᱟᱹᱣ ᱞᱮᱱᱠᱷᱟᱱ ᱱᱚᱣᱟ ᱫᱚ ᱟᱢ ᱵᱷᱳᱜᱽ ᱤᱫᱤ ᱜᱮ ᱞᱟᱜᱟᱣ ᱢᱮᱭᱟ᱾ ᱚᱱᱟ ᱫᱚ ᱥᱟᱶᱛᱟ ᱮᱵᱷᱮᱱ ᱦᱚᱸᱭ ᱯᱷᱮᱥ ᱟᱠᱟᱫᱼᱟ᱾ ᱵᱟᱨ ᱵᱟᱨ ᱡᱟᱦᱟᱸ ᱞᱮᱠᱟᱭ ᱞᱟᱹᱭᱮᱜᱼᱟ, ᱥᱟᱶᱛᱟ ᱮᱵᱷᱮᱱ ᱨᱮᱦᱚᱸ ᱵᱟᱨᱭᱟ ᱯᱮᱥᱮᱱᱴ ᱢᱮᱱᱟᱜ ᱠᱤᱱᱟᱹ, ᱟᱭᱳ ᱟᱨ ᱵᱟᱵᱟ, ᱵᱟᱱᱟᱨ ᱜᱮ ᱯᱮᱨᱟᱞᱟᱭᱥᱤᱥ᱾ ᱛᱚ ᱴᱷᱤᱠ ᱜᱮᱭᱟ, ᱫᱤᱥᱚᱢ ᱦᱚᱲ ᱠᱚ, ᱟᱥᱚᱞ ᱠᱟᱛᱷᱟ ᱫᱚ ᱱᱚᱣᱟ ᱠᱟᱱᱟ, ᱦᱚᱸᱜᱼᱚᱭ ᱡᱮ ᱱᱤᱛᱚᱜ ᱫᱤᱫᱤ ᱡᱟᱦᱟᱸᱭ ᱞᱟᱹᱭ ᱠᱮᱜᱼᱟ, ᱡᱟᱦᱟᱸ ᱛᱤᱱᱟᱹᱜ ᱦᱚᱲ ᱠᱚ ᱥᱟᱦᱟᱜ ᱠᱟᱱ ᱨᱮᱦᱚᱸ, ᱢᱮᱱᱠᱷᱟᱱ ᱫᱤᱥᱚᱢ ᱦᱚᱲ, ᱟᱯᱮ ᱫᱚ ᱟᱞᱚᱯᱮ ᱥᱟᱦᱟᱜᱼᱟ᱾ ᱟᱯᱮ ᱫᱚ ᱫᱮᱞᱟ ᱤᱧᱟᱹᱜ ᱢᱮᱫ ᱫᱟᱜ ᱡᱚᱜ ᱞᱟᱹᱜᱤᱫ ᱞᱟᱦᱟ ᱦᱤᱡᱩᱜ ᱯᱮ᱾ ᱚᱱᱟ ᱠᱷᱟᱹᱛᱤᱨ ᱥᱟᱶᱛᱟ ᱮᱵᱷᱮᱱ ᱨᱮᱱ ᱥᱩᱢᱩᱝ ᱡᱟᱦᱟᱸᱭ ᱥᱟᱵᱥᱠᱨᱟᱭᱵᱟᱨ ᱢᱮᱱᱟᱜ ᱠᱚᱣᱟ, ᱥᱟᱶᱛᱟ ᱮᱵᱷᱮᱱ ᱢᱟᱭ ᱠᱷᱚᱡᱚᱜ ᱠᱟᱱᱟ ᱡᱮ ᱟᱨᱚ ᱵᱚᱱ ᱡᱚᱲᱟᱜ ᱢᱟ, ᱟᱨᱚ ᱟᱵᱚᱣᱟᱜ ᱯᱚᱨᱤᱵᱟᱨ ᱵᱚᱱ ᱞᱟᱹᱴᱩᱭ ᱢᱟ᱾ ᱛᱚ ᱥᱟᱶᱛᱟ ᱮᱵᱷᱮᱱ ᱨᱮᱱ ᱡᱟᱦᱟᱸᱭ ᱱᱤᱛᱚᱜ 50K ᱥᱮ 50,000 ᱪᱮᱛᱟᱱ ᱥᱟᱵᱥᱠᱨᱟᱭᱵᱟᱨ ᱠᱚ ᱪᱟᱞᱟᱜ ᱠᱟᱱᱟ, ᱫᱮ ᱫᱮᱞᱟ ᱠᱟᱹᱴᱤᱡ ᱱᱩᱭᱟᱜ ᱵᱨᱮᱱ ᱚᱯᱟᱨᱮᱥᱚᱱ ᱞᱟᱹᱜᱤᱫ ᱛᱤᱱᱟᱹᱜ ᱜᱟᱱ ᱴᱟᱠᱟ ᱠᱟᱹᱣᱰᱤ ᱫᱚᱨᱠᱟᱨᱚᱜᱼᱟ? ᱟᱪᱪᱷᱟ ᱫᱤᱫᱤ, ᱱᱚᱣᱟ ᱠᱚ ᱞᱟᱹᱭ ᱠᱟᱫ ᱢᱮᱭᱟ ᱡᱟᱦᱟᱸ ᱟᱠᱚᱣᱟᱜ ᱵᱨᱮᱱ ᱴᱤᱭᱩᱢᱟᱨ ᱚᱯᱟᱨᱮᱥᱚᱱ ᱞᱟᱹᱜᱤᱫ ᱛᱤᱱᱟᱹᱜ ᱜᱟᱱ ᱯᱚᱭᱥᱟ ᱫᱚᱨᱠᱟᱨ ᱫᱟᱲᱮᱭᱟᱜᱼᱟ? ᱱᱚᱣᱟ ᱫᱚ ᱰᱟᱠᱛᱟᱨ ᱦᱚᱸ ᱵᱟᱭ ᱞᱟᱹᱭ ᱫᱟᱲᱮ ᱠᱟᱫᱤᱧᱟ ᱡᱮ ᱛᱤᱱᱟᱹᱜ ᱜᱟᱱ ᱠᱷᱚᱨᱪᱟᱜ ᱛᱟᱢᱟ ᱥᱮ ᱪᱮᱫ ᱞᱮᱠᱟ᱾ ᱱᱚᱣᱟ ᱫᱚ ᱠᱩᱞᱤ ᱦᱚᱸᱧ ᱠᱩᱞᱤ ᱞᱮᱫᱮ ᱜᱮᱭᱟ, ᱢᱮᱱᱫᱟᱭ ᱤᱧ ᱫᱚ ᱵᱟᱹᱧ ᱞᱟᱹᱭ ᱫᱟᱲᱮᱭᱟᱢᱟ ᱡᱮ ᱛᱤᱱᱟᱹᱜ ᱴᱟᱠᱟ ᱟᱢᱟᱜ ᱠᱷᱚᱨᱪᱟ ᱫᱟᱲᱮᱭᱟᱜᱼᱟ ᱟᱨ ᱛᱤᱱ ᱫᱤᱱ ᱟᱢᱨᱮᱱ ᱯᱮᱥᱮᱱᱴ ᱮ ᱛᱟᱦᱮᱸ ᱫᱟᱲᱮᱭᱟᱜᱼᱟ᱾ ᱱᱤᱭᱟᱹ ᱠᱟᱛᱷᱟ ᱫᱚ ᱩᱛᱛᱚᱨ ᱵᱟᱠᱚ ᱮᱢ ᱫᱟᱲᱮ ᱠᱟᱣᱫᱤᱧᱟ᱾ ᱛᱤᱦᱤᱧ ᱱᱤᱭᱟᱹ ᱠᱷᱟᱹᱛᱤᱨ ᱛᱮ ᱡᱤᱣᱤ ᱞᱚᱜ ᱠᱟᱱ ᱛᱤᱧᱟᱹ᱾ ᱛᱤᱦᱤᱧ ᱚᱱᱮ ᱡᱮ 2 ᱥᱮᱨᱢᱟ ᱫᱷᱚᱨᱮ, 2 ᱪᱟᱸᱫᱚ ᱫᱤᱱ ᱫᱷᱚᱨᱮ ᱛᱟᱞᱟ ᱫᱷᱚᱨᱮᱭ ᱛᱟᱦᱮᱸ ᱠᱟᱱᱟ, ᱡᱟ ᱴᱟᱠᱟ ᱠᱷᱚᱨᱪᱟ ᱟᱠᱟᱱ ᱛᱤᱧᱟᱹ, ᱠᱤᱱᱛᱩ ᱤᱧ ᱛᱚᱧ ᱵᱩᱡᱽ ᱫᱟᱲᱮᱭᱟᱜ ᱠᱟᱱᱟ ᱤᱧᱟᱹᱜ 3-4 ᱞᱟᱠᱷ ᱴᱟᱠᱟ ᱛᱮᱫᱚ ᱮᱠᱫᱚᱢ ᱵᱟᱝ ᱦᱩᱭᱩᱜ ᱛᱤᱧᱟᱹ᱾ ᱛᱤᱦᱤᱧ ᱛᱟᱦᱞᱮ ᱡᱩᱫᱤ ᱤᱧᱟᱹᱜ ᱡᱟᱦᱟᱸ ᱛᱤᱱᱟᱹᱜ ᱨᱮᱫ ᱪᱩᱯᱩᱫ ᱨᱮ ᱛᱟᱦᱮᱸ ᱠᱟᱱᱟ, ᱚᱱᱟ ᱛᱮᱜᱮ ᱦᱩᱭ ᱠᱚᱜᱼᱟ, ᱠᱤᱱᱛᱩ ᱵᱟᱝ ᱦᱩᱭ ᱟᱠᱟᱱ ᱛᱤᱧᱟᱹ᱾ ᱮᱱᱛᱮ ᱨᱮᱦᱚᱸ ᱤᱧᱟᱹᱜ ᱡᱩᱢᱤ ᱡᱟᱭᱜᱟ ᱤᱧᱟᱹᱜ ᱵᱟᱹᱭᱥᱟᱹᱣ ᱦᱩᱭ ᱟᱠᱟᱱ ᱛᱤᱧᱟᱹ᱾ ᱵᱟᱹᱭᱥᱟᱹᱣ ᱟᱠᱟᱫ ᱨᱮᱦᱚᱸ ᱱᱤᱛᱚᱜ ᱫᱚ ᱜᱤᱫᱽᱨᱟᱹᱧ ᱠᱚᱭᱚᱜ ᱟᱠᱚ ᱠᱟᱱᱟ, ᱟᱡ ᱤᱧ ᱠᱚᱭᱚᱜ ᱟᱭ ᱠᱟᱱᱟ᱾ ᱵᱟᱹᱧ ᱵᱟᱹᱜᱤᱭᱟᱠᱚ ᱠᱟᱱᱟ, ᱫᱟᱹᱲ ᱵᱟᱹᱜᱤ ᱠᱟᱛᱮ ᱡᱮ ᱱᱟᱞᱦᱟ ᱟᱹᱜᱩ ᱠᱟᱛᱮᱧ ᱡᱚᱢ ᱦᱚᱪᱚ ᱠᱚᱣᱟ, ᱵᱟᱹᱧ ᱫᱟᱲᱮᱭᱟᱜ ᱠᱟᱱᱟ ᱡᱮ ᱱᱟᱞᱦᱟ ᱟᱹᱜᱩ ᱠᱟᱛᱮ ᱩᱱᱤᱭᱟᱜ ᱪᱤᱠᱤᱛᱥᱟᱧ ᱪᱟᱞᱟᱣᱟ᱾ ᱱᱤᱭᱟᱹ ᱦᱚᱛᱮᱡ ᱛᱮ ᱤᱧᱟᱹᱜ ᱫᱤᱥᱚᱢ ᱦᱚᱲ ᱥᱟᱢᱟᱝ ᱨᱮ ᱤᱧᱟᱹᱜ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱤᱧᱟᱹ᱾ ᱟᱛᱳ ᱦᱚᱲ ᱠᱚ ᱥᱟᱦᱟᱜ ᱨᱮᱦᱚᱸ, ᱵᱚᱭᱦᱟ ᱢᱤᱥᱨᱟ ᱠᱚ ᱥᱮ ᱜᱚ ᱵᱟᱵᱟ ᱠᱚ, ᱟᱯᱮ ᱫᱚ ᱫᱤᱥᱚᱢ ᱨᱮᱱ ᱦᱚᱲ ᱫᱚ ᱟᱞᱚ ᱯᱮ ᱥᱟᱦᱟᱜᱼᱟ᱾ ᱤᱧ ᱨᱮᱱ ᱦᱚᱲ ᱚᱣᱟᱨ ᱨᱮ ᱞᱟᱹᱜᱤᱫ ᱛᱮᱫᱚ ᱢᱤᱫ ᱡᱟᱸᱜᱟ ᱞᱟᱦᱟ ᱦᱤᱡᱩᱜ ᱯᱮ᱾ ᱛᱚ ᱫᱤᱥᱚᱢ ᱦᱚᱲ, ᱟᱸᱡᱚᱢ ᱥᱟᱸᱜᱮ ᱠᱮᱜᱼᱟ ᱵᱚᱱ ᱡᱟᱦᱟᱸ ᱟᱥᱚᱞ ᱯᱨᱚᱵᱞᱮᱢ ᱡᱟᱦᱟᱸ ᱱᱤᱛᱚᱜ ᱯᱷᱮᱥ ᱦᱩᱭᱩᱜ ᱠᱟᱱᱟ, ᱡᱟᱦᱟᱸ ᱫᱚ ᱫᱟᱜ ᱢᱟᱠᱚ ᱩᱰᱩᱝ ᱟᱠᱟᱫ ᱛᱟᱭᱟ, ᱢᱤᱫᱴᱮᱱ ᱚᱯᱟᱨᱮᱥᱚᱱ ᱫᱚ ᱦᱩᱭ ᱟᱠᱟᱱᱟ, ᱟᱨ ᱢᱤᱫᱴᱮᱱ ᱚᱯᱟᱨᱮᱥᱚᱱ ᱡᱟᱦᱟᱸ ᱫᱚ ᱵᱨᱮᱱ ᱴᱤᱭᱩᱢᱟᱨ, ᱱᱚᱣᱟ ᱦᱚᱸ ᱥᱟᱠᱥᱮᱥᱚᱜᱼᱟ, ᱪᱮᱫᱟᱜ ᱵᱟᱝ? ᱢᱮᱱᱠᱷᱟᱱ ᱟᱵᱚᱣᱟᱜ ᱴᱟᱠᱟ ᱫᱚᱨᱠᱟᱨ, ᱟᱵᱚᱣᱟᱜ ᱜᱚᱲᱚ ᱫᱚᱨᱠᱟᱨ, ᱱᱩᱭᱟᱜ ᱫᱩᱠ ᱨᱮ ᱧᱤᱨ ᱥᱩᱨᱩᱜ ᱫᱚᱨᱠᱟᱨ᱾ ᱱᱩᱭ ᱫᱚ ᱢᱤᱫ ᱢᱟᱹᱡᱷᱤ ᱵᱟᱵᱟ ᱠᱟᱱᱟᱭ᱾ ᱛᱚ ᱚᱱᱟ ᱠᱷᱟᱹᱛᱤᱨ ᱥᱟᱶᱛᱟ ᱮᱵᱷᱮᱱ ᱡᱩᱫᱤ ᱠᱮᱞᱠᱩᱞᱮᱥᱚᱱ ᱜᱮᱭᱟᱭ, ᱫᱮᱞᱟ ᱥᱮ ᱠᱟᱹᱴᱤᱡ ᱵᱚᱱ ᱧᱤᱨ ᱥᱩᱨᱩᱜᱼᱟ, ᱫᱮᱞᱟ ᱥᱮ ᱱᱩᱭ ᱫᱤᱫᱤᱭᱟᱜ ᱢᱮᱫ ᱫᱟᱜ ᱵᱚᱱ ᱡᱚᱜ ᱛᱟᱭᱟ᱾ ᱥᱟᱶᱛᱟ ᱮᱵᱷᱮᱱ ᱨᱮᱱ ᱡᱟᱦᱟᱸᱭ 50,000 ᱜᱮ ᱡᱩᱫᱤ ᱥᱟᱵᱥᱠᱨᱟᱭᱵᱟᱨ ᱢᱮᱱᱟᱜ ᱵᱚᱱᱟ, ᱡᱩᱫᱤ 10 ᱴᱟᱠᱟ ᱠᱟᱛᱮᱫ ᱜᱚᱲᱚ ᱵᱚᱱ ᱮᱢᱚᱜᱼᱟ, ᱥᱩᱫᱷᱩ 10 ᱴᱟᱠᱟ ᱠᱟᱛᱮᱫ, ᱵᱟᱲᱟᱭᱟᱵᱚᱱ ᱱᱤᱛᱚᱜ ᱥᱚᱢᱚᱭ ᱨᱮ 10 ᱴᱟᱠᱟ ᱨᱮᱱᱟᱜ ᱠᱳᱱᱳ ᱵᱷᱮᱞᱩ ᱵᱟᱹᱱᱩᱜᱼᱟ᱾ ᱢᱤᱫ ᱦᱚᱲ ᱡᱩᱫᱤ ᱥᱤᱜᱟᱨᱮᱴ ᱮ ᱧᱩᱭᱟ ᱥᱮ, ᱢᱤᱫᱴᱮᱱ ᱥᱤᱜᱟᱨᱮᱴ ᱨᱮᱱᱟᱜ ᱫᱟᱢ, ᱢᱤᱫᱴᱮᱱ ᱯᱷᱞᱮᱠ ᱨᱮᱱᱟᱜ ᱫᱟᱢ ᱦᱩᱭᱩᱜ ᱠᱟᱱᱟ 10 ᱴᱟᱠᱟ᱾ ᱢᱤᱫ ᱦᱚᱲ ᱡᱩᱫᱤ ᱯᱟᱹᱣᱨᱟᱹ ᱵᱳᱛᱚᱞ ᱢᱤᱫ ᱵᱳᱛᱚᱞᱮ ᱠᱤᱨᱤᱧᱟ ᱥᱮ, ᱚᱱᱟ ᱨᱮᱱᱟᱜ ᱫᱟᱢ ᱦᱩᱭᱩᱜ ᱠᱟᱱᱟ 10 ᱴᱟᱠᱟ᱾ ᱡᱩᱫᱤ ᱢᱤᱫᱴᱮᱱ ᱵᱤᱲᱤ ᱵᱟᱱᱰᱮᱞ ᱮᱢ ᱠᱤᱨᱤᱧᱟ ᱥᱮ, 10 ᱴᱟᱠᱟ ᱛᱮ ᱵᱟᱝ ᱧᱟᱢᱚᱜᱼᱟ᱾ ᱢᱮᱱᱠᱷᱟᱱ ᱫᱮᱞᱟ ᱥᱮ, ᱢᱤᱫ ᱫᱤᱱ ᱵᱟᱝ ᱯᱷᱞᱮᱠ ᱧᱩ ᱠᱟᱛᱮᱫ, ᱢᱤᱫ ᱫᱤᱱ ᱵᱟᱝ ᱥᱤᱜᱟᱨᱮᱴ ᱧᱩ ᱠᱟᱛᱮᱫ, ᱢᱤᱫ ᱫᱤᱱ ᱵᱟᱝ ᱯᱟᱹᱣᱨᱟᱹ ᱧᱩ ᱠᱟᱛᱮᱫ, ᱚᱱᱟ ᱴᱟᱠᱟ ᱛᱮ ᱟᱨ ᱢᱤᱫ ᱦᱚᱲᱟᱜ ᱡᱤᱣᱤ ᱫᱮᱞᱟ ᱵᱚᱱ ᱡᱤᱭᱟᱹᱲ ᱨᱩᱣᱟᱹᱲᱟ, ᱫᱮᱞᱟ ᱵᱚᱱ ᱵᱮᱨᱮᱫ ᱨᱩᱣᱟᱹᱲᱟ, ᱫᱮᱞᱟ ᱵᱚᱱ ᱛᱟᱲᱟᱢ ᱨᱩᱣᱟᱹᱲ ᱦᱚᱪᱚᱭᱮᱭᱟ᱾ ᱛᱚ ᱚᱱᱟ ᱠᱷᱟᱹᱛᱤᱨ ᱥᱟᱶᱛᱟ ᱮᱵᱷᱮᱱ ᱢᱮᱢᱮᱱ ᱠᱟᱱᱟ, ᱡᱩᱫᱤ ᱟᱵᱚ 10 ᱴᱟᱠᱟ ᱠᱟᱛᱮ ᱜᱮᱵᱚᱱ ᱜᱚᱲᱚᱜᱼᱟ, ᱡᱩᱫᱤ ᱚᱱᱟ ᱦᱚᱸ ᱵᱟᱝ ᱠᱩᱞᱟᱹᱜ ᱠᱟᱱᱟ, 1-1 ᱴᱟᱠᱟ ᱜᱮᱵᱚᱱ ᱜᱚᱲᱚᱜ ᱢᱟᱥᱮ, ᱟᱹᱰᱤ ᱜᱟᱱ ᱴᱟᱠᱟ ᱦᱩᱭᱩᱜᱼᱟ, ᱡᱟᱦᱟᱸ ᱫᱤᱫᱤ ᱞᱟᱹᱜᱤᱫ ᱡᱚᱛᱷᱮᱥᱴᱚ ᱯᱚᱨᱤᱢᱟᱱ ᱢᱤᱫᱴᱮᱡ ᱟᱨᱛᱷᱤᱠ ᱵᱚᱱ ᱜᱚᱲᱚ ᱫᱟᱲᱮᱭᱟᱭᱟ ᱟᱭᱟᱜ ᱠᱟᱹᱢᱤ ᱞᱟᱦᱟᱭ ᱞᱟᱹᱜᱤᱫ᱾ ᱢᱮᱱᱠᱷᱟᱱ ᱟᱡ ᱦᱚᱸᱛᱚ ᱪᱮᱥᱴᱟᱭᱮᱫ ᱜᱮᱭᱟᱭ, ᱢᱮᱱᱠᱷᱟᱱ ᱪᱮᱫ ᱮ ᱪᱮᱠᱟᱭᱟ? ᱡᱚᱢᱤ ᱡᱟᱭᱜᱟ ᱥᱟᱱᱟᱢ ᱮ ᱵᱚᱱᱫᱷᱚᱠ ᱪᱟᱵᱟ ᱠᱮᱜᱼᱟ᱾ ᱜᱤᱫᱽᱨᱟᱹ ᱨᱟᱜ ᱨᱟᱜ ᱛᱮ ᱩᱰᱩᱠ ᱮᱱ ᱛᱟᱭᱟ, ᱢᱮᱱᱠᱷᱟᱱ ᱵᱟᱨᱭᱟ ᱜᱤᱫᱽᱨᱟᱹ ᱱᱩᱠᱤᱱ ᱫᱚ ᱠᱚᱠᱚᱭ ᱡᱚᱝ ᱜᱮᱠᱤᱱ ᱜᱟᱱᱚᱜᱼᱟ, ᱠᱟᱹᱢᱤ ᱞᱮᱠᱟ ᱫᱚ ᱵᱟᱠᱚ ᱦᱟᱛᱟᱣ ᱠᱤᱱᱟ, ᱠᱟᱨᱚᱱ 18 ᱠᱷᱚᱡ ᱦᱚᱸᱠᱤᱱ ᱠᱚᱢ ᱜᱮᱭᱟ᱾ ᱪᱮᱠᱟᱛᱮᱭ ᱵᱷᱮᱡᱟ ᱠᱤᱱᱟ? ᱢᱮᱱᱠᱷᱟᱱ ᱫᱤᱥᱚᱢ ᱦᱚᱲ ᱫᱮ ᱫᱮᱞᱟ 10 ᱴᱟᱠᱟ ᱥᱩᱢᱩᱝ ᱵᱚᱱ ᱜᱚᱲᱚᱜ ᱢᱟ, ᱟᱹᱰᱤᱜᱟᱱ ᱴᱟᱠᱟ ᱟᱵᱚᱣᱟᱜ ᱦᱩᱭ ᱫᱟᱲᱮᱭᱟᱜᱼᱟ᱾ ᱱᱩᱭ ᱡᱟᱦᱟᱸᱭ ᱫᱟᱫᱟ ᱦᱚᱲ ᱠᱟᱱᱟᱭ ᱥᱮ ᱱᱩᱭ ᱡᱟᱦᱟᱸᱭ ᱢᱟᱹᱡᱷᱤ ᱵᱟᱵᱟ ᱠᱟᱱᱟᱭ, ᱱᱩᱭ ᱟᱵᱚ ᱵᱚᱱ ᱵᱟᱧᱪᱟᱣ ᱨᱩᱣᱟᱹᱲ ᱫᱟᱲᱮᱭᱟᱭᱟ ᱟᱨ ᱵᱚᱱ ᱛᱟᱲᱟᱢ ᱨᱩᱣᱟᱹᱲ ᱦᱚᱪᱚ ᱫᱟᱲᱮᱭᱟᱭᱟ᱾ ᱛᱚ ᱫᱤᱥᱚᱢ ᱦᱚᱲ, ᱠᱟᱹᱴᱤᱡ ᱤᱧ ᱥᱚᱫᱚᱨ ᱟᱵᱚᱱᱟ, ᱡᱟᱦᱟᱸᱭ ᱤᱫᱤ ᱠᱟᱛᱮᱫ ᱩᱱ ᱜᱷᱟᱹᱲᱤᱡ ᱟᱯᱮ ᱱᱚᱣᱟ ᱵᱷᱤᱰᱤᱭᱳ ᱯᱮ ᱧᱮᱞ ᱠᱮᱫ, ᱩᱱᱤ ᱫᱚ ᱚᱠᱚᱭ ᱠᱟᱱᱟᱭ ᱟᱨ ᱱᱤᱛᱚᱜᱟᱜ ᱟᱭᱟᱜ ᱫᱚᱥᱟ ᱪᱮᱫ ᱞᱮᱠᱟ, ᱠᱟᱹᱴᱤᱡ ᱵᱚᱱ ᱥᱟᱢᱟᱝ ᱮᱭᱟ᱾ ᱛᱚ ᱥᱟᱱᱟᱢ ᱫᱤᱥᱚᱢ ᱦᱚᱲ, ᱡᱟᱦᱟᱸᱭᱟᱜ ᱠᱟᱛᱷᱟ ᱵᱚᱱ ᱨᱚᱲᱮᱫ ᱛᱟᱦᱮᱸ ᱠᱟᱱᱟ, ᱮᱱᱟᱱ ᱠᱷᱚᱡ ᱟᱸᱡᱚᱢ ᱠᱮᱜᱼᱟ ᱵᱚᱱ ᱫᱤᱫᱤᱭᱟᱜ ᱢᱚᱪᱟ ᱟᱲᱟᱝ ᱛᱮ, ᱢᱮᱱᱠᱷᱟᱱ ᱩᱱᱤ ᱢᱟᱹᱱᱢᱤ ᱜᱮ, ᱦᱳᱭ, ᱩᱱᱤ ᱢᱚᱫᱷᱚᱱ ᱠᱷᱩᱱᱴᱤ ᱜᱮ, ᱩᱱᱤ ᱢᱟᱹᱡᱷᱤ ᱵᱟᱵᱟ ᱜᱮ, ᱥᱤᱵᱩᱨᱟᱢ ᱦᱟᱸᱥᱫᱟ ᱜᱚᱢᱠᱮ ᱛᱮᱦᱮᱧ ᱱᱚᱣᱟ ᱫᱚᱥᱟ ᱨᱮ ᱢᱮᱱᱟᱭᱟ᱾ ᱜᱚᱢᱠᱮ, ᱠᱟᱹᱴᱤᱡ ᱤᱧ ᱠᱩᱞᱤ ᱢᱮᱭᱟ, ᱡᱩᱫᱤᱢ ᱨᱚᱲ ᱫᱟᱲᱮᱭᱟᱜᱼᱟ, ᱟᱢ ᱦᱚᱸᱜᱼᱚᱭ ᱛᱮᱦᱮᱧ ᱥᱟᱶᱛᱟ ᱮᱵᱷᱮᱱᱮ ᱥᱮᱴᱮᱨᱮᱱᱟ, ᱟᱢ ᱪᱮᱫ ᱢᱮᱢᱮᱱ ᱥᱟᱱᱟᱭᱮᱫ ᱢᱮᱭᱟ? ᱫᱤᱥᱚᱢ ᱦᱚᱲ ᱠᱚᱴᱷᱮᱡ ᱪᱮᱫ ᱮᱢ ᱞᱟᱹᱭ ᱟᱠᱚᱣᱟ? ᱟᱫᱚ ᱤᱧ ᱫᱚ ᱫᱚᱢᱮ ᱜᱟᱱ ᱫᱚ ᱦᱟᱸᱜ ᱵᱟᱹᱧ ᱨᱚᱲ ᱫᱟᱲᱮᱭᱟᱜᱼᱟ᱾ ᱟᱫᱚ ᱢᱮᱱᱠᱷᱟᱱ ᱤᱧ ᱫᱚ ᱢᱤᱫᱴᱟᱝ ᱦᱟᱥᱟᱯᱟᱲᱟ ᱨᱮ ᱢᱤᱫᱴᱟᱝ ᱢᱟᱹᱡᱷᱤ ᱦᱚᱲᱤᱧ ᱛᱟᱦᱮᱸ ᱠᱟᱱᱟ, ᱵᱟᱨ ᱠᱩᱞᱦᱤ ᱨᱮᱱ᱾ ᱟᱨ ᱱᱤᱛ ᱦᱚᱸ ᱢᱟᱹᱡᱷᱤ ᱦᱚᱲ ᱜᱮ ᱦᱤᱱᱟᱹᱧᱟ᱾ ᱟᱫᱚ ᱢᱮᱱᱠᱷᱟᱱ ᱤᱧ ᱫᱚ ᱟᱹᱰᱤ ᱜᱮᱧ ᱩᱫᱽᱜᱟᱹᱨ ᱟᱠᱟᱫ ᱠᱚᱣᱟ ᱦᱚᱲ, ᱦᱮᱸ᱾ ᱥᱤᱧ ᱧᱤᱫᱟᱹ ᱠᱚ ᱦᱤᱡᱩᱜᱼᱟ, ᱡᱟᱦᱟᱸᱭ ᱡᱟᱦᱟᱱᱟᱜ ᱛᱟᱯᱟᱢ ᱠᱷᱟᱹᱯᱟᱹᱨᱤ ᱫᱩᱠᱷᱟᱹᱞᱤ ᱱᱤᱭᱮ, ᱤᱧ ᱩᱱᱠᱩᱣᱟᱜ ᱡᱚᱛᱚᱧ ᱯᱚᱨᱟᱢᱚᱨᱥᱚ ᱟᱠᱟᱫ ᱠᱚᱣᱟ᱾ ᱟᱨ ᱱᱤᱛᱚᱜ ᱤᱧ ᱱᱚᱝᱠᱟᱱ ᱚᱥᱩᱵᱤᱫᱷᱟ ᱨᱮᱧ ᱧᱩᱨ ᱟᱠᱟᱱᱟ, ᱱᱤᱛᱚᱜ ᱫᱚ ᱤᱧ ᱫᱚ ᱚᱠᱚᱭ ᱦᱚᱸ ᱵᱟᱝᱠᱚ, ᱢᱟᱱᱮ, ᱵᱟᱝᱠᱚ ᱜᱚᱲᱚ ᱥᱚᱯᱚᱦᱚᱫ ᱤᱧ ᱠᱟᱱᱟ᱾ ᱟᱫᱚ ᱤᱧ ᱫᱚ ᱱᱤᱛᱚᱜ ᱫᱚ ᱫᱤᱥᱚᱢ ᱨᱮᱱ ᱦᱚᱲ, ᱟᱯᱮ ᱫᱚ ᱟᱞᱚᱯᱮ, ᱤᱧ ᱫᱚ ᱟᱞᱚᱯᱮ, ᱢᱟᱱᱮ, ᱜᱤᱰᱤ ᱥᱟᱺᱜᱤᱧᱟ᱾ ᱤᱧ ᱫᱚ ᱡᱟᱦᱟᱸ ᱞᱮᱠᱟ ᱜᱮ ᱟᱨᱛᱷᱤᱠ ᱥᱚᱦᱚᱡᱳᱜᱤᱛᱟ ᱮᱢ ᱠᱟᱛᱮᱫ ᱱᱚᱜᱼᱚ ᱱᱚᱣᱟ ᱤᱧᱟᱹᱜ ᱨᱳᱜᱽ ᱠᱷᱚᱱᱟᱜ ᱫᱚ ᱮᱠᱴᱩᱠᱩ ᱢᱩᱠᱛᱤ ᱤᱢᱟᱹᱧ ᱯᱮ ᱪᱤᱠᱤᱛᱥᱟ ᱞᱟᱹᱜᱤᱫ ᱛᱮ᱾ ᱛᱚ ᱥᱟᱱᱟᱢ ᱫᱤᱥᱚᱢ ᱦᱚᱲ, ᱟᱸᱡᱚᱢ ᱥᱟᱸᱜᱮ ᱠᱮᱜᱼᱟ ᱵᱚᱱ, ᱦᱟᱥᱟ ᱯᱟᱹᱦᱲᱤ ᱵᱟᱨ ᱟᱛᱳ ᱨᱮᱱ ᱢᱟᱹᱡᱷᱤ ᱵᱟᱵᱟ ᱠᱟᱱᱟᱭ, ᱱᱤᱛᱚᱜ ᱦᱚᱸ ᱢᱮᱱᱟᱭ ᱜᱮᱭᱟ᱾ ᱟᱨᱮ ᱞᱟᱹᱭ ᱠᱮᱫ ᱜᱮᱭᱟ ᱟᱹᱰᱤ ᱜᱟᱱ ᱠᱷᱟᱹᱯᱟᱹᱨᱤ ᱛᱟᱯᱟᱢ ᱨᱮ, ᱫᱩᱠ ᱨᱮ, ᱥᱩᱠ ᱨᱮ᱾ ᱟᱨ ᱫᱤᱫᱤ ᱦᱚᱸᱭ ᱞᱟᱹᱭ ᱠᱮᱫ ᱜᱮᱭᱟ ᱟᱭᱟᱜ ᱥᱩᱨ ᱟᱠᱟᱫ ᱡᱟᱦᱟᱸ ᱯᱮᱨᱮᱡ ᱛᱷᱟᱹᱨᱤ ᱫᱟᱠᱟ ᱵᱟᱹᱜᱤ ᱠᱟᱛᱮᱫ ᱟᱡ ᱮ ᱧᱤᱨ ᱥᱮᱱ ᱟᱠᱟᱱᱟ᱾ ᱢᱮᱱᱠᱷᱟᱱ ᱛᱤᱦᱤᱧ ᱟᱡ ᱮ ᱢᱮᱱᱮᱜᱼᱟ, ᱫᱤᱥᱚᱢ ᱦᱚᱲ ᱠᱚ, ᱤᱧ ᱫᱚ ᱢᱩᱠᱛᱤ ᱤᱢᱟᱹᱧ ᱯᱮ᱾ ᱚᱠᱟ ᱠᱷᱚᱱᱟᱜ? ᱟᱭᱟᱜ ᱨᱳᱜᱽ ᱟᱡᱟᱨ ᱠᱷᱚᱱᱟᱜ᱾ ᱱᱤᱦᱟᱹᱛᱤ ᱢᱩᱠᱛᱤᱭ ᱧᱟᱢᱟ, ᱪᱮᱫᱟᱜ ᱵᱟᱭ ᱧᱟᱢᱟ? ᱥᱟᱶᱛᱟ ᱮᱵᱷᱮᱱ ᱟᱭᱢᱟ ᱜᱟᱱ ᱱᱚᱝᱠᱟᱱᱟᱜ ᱫᱩᱠᱷᱟᱹᱞᱤ ᱯᱚᱨᱤᱵᱟᱨ ᱨᱮ ᱥᱮᱴᱮᱨ ᱟᱠᱟᱱᱟ, ᱡᱟᱦᱟᱸ ᱞᱟᱹᱜᱤᱫ ᱫᱤᱥᱚᱢ ᱦᱚᱲ ᱠᱚ ᱜᱚᱲᱚ ᱟᱠᱟᱱᱟ, ᱡᱟᱦᱟᱸᱭ ᱥᱟᱶᱛᱟ ᱮᱵᱷᱮᱱ ᱠᱚ ᱧᱮᱞᱮᱜᱼᱟ ᱟᱨ ᱩᱱᱠᱩ ᱠᱚ ᱜᱚᱲᱚᱜᱼᱟ, ᱱᱤᱥᱪᱚᱭ᱾ ᱪᱮᱫᱟᱜ ᱵᱟᱠᱚ ᱜᱚᱲᱚᱜᱼᱟ? ᱛᱚ ᱫᱤᱥᱚᱢ ᱦᱚᱲ ᱢᱟ ᱚᱱᱮ ᱛᱚ ᱡᱟᱦᱟᱸ ᱱᱟᱢᱵᱟᱨ ᱨᱮᱯᱮ ᱜᱚᱲᱚᱜᱼᱟ, ᱯᱷᱳᱱ ᱯᱮ ᱱᱟᱢᱵᱟᱨ ᱦᱩᱭᱩᱜ ᱟᱨ ᱡᱟᱦᱟᱸ ᱮᱠᱟᱣᱩᱱᱴ ᱱᱟᱢᱵᱟᱨ ᱦᱩᱭᱩᱜ, ᱥᱟᱶᱛᱟ ᱮᱵᱷᱮᱱ ᱥᱠᱨᱤᱱ ᱨᱮᱭ ᱥᱳᱭᱟ, ᱥᱟᱶᱛᱮ ᱰᱤᱥᱠᱨᱤᱯᱥᱚᱱ ᱨᱮᱦᱚᱸ ᱛᱟᱦᱮᱱᱟ, ᱠᱳᱱᱳ ᱥᱚᱢᱚᱥᱥᱟ ᱵᱟᱝ ᱦᱩᱭᱩᱜᱼᱟ᱾ ᱥᱠᱨᱤᱱ ᱨᱮ ᱛᱟᱦᱮᱱᱟ, ᱰᱤᱥᱠᱨᱤᱯᱥᱚᱱ ᱨᱮ ᱛᱟᱦᱮᱱᱟ, ᱚᱱᱟ ᱮᱠᱟᱣᱩᱱᱴ ᱱᱟᱢᱵᱟᱨ ᱨᱮ ᱜᱚᱲᱚᱜ ᱛᱟᱵᱚᱱ ᱯᱮ ᱵᱟᱲᱮ᱾ ᱪᱮᱫᱟᱜ ᱥᱮ ᱢᱤᱫ ᱢᱟᱹᱡᱷᱤ ᱵᱟᱵᱟ ᱦᱩᱭ ᱠᱟᱛᱮᱫ ᱱᱚᱝᱠᱟᱱᱟᱜ ᱠᱷᱚᱡᱚᱜ ᱠᱟᱱᱟᱭ, ᱫᱮ ᱫᱮᱞᱟ ᱢᱩᱠᱛᱤ ᱤᱢᱟᱹᱧ ᱯᱮ, ᱫᱤᱥᱚᱢ ᱦᱚᱲ ᱠᱚ ᱟᱞᱚᱯᱮ ᱥᱟᱺᱜᱤᱧᱚᱜᱼᱟ᱾ ᱟᱨ ᱟᱵᱚ ᱫᱤᱥᱚᱢ ᱦᱚᱲ ᱡᱩᱫᱤ ᱵᱟᱵᱚᱱ ᱢᱤᱫᱚᱜᱼᱟ, ᱡᱩᱫᱤ ᱵᱟᱵᱚᱱ ᱡᱩᱢᱤᱫᱚᱜᱼᱟ, ᱛᱟᱦᱚᱞᱮ ᱪᱮᱫᱟᱜ ᱱᱚᱝᱠᱟᱱᱟᱜ ᱪᱮᱱᱮᱞ ᱥᱟᱶᱛᱟ ᱮᱵᱷᱮᱱ? ᱥᱟᱶᱛᱟ ᱮᱵᱷᱮᱱ ᱪᱮᱫ ᱮ ᱠᱟᱹᱢᱤᱭᱟ? ᱱᱚᱝᱠᱟᱱᱟᱜ ᱫᱩᱠ ᱨᱮᱱᱟᱜ ᱥᱩᱠ ᱨᱮᱱᱟᱜ ᱠᱟᱛᱷᱟ ᱨᱮ ᱡᱩᱫᱤ ᱵᱟᱵᱚᱱ ᱜᱚᱲᱚᱜᱼᱟ, ᱥᱩᱫᱷᱩ ᱧᱮᱞ ᱠᱟᱛᱮ ᱪᱮᱫ ᱯᱷᱟᱭᱫᱟ? ᱚᱱᱟ ᱠᱷᱟᱹᱛᱤᱨ ᱥᱩᱫᱷᱩ ᱧᱮᱞ ᱥᱩᱢᱩᱝ ᱫᱚ ᱵᱟᱝ, ᱧᱮᱞ ᱠᱟᱛᱮ ᱚᱱᱟ ᱵᱚᱱ ᱥᱚᱢᱟᱫᱷᱟᱱ ᱢᱟ, ᱟᱨᱚ ᱢᱟᱨᱟᱝ ᱢᱟᱨᱟᱝ ᱵᱚᱱ ᱠᱟᱹᱢᱤᱭᱟ ᱥᱟᱶᱛᱟ ᱮᱵᱷᱮᱱ ᱠᱷᱚᱱᱟᱜ᱾ ᱫᱤᱥᱚᱢ ᱦᱚᱲ ᱠᱚ, ᱥᱟᱶᱛᱟ ᱮᱵᱷᱮᱱ ᱥᱟᱵᱥᱠᱨᱟᱭᱵᱟᱨ ᱠᱚ, ᱯᱷᱚᱞᱳᱣᱟᱨᱥ ᱠᱚ, ᱟᱯᱮ ᱨᱮᱰᱤᱜ ᱛᱟᱵᱚᱱ ᱯᱮ᱾ ᱟᱵᱚ ᱱᱚᱝᱠᱟᱱᱟᱜ ᱢᱟᱨᱟᱝ ᱢᱟᱨᱟᱝ ᱠᱟᱹᱢᱤ ᱵᱚᱱ ᱥᱟᱵᱟ᱾ ᱛᱮᱦᱮᱧ ᱡᱩᱫᱤ ᱟᱨᱚ ᱡᱟᱦᱟᱸ ᱴᱚᱴᱷᱟ ᱨᱮᱜᱮ, ᱡᱟᱦᱟᱸ ᱡᱟᱭᱜᱟ ᱨᱮᱜᱮ ᱡᱩᱫᱤ ᱚᱱᱠᱟᱱ ᱢᱟᱹᱱᱢᱤ ᱢᱮᱱᱟᱜ ᱠᱚᱣᱟ ᱡᱟᱦᱟᱸᱭ ᱫᱚ ᱜᱚᱲᱚ ᱫᱚᱨᱠᱟᱨ, ᱩᱱᱤ ᱵᱚᱱ ᱜᱚᱲᱚᱣᱟᱭᱟ ᱱᱤᱥᱪᱳᱭ᱾ ᱥᱟᱶᱛᱟ ᱮᱵᱷᱮᱱ ᱵᱚᱱ ᱠᱚᱱᱴᱟᱠᱴ ᱮᱢᱟ, ᱚᱸᱰᱮᱭ ᱪᱟᱞᱟᱜᱼᱟ ᱟᱨ ᱫᱤᱥᱚᱢ ᱦᱚᱲᱟᱜ ᱡᱟᱦᱟᱸ ᱜᱚᱲᱚ, ᱡᱟᱦᱟᱸ ᱠᱟᱹᱣᱰᱤ, ᱡᱟᱦᱟᱸ ᱢᱩᱨᱟᱹᱭ, ᱱᱚᱣᱟ ᱩᱱᱤᱭᱟᱜ ᱚᱲᱟᱜ ᱨᱮᱵᱚᱱ ᱟᱫᱮᱨᱟᱭᱟ ᱥᱮᱵᱚᱱ ᱵᱟᱭᱟᱭᱟ, ᱡᱟᱦᱟᱸᱛᱮ ᱟᱹᱰᱤᱜᱟᱱ ᱩᱯᱠᱟᱹᱨᱮ ᱧᱟᱢᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱛᱮᱦᱮᱧᱟᱜ ᱱᱚᱣᱟ ᱫᱩᱠᱷᱟᱹᱞᱤ ᱨᱤᱯᱳᱨᱴ, ᱱᱚᱣᱟ ᱡᱟᱦᱟᱸ ᱥᱩᱞᱩᱠ ᱜᱷᱟᱨᱚᱸᱡᱽ ᱨᱮ ᱢᱤᱫ ᱠᱩᱦᱲᱟᱹ ᱨᱤᱢᱤᱞ ᱢᱟᱸᱰᱨᱟᱣ ᱟᱠᱟᱱ, ᱛᱚ ᱱᱚᱣᱟ ᱡᱟᱛᱮ ᱟᱨᱚ ᱥᱮᱫᱟᱭ ᱞᱮᱠᱟ ᱱᱟᱯᱟᱭ ᱨᱩᱣᱟᱹᱲᱚᱜ ᱢᱟ, ᱡᱟᱦᱟᱸ ᱞᱮᱠᱟ ᱜᱮ ᱱᱩᱭ ᱫᱟᱫᱟ ᱡᱟᱦᱟᱸᱭ ᱢᱮᱱᱟᱭᱟ, ᱱᱩᱭ ᱡᱟᱛᱮ ᱟᱨᱦᱚᱸ ᱟᱡ ᱟᱹᱪᱩ ᱪᱟᱞᱟᱣ ᱫᱟᱲᱮᱭᱟᱠᱚ ᱢᱟᱭ᱾ ᱟᱛᱳ ᱨᱮᱱ ᱡᱟᱦᱟᱸ ᱛᱤᱱᱟᱹᱜ ᱟᱡ ᱨᱮᱱ ᱛᱟᱨᱟ ᱯᱷᱟᱹᱠᱲᱟᱹᱜ ᱫᱟᱯᱟᱞ ᱨᱮᱱ ᱢᱮᱱᱟᱜ ᱠᱚᱣᱟ, ᱱᱩᱠᱩ ᱠᱚᱦᱚᱸ ᱥᱩᱠ ᱨᱮ ᱫᱩᱠ ᱨᱮ ᱜᱚᱲᱚ ᱫᱟᱲᱮᱭᱟᱠᱚ ᱢᱟ᱾ ᱥᱟᱶᱛᱮ ᱟᱡ ᱨᱮᱱ ᱡᱟᱦᱟᱸᱭ ᱚᱲᱟᱜ ᱜᱚᱢᱠᱮ ᱢᱮᱱᱟᱭᱟ, ᱱᱩᱭ ᱦᱚᱸ ᱡᱟᱛᱮ ᱱᱟᱯᱟᱭ ᱥᱟᱺᱦᱤᱡ ᱮ ᱟᱹᱪᱩ ᱪᱟᱞᱟᱣ ᱫᱟᱲᱮᱭᱟᱭ ᱢᱟ, ᱥᱮ ᱟᱡ ᱨᱮᱱ ᱡᱟᱦᱟᱸᱭ ᱜᱤᱫᱽᱨᱟᱹ ᱢᱮᱱᱟᱜ ᱠᱚᱣᱟ, ᱠᱩᱞᱤᱭᱮᱫ ᱠᱚ ᱠᱷᱟᱡ ᱜᱮ ᱢᱮᱫ ᱫᱟᱜ ᱡᱚᱨᱚᱜ ᱠᱟᱱ ᱛᱟᱠᱚᱣᱟ, ᱱᱩᱠᱩ ᱦᱚᱸ ᱡᱮᱢᱚᱱ ᱟᱠᱚᱣᱟᱜ ᱯᱟᱹᱭᱲᱤ ᱠᱚ ᱞᱟᱦᱟ ᱤᱫᱤ ᱫᱟᱲᱮᱭᱟᱜ ᱢᱟ᱾ ᱚᱱᱟ ᱞᱟᱹᱜᱤᱫ ᱫᱤᱥᱚᱢ ᱦᱚᱲ ᱫᱮ ᱫᱮᱞᱟ ᱜᱚᱲᱚᱜ ᱛᱟᱵᱚᱱ ᱯᱮ᱾ ᱥᱠᱨᱤᱱ ᱨᱮ ᱥᱳᱜᱼᱟ ᱡᱟᱦᱟᱸ ᱥᱟᱶᱛᱟ ᱮᱵᱷᱮᱱ ᱨᱮᱱᱟᱜ ᱡᱟᱦᱟᱸ ᱥᱠᱨᱤᱱ ᱠᱟᱱᱟ, ᱥᱟᱶᱛᱮ ᱰᱤᱥᱠᱨᱤᱯᱥᱚᱱ ᱨᱮ ᱡᱟᱦᱟᱸ ᱮᱠᱟᱣᱩᱱᱴ ᱥᱳᱜᱼᱟ, ᱱᱚᱣᱟ ᱨᱮ ᱜᱚᱲᱚᱜ ᱛᱟᱵᱚᱱ ᱯᱮ᱾ ᱟᱨ ᱥᱟᱶᱛᱟ ᱮᱵᱷᱮᱱ ᱱᱤᱡᱮ ᱦᱮᱡ ᱠᱟᱛᱮᱫ ᱡᱟᱦᱟᱸ ᱟᱵᱚᱣᱟᱜ ᱴᱟᱠᱟ ᱠᱟᱹᱣᱰᱤ, ᱡᱟᱦᱟᱸ ᱵᱷᱤᱰᱤᱭᱳ ᱟᱯᱞᱳᱰᱚᱜ ᱠᱟᱱᱟ, ᱡᱟᱦᱟᱸ ᱟᱯᱞᱳᱰ ᱠᱷᱚᱱᱟᱜ ᱢᱤᱫ ᱥᱚᱯᱛᱟᱦᱚ ᱵᱷᱤᱛᱤᱨ ᱛᱮ ᱟᱵᱚ ᱛᱤᱱᱟᱹᱜ ᱵᱚᱱ ᱥᱮᱭᱟᱨ ᱫᱟᱲᱮᱭᱟᱜᱼᱟ ᱱᱚᱣᱟ ᱵᱷᱤᱰᱤᱭᱳ, ᱩᱱᱟᱹᱜ ᱡᱟᱹᱥᱛᱤ ᱵᱚᱱ ᱥᱮᱭᱟᱨᱟ, ᱡᱟᱛᱮ ᱱᱩᱭ ᱫᱟᱫᱟ ᱟᱫᱚ ᱵᱮᱥᱤ ᱫᱤᱱ ᱵᱟᱭ ᱛᱟᱦᱮᱱ ᱢᱟ᱾ ᱢᱮᱱ ᱠᱟᱣᱫᱮᱭᱟ ᱠᱚ ᱡᱟᱛᱮ ᱨᱩᱣᱟᱹᱲ ᱪᱟᱞᱟᱜ ᱫᱟᱲᱮᱭᱟᱜ ᱢᱟᱭ ᱟᱨ ᱱᱚᱣᱟ ᱚᱯᱟᱨᱮᱥᱚᱱ ᱦᱩᱭᱩᱜ ᱢᱟ᱾ ᱚᱱᱟ ᱠᱷᱟᱹᱛᱤᱨ ᱵᱟᱝ ᱵᱤᱞᱚᱢ ᱠᱟᱛᱮ ᱢᱤᱫ ᱥᱚᱯᱛᱟᱦᱚ ᱵᱷᱤᱛᱤᱨ ᱛᱮ ᱥᱟᱶᱛᱟ ᱮᱵᱷᱮᱱ ᱡᱟᱦᱟᱸ ᱵᱷᱤᱰᱤᱭᱳ ᱟᱲᱟᱜ ᱮᱫᱟ, ᱚᱱᱟ ᱠᱷᱚᱱᱟᱜ ᱢᱤᱫ ᱥᱚᱯᱛᱟᱦᱚ ᱵᱷᱤᱛᱤᱨ ᱛᱮ ᱱᱚᱣᱟ ᱵᱷᱤᱰᱤᱭᱳ ᱥᱟᱸᱜᱮ ᱜᱮ ᱥᱟᱸᱜᱮ ᱥᱮᱭᱟᱨ ᱛᱟᱵᱚᱱ ᱯᱮ᱾ ᱟᱨ ᱡᱟᱦᱟᱸ ᱛᱤᱱᱟᱹᱜ ᱥᱚᱢᱵᱷᱚᱵ ᱜᱟᱱᱚᱜᱼᱟ, ᱟᱯᱮ ᱪᱮᱥᱴᱟᱭ ᱛᱟᱵᱚᱱ ᱯᱮ ᱜᱚᱲᱚᱜ ᱞᱟᱹᱜᱤᱫ᱾ 1 ᱴᱟᱠᱟ ᱦᱩᱭᱩᱜ, 2 ᱴᱟᱠᱟ ᱦᱩᱭᱩᱜ, 10 ᱴᱟᱠᱟ ᱦᱩᱭᱩᱜ, ᱟᱯᱮ ᱜᱚᱲᱚᱜ ᱛᱟᱵᱚᱱ ᱯᱮ᱾ ᱡᱟᱦᱟᱸᱧ ᱞᱟᱹᱭ ᱠᱮᱫ ᱜᱮᱭᱟ, ᱡᱟᱦᱟᱱᱟᱜ ᱨᱮ ᱵᱟᱡᱟᱨᱮᱢ ᱪᱟᱞᱟᱣ ᱞᱮᱱᱠᱷᱟᱱ ᱜᱮ 10 ᱴᱟᱠᱟ ᱫᱚ ᱪᱮᱫ ᱦᱚᱸ ᱵᱟᱝ ᱠᱟᱱᱟ, ᱯᱨᱚᱛᱤᱫᱤᱱ ᱠᱷᱚᱨᱪᱟᱜᱼᱟ᱾ ᱫᱮ ᱫᱮᱞᱟ, ᱱᱚᱣᱟ ᱡᱟᱦᱟᱸ ᱫᱩᱠᱷᱟᱹᱞᱤ ᱯᱚᱨᱤᱵᱟᱨ ᱨᱮ ᱟᱨᱚ ᱡᱮᱢᱚᱱ ᱥᱮᱫᱟᱭ ᱞᱮᱠᱟ ᱦᱮᱥᱮᱡ ᱥᱮᱠᱨᱮᱡ ᱠᱚ ᱛᱟᱦᱮᱸ ᱫᱟᱲᱮᱭᱟᱜ ᱢᱟ, ᱚᱱᱟ 10 ᱴᱟᱠᱟ ᱜᱮ ᱱᱩᱠᱩ ᱞᱟᱹᱜᱤᱫ ᱟᱹᱰᱤ ᱢᱟᱨᱟᱝ ᱢᱤᱫᱴᱮᱡ ᱛᱟᱲᱟᱢ ᱰᱟᱦᱟᱨ ᱨᱮᱱᱟᱜ ᱱᱚᱣᱟ ᱯᱟᱹᱭᱲᱤ ᱞᱟᱦᱟ ᱨᱮᱱᱟᱜ ᱟᱠᱚ ᱫᱟᱲᱮ ᱠᱚ ᱧᱟᱢᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱱᱚᱣᱟ ᱫᱩᱠᱷᱟᱹᱞᱤ ᱠᱷᱚᱵᱚᱨ ᱱᱚᱰᱮ ᱜᱤᱧ ᱠᱮᱪᱮᱫᱮᱜᱼᱟ᱾ ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱫᱤᱥᱚᱢ ᱡᱟᱠ ᱨᱮ ᱥᱮᱭᱟᱨ ᱛᱟᱵᱚᱱ ᱯᱮ, ᱟᱨ ᱡᱟᱛᱮ ᱠᱚ ᱵᱩᱡᱽ ᱢᱟ ᱱᱚᱣᱟ ᱥᱟᱶᱛᱟ ᱮᱵᱷᱮᱱ ᱫᱚ ᱱᱚᱝᱠᱟ ᱜᱚᱲᱚ ᱜᱮᱭ ᱠᱟᱹᱢᱤ ᱠᱟᱱᱟ᱾ ᱱᱚᱣᱟ ᱢᱤᱫᱴᱮᱱ ᱡᱩᱢᱤᱫ ᱮ ᱛᱮᱭᱟᱨᱮᱜᱼᱟ᱾ ᱟᱨ ᱱᱚᱣᱟ ᱡᱟᱦᱟᱸ ᱟᱵᱚᱣᱟᱜ ᱥᱟᱶᱛᱟ ᱮᱵᱷᱮᱱ ᱡᱟᱦᱟᱸ ᱵᱚᱱ ᱡᱚᱭᱮᱱᱴ ᱟᱠᱟᱱ ᱦᱚᱲ, ᱢᱟᱱᱮ ᱟᱵᱚᱣᱟᱜ ᱡᱟᱦᱟᱸ ᱢᱮᱱ ᱯᱟᱣᱟᱨ ᱱᱤᱛᱚᱜ ᱢᱮᱱᱟᱜᱼᱟ, 50,000 ᱦᱚᱲ ᱵᱟᱵᱚᱱ ᱠᱚᱢᱚᱜᱼᱟ᱾ ᱢᱤᱫᱴᱮᱱ ᱰᱟᱹᱦᱤ ᱨᱮᱵᱚᱱ ᱛᱟᱦᱮᱸ ᱞᱮᱱᱠᱷᱟᱱ ᱚᱱᱟ ᱰᱟᱹᱦᱤ ᱦᱚᱸ ᱵᱟᱝ ᱥᱟᱦᱚᱵ ᱟᱵᱚᱱ᱾ ᱢᱮᱱᱠᱷᱟᱱ ᱢᱮᱱ ᱯᱟᱣᱟᱨ ᱡᱮᱦᱮᱛᱩ ᱦᱩᱭ ᱟᱠᱟᱱᱟ, ᱢᱟᱱᱤ ᱯᱟᱣᱟᱨ ᱦᱚᱸ ᱦᱩᱭᱩᱜᱼᱟ᱾ ᱚᱱᱮᱧ ᱞᱟᱹᱭ ᱠᱮᱫ ᱜᱮᱭᱟ, ᱡᱩᱫᱤ 50,000 ᱦᱚᱲ 1-1 ᱴᱟᱠᱟ ᱵᱚᱱ ᱮᱢᱚᱜᱼᱟ, ᱛᱟᱹᱣ ᱨᱮᱦᱚᱸ 50,000 ᱛᱚ ᱦᱩᱭᱩᱜᱼᱟ᱾ ᱤᱧ ᱢᱟ 10 ᱴᱟᱠᱟ ᱥᱩᱢᱩᱝ ᱤᱧ ᱢᱮᱱᱮᱜᱼᱟ᱾ ᱵᱟᱝ ᱯᱷᱞᱮᱠ ᱧᱩ ᱠᱟᱛᱮᱫ, ᱵᱟᱝ ᱥᱤᱜᱟᱨᱮᱴ ᱧᱩ ᱠᱟᱛᱮᱫ, ᱵᱟᱝ ᱪᱩᱴᱤ ᱧᱩ ᱠᱟᱛᱮᱫ, ᱵᱟᱝ ᱯᱟᱹᱣᱨᱟᱹ ᱧᱩ ᱠᱟᱛᱮᱫ, ᱚᱱᱟ ᱴᱟᱠᱟ ᱫᱮᱞᱟ ᱥᱮ ᱠᱟᱡᱮ ᱵᱚᱱ ᱞᱟᱜᱟᱣᱟ᱾ ᱡᱩᱫᱤ ᱚᱱᱟ 10 ᱴᱟᱠᱟ ᱠᱟᱛᱮ ᱜᱚᱲᱚ ᱵᱚᱱ ᱮᱢᱚᱜᱼᱟ, 5 ᱞᱟᱠᱷ ᱴᱟᱠᱟ ᱦᱩᱭᱩᱜᱼᱟ᱾ ᱫᱤᱫᱤ ᱟᱨᱟᱢ ᱥᱮ ᱱᱩᱭᱟᱜ ᱡᱟᱦᱟᱸ ᱴᱨᱤᱴᱢᱮᱱᱴ ᱠᱟᱱ ᱛᱟᱭᱟ, ᱱᱩᱭᱮ ᱜᱚᱲᱚ ᱫᱟᱲᱮᱭᱟᱜᱼᱟ᱾ ᱨᱟᱣᱩᱱᱰ ᱯᱷᱤᱜᱟᱨ ᱤᱧ ᱞᱟᱹᱭᱮᱫ ᱵᱚᱱᱟ᱾ ᱛᱚ ᱟᱵᱚᱣᱟᱜ ᱡᱟᱦᱟᱸ ᱢᱮᱱ ᱯᱟᱣᱟᱨ ᱡᱩᱫᱤ ᱢᱮᱱᱟᱜᱼᱟ, ᱱᱤᱥᱪᱳᱭ ᱢᱟᱱᱤ ᱯᱟᱣᱟᱨ ᱦᱚᱸ ᱟᱵᱚ ᱴᱷᱮᱱ ᱢᱮᱱᱟᱜᱼᱟ᱾ ᱠᱟᱨᱚᱱ ᱡᱚᱛᱚ ᱦᱚᱲᱟᱜ ᱜᱷᱟᱨᱚᱸᱡᱽ ᱨᱮᱜᱮ 10 ᱴᱟᱠᱟ ᱫᱚ ᱡᱟᱹᱱᱤᱡ ᱡᱩᱴᱟᱹᱜ ᱜᱮᱭᱟ, 1 ᱴᱟᱠᱟ ᱫᱚ ᱡᱟᱹᱱᱤᱡ ᱡᱩᱴᱟᱹᱜ ᱜᱮᱭᱟ᱾ ᱛᱚ ᱟᱨ ᱡᱟᱹᱥᱛᱤ ᱵᱟᱝ ᱨᱚᱲ ᱠᱟᱛᱮᱫ, ᱱᱚᱣᱟ ᱥᱟᱶᱛᱟ ᱮᱵᱷᱮᱱ ᱨᱮᱱᱟᱜ ᱡᱟᱦᱟᱸ ᱰᱤᱥᱠᱨᱤᱯᱥᱚᱱ ᱠᱟᱱᱟ, ᱥᱟᱶᱛᱮ ᱥᱠᱨᱤᱱ ᱠᱟᱱᱟ, ᱱᱚᱣᱟ ᱨᱮ ᱮᱠᱟᱣᱩᱱᱴ ᱱᱟᱢᱵᱟᱨ ᱥᱟᱶᱛᱮ ᱯᱷᱳᱱ ᱯᱮ ᱱᱟᱢᱵᱟᱨ ᱛᱟᱦᱮᱱᱟ, ᱱᱚᱣᱟ ᱨᱮ ᱵᱷᱮᱡᱟᱭ ᱛᱟᱵᱚᱱ ᱯᱮ᱾ ᱟᱨ ᱢᱤᱫ ᱥᱚᱯᱛᱟᱦᱚ ᱵᱷᱤᱛᱤᱨ ᱨᱮ ᱡᱟᱦᱟᱸ ᱛᱤᱱᱟᱹᱜ ᱠᱟᱹᱣᱰᱤ ᱢᱩᱨᱟᱹᱭ ᱟᱵᱚ ᱵᱚᱱ ᱫᱟᱲᱮᱭᱟᱜᱼᱟ ᱫᱤᱥᱚᱢ ᱦᱚᱲ, ᱚᱱᱟ ᱢᱩᱨᱟᱹᱭ ᱥᱟᱶᱛᱟ ᱮᱵᱷᱮᱱ ᱫᱩᱨᱩ ᱫᱩᱨᱩᱭ ᱠᱩᱴᱩᱢ ᱟᱹᱜᱩ ᱦᱚᱴᱚᱣᱟᱭᱟ, ᱫᱤᱫᱤᱭᱟᱜ ᱟᱧᱪᱟᱨ ᱨᱮ, ᱫᱤᱫᱤᱭᱟᱜ ᱜᱚᱪᱷᱟ ᱨᱮ ᱪᱟᱞ ᱦᱚᱴᱚᱣᱟᱭᱟ ᱱᱩᱭ ᱫᱟᱫᱟᱣᱟᱜ ᱨᱳᱜᱽ ᱟᱡᱟᱨ ᱞᱟᱹᱜᱤᱫ, ᱡᱟᱛᱮ ᱟᱨᱚᱭ ᱤᱫᱤ ᱨᱩᱣᱟᱹᱲ ᱫᱟᱲᱮᱭᱟᱭ ᱢᱟ, ᱟᱨᱚ ᱱᱩᱭ ᱡᱟᱛᱮᱭ ᱛᱤᱸᱜᱩ ᱨᱟᱠᱟᱵ ᱫᱟᱲᱮᱭᱟᱜ ᱢᱟ᱾ ᱡᱟᱦᱟᱸᱭ ᱢᱟᱹᱡᱷᱤ ᱠᱟᱱᱟᱭ, ᱟᱡ ᱡᱮᱢᱚᱱ ᱟᱨᱚ ᱚᱱᱠᱟᱱ ᱢᱟᱹᱡᱷᱤᱭᱟᱜ ᱫᱤᱥ ᱦᱩᱫᱤᱥᱮ ᱮᱢ ᱫᱟᱲᱮᱭᱟᱠᱚ ᱢᱟ᱾ ᱛᱚ ᱱᱚᱣᱟ ᱞᱟᱹᱭ ᱵᱟᱲᱟ ᱠᱟᱛᱮᱫ ᱥᱟᱶᱛᱟ ᱮᱵᱷᱮᱱ ᱱᱚᱣᱟ ᱫᱩᱠᱷᱟᱹᱞᱤ ᱥᱟᱸᱫᱮᱥ ᱱᱚᱰᱮ ᱜᱮ ᱢᱩᱪᱟᱹᱫᱮᱜᱼᱟ᱾ ᱛᱟᱦᱚᱞᱮ ᱢᱟ ᱜᱚᱲᱚᱜ ᱛᱟᱵᱚᱱ ᱯᱮ, ᱟᱹᱰᱤ ᱩᱥᱟᱹᱨᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱢᱤᱫ ᱥᱚᱯᱛᱟᱦᱚ ᱯᱚᱨᱮ ᱚᱱᱟ ᱴᱟᱠᱟ ᱠᱟᱹᱣᱰᱤ ᱟᱛᱮᱫ ᱥᱟᱶᱛᱟ ᱮᱵᱷᱮᱱ ᱱᱩᱠᱩᱣᱟᱜ ᱜᱷᱟᱨᱚᱸᱡᱽ ᱨᱮᱭ ᱥᱮᱴᱮᱨᱚᱜᱼᱟ ᱟᱨ ᱚᱱᱟ ᱴᱟᱠᱟ ᱠᱟᱹᱣᱰᱤ ᱪᱟᱞ ᱦᱚᱴᱚ ᱟᱠᱚᱣᱟ ᱢᱮᱱᱛᱮ ᱥᱟᱶᱛᱟ ᱮᱵᱷᱮᱱ ᱱᱩᱠᱩᱣᱟᱜ ᱜᱷᱟᱨᱚᱸᱡᱽ ᱠᱷᱚᱱ ᱮ ᱞᱟᱹᱭ ᱦᱚᱴᱚ ᱠᱟᱜ ᱠᱟᱱᱟ᱾ ᱛᱚ ᱫᱤᱫᱤ, ᱢᱩᱪᱟᱹᱫ ᱨᱮ ᱟᱨ ᱢᱤᱫ ᱵᱟᱨ ᱠᱟᱛᱷᱟᱢ ᱞᱟᱹᱭᱟ ᱡᱟᱦᱟᱱᱟᱜ? ᱦᱮᱸ, ᱟᱫᱚ ᱱᱤᱭᱟᱹᱜᱤᱧ ᱞᱟᱹᱭ ᱦᱚᱪᱚᱭᱮᱫᱟᱹᱧ ᱡᱮ ᱫᱤᱥᱚᱢ ᱦᱚᱲ ᱠᱚ ᱥᱟᱢᱱᱮ ᱨᱮᱜᱮ ᱡᱮ ᱥᱟᱹᱨᱤᱜᱮ ᱢᱟᱹᱡᱷᱤ ᱵᱟᱵᱟ ᱟᱨᱦᱚᱸ ᱱᱚᱝᱠᱟ ᱜᱮ ᱛᱟᱨᱟ ᱯᱟᱹᱠᱲᱟᱹ ᱨᱮᱱ ᱡᱟᱦᱟᱸ ᱛᱤᱱᱟᱹᱜ ᱟᱡ ᱨᱮᱱ ᱦᱚᱯᱚᱱ ᱠᱚ ᱢᱮᱱᱟᱜ ᱠᱚᱣᱟ, ᱠᱤᱢᱤᱱ ᱠᱚ ᱢᱮᱱᱟᱜ ᱠᱚᱣᱟ, ᱜᱤᱫᱟᱹᱨ ᱠᱚ ᱢᱮᱱᱟᱜ ᱠᱚᱣᱟ, ᱜᱚ ᱵᱟᱵᱟ ᱢᱮᱱᱟᱜ ᱠᱚᱣᱟ, ᱱᱚᱝᱠᱟ ᱜᱮ ᱟᱨᱚ ᱩᱢᱩᱞ ᱫᱚᱦᱚ ᱠᱟᱠᱚ ᱢᱟ᱾ ᱟᱠᱚ ᱫᱚ ᱜᱤᱫᱽᱨᱟᱹ ᱦᱚᱲ ᱦᱚᱭᱛᱳ ᱵᱟᱠᱚ ᱵᱩᱡᱽ ᱫᱟᱲᱮᱭᱟᱜ ᱠᱟᱱᱟ, ᱠᱤᱱᱛᱩ ᱟᱡ ᱫᱚᱭ ᱵᱩᱡᱽ ᱫᱟᱲᱮᱭᱟᱜ ᱠᱟᱱ ᱜᱮᱭᱟ᱾ ᱟᱡ ᱮ ᱨᱟᱜ ᱮᱫᱟ ᱫᱤᱥᱚᱢ ᱦᱚᱲ ᱴᱷᱮᱱ, ᱠᱤᱱᱛᱩ ᱜᱤᱫᱽᱨᱟᱹ ᱠᱚ ᱨᱟᱜ ᱞᱮᱠᱷᱟᱱ ᱟᱡ ᱫᱚ ᱠᱚᱠᱷᱚᱱᱳ ᱵᱟᱭ ᱢᱮᱱᱟ ᱢᱮᱱᱛᱮ ᱡᱮ ᱤᱧᱟᱹᱜ ᱛᱟᱨᱟ ᱟᱧᱪᱟᱨ ᱛᱮᱫᱚ ᱵᱟᱹᱧ ᱩᱢᱩᱞ ᱠᱚᱣᱟ ᱥᱮ ᱛᱟᱨᱟ ᱯᱷᱟᱹᱠᱲᱟᱹᱜ ᱨᱮᱫᱚ ᱵᱟᱹᱧ ᱫᱚᱦᱚ ᱠᱚᱣᱟ᱾ ᱠᱤᱱᱛᱩ ᱟᱭᱟᱜ ᱢᱮᱫ ᱫᱟᱜ ᱫᱚ ᱩᱱᱠᱩᱣᱟᱜ ᱢᱮᱫ ᱫᱟᱜ ᱥᱟᱞᱟᱜ ᱟᱭᱟᱜ ᱢᱮᱫ ᱫᱟᱜ ᱮᱠᱫᱚᱢ ᱵᱷᱮᱡᱟ ᱥᱟᱞᱟᱜᱚᱜᱼᱟ᱾ ᱛᱤᱦᱤᱧ ᱟᱵᱟᱨ ᱚᱱᱠᱟ ᱜᱮ ᱡᱮᱢᱚᱱ ᱡᱤᱭᱟᱹᱲ ᱨᱩᱣᱟᱹᱲᱚᱜ ᱢᱟ᱾ ᱦᱟᱥᱟᱯᱟᱲᱤ ᱟᱛᱳ ᱨᱮ ᱟᱵᱟᱨ ᱚᱱᱠᱟ ᱜᱮ ᱨᱚᱲ ᱞᱟᱸᱫᱟ ᱠᱟᱛᱮ, ᱠᱷᱮᱞ ᱮᱱᱮᱡ ᱠᱟᱛᱮ, ᱞᱚᱠᱷᱟ ᱮᱱᱮᱡ ᱠᱟᱛᱮ ᱜᱤᱫᱽᱨᱟᱹᱭ ᱫᱚᱦᱚ ᱫᱟᱲᱮᱭᱟᱠᱚ ᱢᱟ᱾ ᱤᱧ ᱫᱚ ᱱᱤᱭᱟᱹ ᱜᱤᱧ ᱠᱷᱚᱡᱚᱜᱼᱟ ᱡᱮ ᱛᱟᱲᱟᱢ ᱨᱩᱣᱟᱹᱲ ᱛᱤᱧ ᱢᱟ ᱤᱧ ᱨᱮᱱ ᱦᱚᱲ᱾ ᱤᱧᱟᱹᱜ ᱱᱚᱣᱟ ᱥᱚᱱᱛᱚᱠ ᱛᱟᱦᱮᱱ ᱛᱤᱧ ᱢᱟ᱾ ᱤᱧ ᱫᱚ ᱱᱩᱭ ᱪᱷᱟᱲᱟ ᱫᱚ ᱤᱧ ᱫᱚ ᱟᱫᱚ ᱚᱠᱚᱭ ᱦᱚᱸ ᱵᱟᱹᱱᱩᱜ ᱠᱚᱛᱤᱧᱟ᱾ ᱱᱤᱝᱠᱩ ᱜᱤᱫᱽᱨᱟᱹ ᱢᱟᱱᱩᱥ ᱠᱚᱣᱟᱹᱧ ᱪᱮᱫ ᱞᱮᱠᱟ ᱠᱟᱛᱮ? ᱡᱟᱦᱟᱸ ᱟᱹᱞᱤᱧᱟᱜ ᱥᱚᱯᱱᱚ ᱛᱟᱦᱮᱸ ᱠᱟᱱᱟ, ᱨᱟᱹᱯᱩᱫ ᱪᱟᱞᱟᱜ ᱠᱟᱱ ᱛᱟᱹᱞᱤᱧᱟ ᱫᱤᱱ ᱫᱤᱱ ᱛᱮ᱾ ᱡᱮᱢᱚᱱ ᱱᱚᱣᱟ ᱥᱚᱯᱱᱚ ᱟᱵᱟᱨ ᱨᱩᱣᱟᱹᱲᱚᱜ ᱛᱟᱹᱞᱤᱧ ᱢᱟ᱾ ᱫᱤᱥᱚᱢ ᱦᱚᱲ ᱴᱷᱮᱱ ᱤᱧ ᱨᱟᱜ ᱮᱫᱟ, ᱫᱮᱞᱟ ᱦᱤᱡᱩᱜ ᱯᱮ, ᱢᱤᱫ ᱡᱟᱸᱜᱟ ᱞᱟᱦᱟ ᱟᱹᱜᱩᱭ ᱛᱟᱹᱞᱤᱧ ᱯᱮ, ᱟᱯᱮᱭᱟᱜ ᱩᱢᱩᱞ ᱨᱮ ᱟᱹᱞᱤᱧ ᱫᱚᱦᱚ ᱞᱤᱧ ᱯᱮ, ᱮᱱᱛᱮ ᱨᱮᱦᱚᱸ ᱟᱞᱚᱯᱮ ᱯᱟᱹᱪᱚᱜᱼᱟ᱾ ᱛᱚ ᱫᱤᱥᱚᱢ ᱦᱚᱲ ᱠᱚ, ᱞᱟᱹᱞᱟᱹᱭ ᱛᱮᱱᱟᱜ ᱫᱚ ᱟᱨ ᱪᱮᱫ ᱦᱚᱸ ᱵᱟᱹᱱᱩᱜᱼᱟ, ᱥᱟᱱᱟᱢᱟᱜ ᱤᱧ ᱠᱞᱤᱭᱟᱨᱮᱫ ᱵᱚᱱᱟ᱾ ᱛᱤᱱᱟᱹᱜ ᱩᱥᱟᱹᱨᱟ ᱜᱟᱱᱚᱜᱼᱟ, ᱛᱤᱱᱟᱹᱜ ᱩᱥᱟᱹᱨᱟ ᱜᱟᱱᱚᱜᱼᱟ, ᱵᱟᱵᱚᱱ ᱞᱮᱴᱟ, ᱠᱟᱨᱚᱱ ᱟᱡᱟᱨ ᱫᱚ ᱞᱟᱦᱟ ᱤᱫᱤᱜᱼᱟ, ᱵᱟᱹᱲᱛᱤ ᱤᱫᱤᱜᱼᱟ᱾ ᱛᱤᱱ ᱫᱤᱱ ᱨᱳᱜᱽ ᱥᱟᱞᱟᱜ ᱨᱟᱱ ᱵᱟᱭ ᱛᱟᱯᱟᱢ ᱫᱟᱲᱮᱭᱟᱜᱼᱟ, ᱨᱟᱱ ᱵᱟᱭ ᱢᱤᱫ ᱫᱟᱲᱮᱭᱟᱜᱼᱟ᱾ ᱚᱱᱟ ᱠᱷᱟᱹᱛᱤᱨ ᱢᱤᱫ ᱥᱚᱯᱛᱟᱦᱚ ᱵᱷᱤᱛᱤᱨ ᱛᱮ ᱥᱟᱶᱛᱟ ᱮᱵᱷᱮᱱ ᱨᱮᱱᱟᱜ ᱡᱟᱦᱟᱸ ᱮᱠᱟᱣᱩᱱᱴ ᱱᱟᱢᱵᱟᱨ ᱠᱟᱱᱟ, ᱡᱟᱦᱟᱸ ᱯᱷᱳᱱ ᱯᱮ ᱱᱟᱢᱵᱟᱨ ᱠᱟᱱᱟ, ᱰᱤᱥᱠᱨᱤᱯᱥᱚᱱ ᱨᱮ ᱥᱳᱜᱼᱟ, ᱚᱱᱟ ᱥᱠᱨᱤᱱ ᱨᱮ ᱥᱳᱜᱼᱟ, ᱮᱠᱟᱣᱩᱱᱴ ᱱᱟᱢᱵᱟᱨ ᱠᱟᱱᱟ᱾ ᱟᱨ ᱚᱱᱟ ᱡᱟᱦᱟᱸ ᱠᱟᱹᱣᱰᱤ, ᱡᱟᱦᱟᱸ ᱵᱷᱤᱰᱤᱭᱳ ᱟᱲᱟᱜᱚᱜ ᱠᱟᱱᱟ, ᱚᱱᱟ ᱠᱷᱚᱡ ᱢᱤᱫ ᱥᱚᱯᱛᱟᱦᱚ ᱵᱷᱤᱛᱤᱨ ᱛᱮ ᱚᱱᱟ ᱴᱟᱠᱟ ᱟᱛᱮᱫ ᱥᱟᱶᱛᱟ ᱮᱵᱷᱮᱱ ᱥᱚᱥᱚᱨᱤᱨ ᱨᱮ ᱦᱤᱡᱩᱜᱼᱟ ᱟᱨ ᱱᱚᱣᱟ ᱫᱤᱫᱤᱭᱟᱜ ᱜᱚᱪᱷᱟ ᱨᱮᱭ ᱪᱟᱞ ᱦᱚᱴᱚ ᱠᱟᱜᱼᱟ ᱢᱮᱱᱛᱮ ᱥᱟᱶᱛᱟ ᱮᱵᱷᱮᱱ ᱱᱚᱰᱮᱭ ᱨᱚᱲ ᱦᱚᱴᱚ ᱠᱟᱜ ᱠᱟᱱᱟ᱾ ᱟᱨ ᱡᱟᱦᱟᱸᱧ ᱞᱟᱹᱭ ᱠᱮᱫ, ᱟᱵᱚᱣᱟᱜ ᱢᱮᱱ ᱯᱟᱣᱟᱨ ᱢᱮᱱᱟᱜᱼᱟ, ᱢᱟᱱᱮ ᱢᱟᱱᱤ ᱯᱟᱣᱟᱨ ᱦᱚᱸ ᱱᱤᱥᱪᱚᱭ ᱢᱮᱱᱟᱜᱼᱟ᱾ ᱟᱨᱦᱚᱸ ᱱᱚᱝᱠᱟᱱᱟᱜ ᱵᱚᱱ ᱠᱟᱹᱢᱤᱭᱟ᱾ ᱚᱠᱚᱭ ᱚᱠᱟᱨᱮ ᱫᱩᱠ ᱟᱠᱟᱱᱟ, ᱚᱠᱚᱭ ᱚᱠᱟᱨᱮ ᱥᱚᱢᱚᱥᱥᱟ ᱨᱮ ᱢᱮᱱᱟᱭᱟ, ᱟᱵᱚᱣᱟᱜ ᱥᱟᱶᱛᱟ ᱪᱤᱠᱟᱹᱛᱮ ᱞᱟᱦᱟᱜᱼᱟ, ᱥᱟᱶᱛᱟ ᱪᱤᱠᱟᱹᱛᱮ ᱮᱵᱷᱮᱱᱚᱜᱼᱟ, ᱱᱚᱣᱟ ᱞᱟᱹᱜᱤᱫ ᱥᱟᱶᱛᱟ ᱮᱵᱷᱮᱱ ᱡᱟᱦᱟᱸ ᱱᱚᱣᱟ ᱵᱚᱱ ᱵᱮᱱᱟᱣ ᱟᱠᱟᱜᱼᱟ, ᱱᱚᱣᱟ ᱟᱹᱰᱤ ᱢᱟᱨᱟᱝ ᱢᱤᱫᱴᱮᱱ ᱯᱞᱟᱴᱯᱷᱚᱨᱢ ᱠᱟᱱᱟ ᱟᱵᱚ ᱞᱟᱹᱜᱤᱫ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱟᱦᱟᱸ ᱵᱚᱱ ᱜᱚᱲᱚ ᱟᱠᱟᱱ, ᱱᱚᱣᱟ ᱞᱟᱹᱜᱤᱫ ᱟᱭᱢᱟ ᱥᱟᱨᱦᱟᱣ᱾ ᱟᱨᱚ ᱵᱚᱱ ᱜᱚᱲᱚ ᱤᱫᱤ ᱫᱟᱲᱮᱭᱟᱜ ᱢᱟ᱾ ᱟᱨ ᱡᱟᱹᱥᱛᱤ ᱵᱟᱝ ᱞᱟᱹᱭ ᱠᱟᱛᱮᱫ ᱱᱚᱣᱟ ᱫᱩᱠᱷᱟᱹᱞᱤ ᱥᱟᱸᱫᱮᱥ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚᱱ ᱚᱱᱟ ᱜᱚᱲᱚ ᱠᱟᱹᱣᱰᱤ ᱴᱟᱠᱟ ᱟᱛᱮᱫ, ᱚᱱᱟ ᱢᱩᱨᱟᱹᱭ ᱟᱛᱮᱫ ᱢᱤᱫ ᱥᱚᱯᱛᱟᱦᱚ ᱯᱚᱨᱮ ᱱᱚᱣᱟ ᱫᱤᱫᱤᱭᱟᱜ, ᱱᱚᱣᱟ ᱟᱡ ᱵᱟᱵᱟᱣᱟᱜ ᱱᱚᱣᱟ ᱜᱷᱟᱨᱚᱸᱡᱽ ᱨᱮ᱾ ᱛᱚ ᱴᱷᱤᱠ ᱜᱮᱭᱟ, ᱢᱟ ᱛᱮᱦᱮᱧᱟᱜ ᱱᱚᱣᱟ ᱫᱩᱠᱷᱟᱹᱞᱤ ᱠᱷᱚᱵᱚᱨ ᱱᱚᱰᱮ ᱜᱤᱧ ᱠᱮᱪᱮᱫ ᱠᱮᱜᱼᱟ᱾ ᱢᱩᱪᱟᱹᱫ ᱨᱮ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮᱫ ᱥᱟᱶᱛᱟ ᱮᱵᱷᱮᱱ ᱟᱨ ᱛᱮᱦᱮᱧ ᱱᱩᱠᱩ ᱫᱩᱠᱷᱟᱹᱞᱤ ᱯᱚᱨᱤᱵᱟᱨ ᱱᱚᱰᱮ ᱜᱮ ᱛᱮᱦᱮᱧᱟᱜ ᱫᱩᱠ ᱠᱟᱛᱷᱟ ᱱᱚᱰᱮ ᱜᱮᱞᱮ ᱢᱩᱪᱟᱹᱫ ᱠᱮᱜᱼᱟ᱾ ᱦᱳᱭ ᱢᱟ, ᱡᱚᱦᱟᱨ᱾